ᱥᱟᱭᱤᱰ ᱦᱤᱡᱩᱜ ᱢᱮ᱾ ᱚᱱᱛᱮ ᱫᱚ᱾ ᱛᱚ ᱡᱚᱦᱟᱨ ᱜᱮ ᱜᱟᱛᱮ ᱠᱚ, ᱧᱮᱞᱮᱫ ᱛᱟᱵᱚᱱᱟᱯᱮ ᱦᱟᱸᱜ, ᱛᱮᱦᱮᱧ ᱫᱚ ᱦᱮᱡ ᱠᱟᱱᱟ ᱢᱤᱫ ᱜᱚᱝᱠᱮ ᱟᱵᱚ ᱥᱩᱨ ᱨᱮ, ᱧᱮᱞ ᱫᱟᱲᱮ ᱠᱟᱱ ᱛᱟᱵᱚᱱᱟᱯᱮ᱾ ᱡᱚᱦᱟᱨ ᱜᱮ᱾ ᱡᱟᱦᱟᱸᱭ ᱠᱚᱫᱚ ᱯᱮ ᱩᱨᱩᱢ ᱠᱟᱫᱮ ᱛᱟᱵᱚᱱ ᱜᱮᱭᱟ ᱦᱟᱸᱜ, ᱛᱚ ᱟᱨ ᱡᱟᱦᱟᱸᱭ ᱠᱚ ᱵᱟᱝ ᱯᱮ ᱩᱨᱩᱢᱮ ᱛᱟᱵᱚᱱᱟ, ᱛᱚ ᱩᱱᱠᱩ ᱠᱚᱫᱚ ᱦᱟᱸᱜ ᱤᱧ ᱞᱟᱹᱭ ᱥᱚᱫᱚᱨ ᱟᱯᱮ ᱠᱟᱱ ᱛᱟᱵᱚᱱᱟ᱾ ᱱᱩᱭ ᱦᱚᱸ ᱱᱟᱜ ᱢᱤᱫᱴᱮᱱ ᱦᱩᱰᱤᱧ ᱦᱩᱰᱤᱧ ᱤᱭᱩᱴᱩᱵᱟᱨ ᱠᱟᱱᱟᱭ, ᱟᱨ ᱤᱧ ᱦᱚᱸ ᱦᱟᱸᱜ ᱦᱩᱰᱤᱧ ᱤᱭᱩᱴᱩᱵᱟᱨ᱾ ᱟᱫᱚ ᱟᱞᱮ ᱥᱮᱱ ᱜᱮ ᱱᱟᱜ ᱮ ᱦᱮᱡ ᱟᱠᱟᱱᱟ ᱧᱟᱯᱟᱢ ᱨᱚᱯᱚᱲ ᱞᱟᱹᱜᱤᱫ ᱦᱟᱸᱜ ᱤᱧ ᱥᱟᱶᱛᱮ᱾ ᱛᱚ ᱫᱮᱞᱟ ᱵᱚᱱ ᱦᱟᱸᱜ, ᱪᱮᱫ ᱠᱚ ᱦᱟᱸᱜ ᱮ ᱠᱩᱞᱤᱧ ᱠᱟᱱ ᱛᱟᱵᱚᱱᱟ, ᱛᱚ ᱱᱩᱭ ᱵᱟᱲᱟᱭ ᱥᱟᱶᱛᱮ ᱟᱯᱮ ᱦᱚᱸ ᱱᱟᱜ ᱵᱟᱲᱟᱭ ᱛᱟᱵᱚᱱ ᱯᱮ᱾ ᱛᱚ ᱴᱷᱤᱠ ᱜᱮᱭᱟ, ᱞᱟᱭᱤᱵᱷ ᱨᱮ ᱦᱟᱸᱜ ᱡᱚᱲᱟᱜ ᱛᱟᱵᱚᱱ ᱯᱮ, ᱫᱮᱞᱟ ᱵᱚᱱ ᱦᱟᱸᱜ᱾ ᱪᱮᱫ ᱚᱠᱟᱴᱟᱜ? ᱚᱱᱟ ᱦᱟᱢᱟᱞ ᱧᱚᱜ ᱢᱮᱱᱟᱜᱼᱟ᱾ ᱛᱚ ᱵᱮᱠᱜᱨᱟᱣᱩᱱᱰ ᱵᱟᱹᱱᱩᱜᱼᱟ ᱪᱮ? ᱵᱮᱠᱜᱨᱟᱣᱩᱱᱰ? ᱦᱮᱸ, ᱴᱷᱤᱠ ᱜᱮᱭᱟ᱾ ᱛᱚ ᱡᱟᱦᱟᱸᱭ ᱜᱮ ᱞᱟᱭᱤᱵᱷ ᱨᱮᱯᱮ ᱦᱮᱡ ᱠᱟᱱ ᱛᱟᱵᱚᱱᱟ ᱦᱟᱸᱜ, ᱛᱚ ᱞᱟᱭᱤᱠ ᱛᱟᱵᱚᱱ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱪᱚᱞᱚ ᱦᱟᱸᱜ ᱞᱟᱭᱤᱵᱷ ᱨᱮ ᱚᱠᱚᱭ ᱯᱮ ᱦᱮᱡ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱢᱚᱱᱳᱡᱽ ᱵᱷᱟᱭ ᱚᱯᱷᱤᱥᱤᱭᱟᱞ ᱦᱮᱡ ᱠᱟᱱᱟᱭ᱾ ᱟᱪᱪᱷᱟ᱾ ᱠᱚᱢᱮᱱᱴ ᱠᱟᱫᱟᱭ ᱦᱟᱸᱜ᱾ ᱥᱟᱹᱦᱤ ᱴᱟᱭᱤᱢ ᱨᱮ ᱦᱮᱡ᱾ ᱛᱮᱦᱮᱧ ᱫᱚ ᱠᱟᱴᱟᱝᱜᱟ ᱢᱮᱞᱟ ᱧᱮᱞ ᱫᱚ ᱵᱟᱝ ᱵᱮᱱ ᱪᱟᱞᱟᱜᱼᱟ? ᱟᱨᱮ ᱱᱮᱣᱛᱟ ᱞᱮᱭᱟ ᱯᱮ ᱛᱚᱵᱮ ᱥᱮ᱾ ᱪᱟᱞᱟᱜ ᱦᱩᱭᱩᱜᱼᱟ ᱵᱚ᱾ ᱟᱨ ᱱᱮᱣᱛᱟ ᱠᱚᱦᱚᱸ ᱵᱟᱵᱮᱱ ᱮᱢ ᱵᱟᱲᱟᱣ ᱠᱟᱱᱟ, ᱞᱮᱠᱤᱱ ᱵᱮ ᱱᱮᱣᱛᱟ ᱛᱮᱫᱚ ᱚᱠᱟ ᱞᱮᱠᱟ ᱨᱮ ᱪᱟᱞᱟᱜ? ᱪᱟᱞᱟᱣ ᱫᱚᱞᱤᱧ ᱪᱟᱞᱟᱜᱼᱟ ᱦᱟᱸᱜ᱾ ᱚᱱᱟ ᱠᱷᱟᱹᱛᱤᱨ ᱛᱮᱜᱮ ᱛᱮᱦᱮᱧ ᱱᱚᱛᱮ ᱨᱮ ᱵᱟᱥᱟ ᱦᱩᱭ ᱠᱟᱱᱟ᱾ ᱚᱠᱟᱴᱟᱜ ᱨᱮ ᱮᱢᱟᱜ ᱠᱟᱱᱟ? ᱱᱚᱣᱟᱴᱟᱜ ᱨᱮ ᱮᱢᱟᱜ ᱠᱮᱭᱟ ᱥᱮ? ᱦᱮᱸ, ᱪᱮᱫ ᱠᱩᱲᱠᱩᱲᱤ ᱠᱚ ᱤᱥᱤᱱ ᱠᱟᱜ ᱜᱮᱭᱟ ᱥᱮ? ᱦᱮᱸ, ᱱᱚᱣᱟ ᱠᱚ᱾ ᱟᱪᱪᱷᱟ᱾ ᱱᱚᱣᱟᱴᱟᱜ ᱜᱮᱢ ᱰᱷᱟᱯᱩᱜ ᱠᱟᱜ ᱠᱮᱭᱟ᱾ ᱦᱮᱸ, ᱛᱚ ᱚᱸᱰᱮ ᱜᱮ᱾ ᱟᱨ ᱟᱹᱞᱤᱧ ᱦᱟᱸᱜ ᱱᱤᱛᱚᱜ ᱤᱱᱴᱟᱨᱵᱷᱤᱭᱩ ᱨᱮᱭᱟᱜ ᱥᱚᱢᱚᱭ ᱥᱮᱴᱮᱨᱚᱜ ᱠᱟᱱᱟ, ᱚᱱᱟ ᱠᱷᱟᱹᱛᱤᱨ ᱛᱮ ᱛᱷᱚᱲᱟ ᱵᱮᱠᱜᱨᱟᱣᱩᱱᱰ ᱞᱤᱧ ᱵᱮᱱᱟᱣ ᱮᱫᱟ ᱚᱱᱛᱮ ᱫᱚ᱾ ᱟᱫᱚ ᱟᱢᱟᱜ ᱦᱟᱞᱪᱟᱞ ᱠᱚ ᱞᱟᱹᱭ ᱢᱮ᱾ ᱟᱨ ᱟᱵᱤᱱᱟᱜ ᱦᱟᱞᱪᱟᱞ ᱥᱚᱢᱟᱪᱟᱨ ᱠᱚ ᱞᱟᱹᱭ ᱠᱟᱜ ᱵᱮᱱ᱾ ᱟᱨ ᱱᱚᱜᱼᱚ ᱱᱚᱝᱠᱟ ᱨᱮᱸᱜᱮᱡ ᱨᱮᱸᱜᱮᱡ ᱤᱭᱩᱴᱩᱵᱟᱨ ᱠᱚᱫᱚ ᱱᱚᱜᱼᱚ ᱱᱚᱝᱠᱟ ᱥᱮᱴᱟᱯ ᱟᱹᱞᱤᱧᱟᱜ ᱵᱮᱱ ᱧᱮᱞ ᱟᱠᱟᱫ ᱜᱮᱭᱟ᱾ ᱱᱚᱜᱼᱚ ᱱᱚᱝᱠᱟ ᱥᱮᱴᱟᱯ ᱵᱮᱱᱟᱣ ᱵᱟᱲᱟ ᱦᱩᱭᱩᱜ ᱠᱟᱱᱟ᱾ ᱥᱟᱦᱟᱣ ᱜᱮ, ᱥᱟᱦᱟᱣ ᱜᱮ᱾ ᱦᱳᱭ᱾ ᱚᱱᱟ ᱮᱴᱟᱜ ᱵᱟᱝ᱾ ᱛᱮ ᱟᱹᱰᱤ ᱟᱹᱰᱤ ᱥᱚᱨᱤ᱾ ᱚᱦᱚ, ᱱᱮᱣᱛᱟ ᱵᱟᱝ ᱠᱷᱟᱹᱛᱤᱨ ᱛᱮ ᱟᱹᱰᱤ ᱟᱹᱰᱤ ᱥᱚᱨᱤ᱾ ᱟᱪᱪᱷᱟ᱾ ᱴᱷᱤᱠ ᱜᱮᱭᱟ᱾ ᱦᱮᱸ, ᱠᱳᱭ ᱵᱟᱛ ᱵᱟᱝ ᱠᱟᱱᱟ᱾ ᱟᱹᱞᱤᱧ ᱥᱮᱴᱮᱨᱚᱜ ᱠᱟᱱᱟᱞᱤᱧ ᱦᱟᱸᱜ ᱡᱟᱹᱨᱩᱲ ᱟᱹᱭᱩᱵ ᱛᱮ ᱦᱟᱸᱜ᱾ ᱜᱚᱢᱠᱮ, ᱟᱢ ᱜᱮ ᱵᱟᱹᱱᱩᱜ ᱢᱮ ᱛᱟᱵᱚᱱᱟ᱾ ᱟᱪᱪᱷᱟ, ᱟᱹᱰᱤ ᱟᱹᱰᱤ ᱥᱟᱨᱦᱟᱣ ᱞᱟᱭᱤᱵᱷ ᱨᱮ ᱡᱚᱲᱟᱣ ᱞᱟᱹᱜᱤᱫ ᱛᱮ, ᱟᱹᱞᱤᱧᱟᱜ ᱞᱟᱭᱤᱵᱷ ᱨᱮ ᱡᱚᱲᱟᱣ ᱞᱟᱹᱜᱤᱫ ᱛᱮ᱾ ᱪᱮᱫ ᱮᱢ ᱪᱤᱠᱟᱹᱭᱮᱫ ᱛᱟᱵᱚᱱᱟ, ᱞᱟᱹᱭ ᱛᱟᱵᱚᱱ ᱢᱮ ᱱᱟᱦᱟᱜ ᱟᱢᱜᱮ᱾ ᱦᱳᱭ, ᱟᱨ ᱟᱹᱞᱤᱧ ᱦᱚᱸ ᱱᱤᱛᱚᱜ ᱞᱤᱧ ᱟᱹᱞᱤᱧᱟᱜ ᱤᱱᱴᱟᱨᱵᱷᱤᱭᱩ ᱞᱤᱧ ᱥᱩᱨᱩᱭᱮᱫᱟ, ᱢᱮᱱᱠᱷᱟᱱ ᱟᱯᱮ ᱠᱚᱣᱟᱜ ᱢᱮᱥᱮᱡᱽ ᱟᱨ ᱨᱤᱯᱞᱟᱭ ᱵᱟᱹᱞᱤᱧ ᱧᱮᱞ ᱫᱟᱲᱮᱭᱟᱜᱼᱟ, ᱵᱟᱹᱞᱤᱧ ᱮᱢ ᱫᱟᱲᱮᱭᱟᱜᱼᱟ, ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ ᱞᱟᱦᱟ ᱨᱮᱜᱮ᱾ ᱪᱮᱫᱟᱜ ᱥᱮ 2-5 ᱢᱤᱱᱤᱴ ᱦᱟᱸᱜ ᱟᱹᱞᱤᱧ ᱞᱤᱧ ᱠᱟᱛᱷᱟᱭᱮᱫᱟ, ᱦᱮᱸ᱾ ᱥᱴᱟᱨᱴ ᱦᱩᱭᱩᱜᱼᱟ? ᱦᱮᱸ᱾ ᱤᱱᱴᱟᱨᱵᱷᱤᱭᱩ ᱥᱴᱟᱨᱴ ᱦᱩᱭᱩᱜᱼᱟ᱾ ᱟᱪᱪᱷᱟ, ᱴᱷᱤᱠ ᱜᱮᱭᱟ, ᱟᱸᱡᱚᱢ ᱛᱟᱹᱞᱤᱧ ᱢᱮ᱾ ᱦᱮᱸ᱾ ᱛᱚ ᱯᱷᱤᱞᱴᱟᱨ ᱤᱧ ᱪᱮᱧᱡᱟ ᱥᱮ ᱚᱨᱤᱡᱤᱱᱟᱞ? ᱧᱮᱞ ᱢᱮᱥᱮ, ᱦᱮᱸᱫᱮ ᱦᱚᱲ ᱫᱚ ᱛᱤᱱᱟᱹᱜ ᱥᱟᱯᱷᱟᱢ ᱧᱮᱞᱚᱜᱼᱟ᱾ ᱱᱚᱸᱰᱮ ᱧᱮᱞᱮᱫ ᱛᱟᱵᱚᱱᱟᱯᱮ ᱦᱟᱸᱜ, ᱢᱳᱵᱟᱭᱤᱞ ᱞᱤᱧ ᱫᱚᱦᱚ ᱟᱠᱟᱫᱟ, ᱧᱮᱞ ᱫᱟᱲᱮᱭᱟᱜ ᱚᱱᱠᱟ ᱜᱮ᱾ ᱛᱚ ᱚᱠᱟᱴᱟᱜ ᱪᱚᱝ ᱛᱟᱦᱮᱸ ᱞᱮᱱᱟ ᱯᱷᱤᱞᱴᱟᱨ, ᱛᱷᱚᱲᱟ ᱧᱮᱞᱚᱜ ᱠᱟᱱᱟ, ᱧᱮᱞᱚᱜ ᱞᱮᱠᱟ ᱜᱮ᱾ ᱪᱮᱫ ᱦᱚᱸ ᱵᱟᱭ ᱠᱟᱹᱢᱤ ᱜᱮ᱾ ᱦᱮᱸᱫᱮ ᱦᱚᱲ ᱛᱤᱱᱟᱹᱜ ᱥᱟᱯᱷᱟᱢ ᱧᱮᱞᱚᱜᱼᱟ, ᱦᱮᱸ ᱥᱮ? ᱛᱷᱚᱲᱟ ᱛᱷᱚᱲᱟ ᱵᱟᱨ ᱦᱚᱲ ᱠᱤᱱ ᱡᱚᱲᱟᱣ ᱟᱠᱟᱱᱟ᱾ ᱦᱩᱭᱱᱟ ᱥᱮ, ᱦᱮᱸ ᱥᱮ ᱵᱟᱝ? ᱞᱟᱦᱟ ᱛᱟᱭᱚᱢᱚᱜ ᱠᱟᱱ ᱛᱟᱵᱚᱱᱟ᱾ ᱵᱚᱦᱚᱜ ᱠᱚ ᱥᱟᱱᱟᱢ ᱧᱮᱞᱚᱜ ᱪᱮ, ᱦᱮᱸ ᱥᱮ ᱵᱟᱝ? ᱴᱷᱤᱠ ᱜᱮᱭᱟ᱾ ᱱᱤᱛᱚᱜ ᱫᱚ ᱢᱟᱱᱮ ᱫᱷᱮᱭᱟᱱ ᱦᱟᱸᱜ ᱱᱚᱛᱮ ᱦᱮᱡ ᱦᱚᱪᱚᱭ ᱦᱟᱱᱛᱮ ᱫᱚ ᱵᱟᱝ᱾ ᱵᱟᱠᱷᱟᱱ ᱦᱟᱸᱜ ᱛᱟᱨ ᱢᱤᱫ ᱠᱟᱹᱴᱤᱡ ᱵᱮᱸᱜᱮᱫ ᱵᱟᱲᱟ ᱫᱚ ᱠᱟᱱ ᱜᱮᱭᱟ᱾ ᱦᱮᱸ᱾ ᱪᱮ? ᱨᱚᱲ ᱞᱟᱸᱫᱟ᱾ ᱤᱪᱟᱹᱜ ᱵᱟᱦᱟ ᱚᱯᱷᱤᱥᱤᱭᱟᱞ ᱥᱴᱟᱨᱴ ᱞᱮᱫᱟᱭ? ᱛᱤᱱᱟᱹᱜ ᱫᱤᱱ ᱨᱮ? ᱤᱪᱟᱹᱜ ᱵᱟᱦᱟ ᱚᱯᱷᱤᱥᱤᱭᱟᱞ ᱫᱚ ᱛᱤᱱᱟᱹᱜ ᱫᱤᱱ ᱨᱮ ᱥᱴᱟᱨᱴ ᱞᱮᱫᱟᱭ? ᱥᱴᱟᱨᱴ ᱞᱮᱫᱟᱭ᱾ ᱤᱪᱟᱹᱜ ᱵᱟᱦᱟ ᱚᱯᱷᱤᱥᱤᱭᱟᱞ᱾ ᱟᱹᱰᱤ ᱫᱤᱱ, ᱟᱹᱰᱤ ᱫᱤᱱ ᱵᱚ᱾ ᱦᱟᱨ ᱵᱟᱹᱧ ᱢᱟᱱᱟᱣ ᱠᱟᱱᱟ, 5 ᱥᱟᱞ ᱜᱟᱱ ᱦᱩᱭᱩᱜ ᱠᱟᱱᱟ᱾ ᱛᱚ ᱟᱸᱡᱚᱢ ᱠᱮᱫ ᱛᱟᱵᱚᱱᱟᱯᱮ ᱦᱟᱸᱜ, 5 ᱵᱚᱪᱷᱚᱨ ᱜᱟᱱ ᱦᱩᱭᱩᱜ ᱠᱟᱱᱟ ᱱᱩᱭ ᱤᱭᱩᱴᱤᱭᱩᱵ ᱡᱟᱨᱱᱤ, ᱤᱪᱟᱹᱜ ᱵᱟᱦᱟ ᱚᱯᱷᱤᱥᱤᱭᱟᱞ ᱡᱟᱦᱟᱸ ᱪᱮᱱᱮᱞ ᱢᱮᱱᱟᱜ ᱟᱱᱟ᱾ ᱪᱚᱞᱚ ᱥᱴᱟᱨᱴ ᱦᱩᱭᱩᱜ ᱠᱟᱱᱟ ᱛᱚᱵᱮ, ᱦᱮᱸ? ᱦᱮᱸ᱾ ᱛᱚ ᱴᱷᱤᱠ ᱜᱮᱭᱟ ᱦᱟᱸᱜ, ᱢᱟ ᱟᱹᱞᱤᱧ ᱦᱟᱸᱜ ᱱᱚᱰᱮ ᱤᱱᱴᱟᱨᱵᱷᱤᱭᱩ ᱞᱤᱧ ᱥᱩᱴ ᱮᱫᱟ᱾ ᱛᱚ ᱧᱮᱞ ᱛᱟᱵᱚᱱ ᱯᱮ ᱱᱟᱜ, ᱜᱟᱱ ᱫᱟᱞᱤᱧ ᱥᱮ ᱵᱟᱝ ᱱᱟᱣᱟ ᱱᱟᱣᱟ ᱦᱚᱲ᱾ ᱪᱚᱞᱚ, ᱦᱮᱸ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱦᱟᱸᱜ ᱱᱤᱛ ᱟᱵᱚ ᱠᱚ ᱥᱟᱢᱟᱝ ᱨᱮ ᱦᱮᱱᱟᱭᱟ ᱦᱟᱸᱜ ᱨᱮᱸᱜᱮᱡ ᱦᱚᱯᱚᱱ, ᱢᱮᱱᱫᱚ ᱨᱮᱸᱜᱮᱡ ᱦᱚᱯᱚᱱ ᱨᱩᱥᱤᱠᱟ ᱵᱞᱚᱜ ᱨᱮᱱ ᱚᱱᱟᱨ᱾ ᱟᱨ ᱩᱱᱤ ᱥᱟᱶᱛᱮ ᱠᱟᱹᱴᱤᱡ ᱜᱟᱱ ᱵᱚᱱ ᱜᱟᱞᱢᱟᱨᱟᱜᱼᱟ ᱦᱟᱸᱜ, ᱟᱨ ᱪᱮᱫ ᱞᱮᱠᱟᱨᱮ ᱤᱭᱩᱴᱩᱵᱽ ᱨᱮ ᱦᱮᱡ ᱮᱱᱟᱭ, ᱪᱮᱫ ᱠᱚ ᱪᱤᱠᱟᱹᱭᱮᱫᱟ, ᱟᱭᱟᱜ ᱯᱷᱮᱢᱮᱞᱤ ᱵᱮᱠᱜᱨᱟᱣᱩᱱᱰ ᱠᱚ, ᱚᱱᱟ ᱠᱚ ᱥᱟᱱᱟᱢ ᱵᱚᱱ ᱜᱟᱞᱢᱟᱨᱟᱜᱼᱟ᱾ ᱛᱚ ᱜᱚᱢᱠᱮ, ᱥᱟᱹᱜᱩᱱ ᱫᱟᱨᱟᱢ ᱟᱵᱮᱱᱟᱜ ᱱᱚᱣᱟ ᱤᱭᱩᱴᱩᱵᱽ ᱪᱮᱱᱮᱞ ᱨᱮ᱾ ᱯᱳᱭᱞᱳ ᱨᱮ ᱡᱚᱛᱚ ᱠᱚᱜᱮ ᱥᱟᱹᱜᱩᱱ ᱫᱟᱨᱟᱢ, ᱟᱨ ᱟᱹᱰᱤ ᱟᱹᱰᱤ ᱥᱟᱨᱦᱟᱣ ᱞᱤᱧ ᱮᱢᱟᱭᱟ ᱡᱟᱦᱟᱸᱭ ᱤᱪᱟᱹᱜ ᱵᱟᱦᱟ ᱚᱯᱷᱤᱥᱤᱭᱟᱞ ᱜᱚᱢᱠᱮ ᱟᱹᱞᱤᱧᱟᱜ ᱥᱩᱨ ᱛᱮ, ᱢᱮᱱᱫᱚ ᱱᱟᱜ ᱟᱹᱞᱤᱧᱟᱜ ᱚᱲᱟᱜ ᱮ ᱦᱮᱡ ᱟᱠᱟᱱᱟ᱾ ᱛᱚ ᱱᱚᱣᱟ ᱞᱟᱹᱜᱤᱫ ᱛᱮ ᱦᱟᱸᱜ ᱟᱹᱰᱤ ᱥᱟᱨᱦᱟᱣ ᱞᱤᱧ ᱮᱢᱟᱭᱟ, ᱪᱮᱫᱟᱜ ᱥᱮ ᱟᱭᱟᱜ ᱪᱮᱱᱮᱞ ᱨᱮ ᱢᱤᱫ ᱵᱟᱨ ᱠᱟᱛᱷᱟ ᱨᱚᱲ ᱞᱟᱹᱜᱤᱫ ᱱᱟᱜ ᱫᱟᱣ ᱮ ᱮᱢᱟ ᱦᱟᱞᱤᱧ ᱠᱟᱱᱟ, ᱚᱱᱟ ᱞᱟᱹᱜᱤᱫ ᱛᱮ᱾ ᱛᱚ ᱮᱦᱚᱵ ᱠᱩᱠᱞᱤ ᱫᱚ ᱟᱹᱞᱤᱧ ᱥᱮᱫ ᱠᱷᱚᱱ ᱛᱟᱦᱮᱱ ᱠᱟᱱᱟ ᱡᱮ ᱟᱵᱮᱱ ᱪᱮᱫ ᱠᱚᱵᱮᱱ ᱠᱟᱹᱢᱤᱭᱟ? ᱟᱹᱞᱤᱧᱟᱜ ᱠᱟᱹᱢᱤ ᱠᱚᱫᱚ ᱪᱮᱫ, ᱟᱹᱞᱤᱧ ᱫᱚ ᱱᱟᱜ ᱵᱚᱦᱩᱛ ᱢᱟᱱᱮ ᱦᱩᱰᱤᱧ ᱯᱷᱮᱢᱤᱞᱤ ᱨᱮᱱ ᱥᱮ ᱨᱮᱸᱜᱮᱡ ᱚᱲᱟᱜ ᱨᱮᱱ ᱜᱤᱫᱽᱨᱟᱹ ᱠᱟᱱᱟᱞᱤᱧ ᱦᱟᱸᱜ᱾ ᱟᱨ ᱟᱞᱮ ᱦᱩᱰᱤᱧ ᱛᱟᱦᱮᱸ ᱨᱮᱜᱮ ᱱᱟᱦᱟᱜ ᱵᱟᱵᱟ ᱦᱟᱸᱜ ᱮ ᱵᱚᱸᱜᱟ ᱛᱟᱞᱟ ᱟᱠᱟᱱ ᱛᱮ, ᱟᱨ ᱟᱹᱞᱤᱧ ᱜᱮ ᱦᱟᱸᱜ ᱱᱚᱣᱟ ᱯᱷᱮᱢᱤᱞᱤ ᱨᱮᱱ ᱢᱟᱱᱮ ᱢᱟᱨᱟᱝ ᱦᱚᱯᱚᱱ ᱢᱮᱱᱛᱮ ᱫᱚ ᱱᱟᱦᱟᱜ ᱠᱟᱱᱟᱞᱤᱧ᱾ ᱚᱱᱟ ᱠᱷᱟᱹᱛᱤᱨ ᱛᱮ ᱱᱟᱦᱟᱜ ᱟᱹᱞᱤᱧ ᱦᱩᱰᱤᱧ ᱠᱷᱚᱡ ᱜᱮ ᱱᱟᱦᱟᱜ ᱟᱹᱰᱤ ᱢᱟᱨᱟᱝ ᱥᱚᱝᱥᱟᱨ ᱨᱮᱱᱟᱜ ᱪᱟᱯ ᱞᱤᱧ ᱧᱟᱢ ᱟᱠᱟᱫ ᱛᱮ ᱱᱟᱦᱟᱜ, ᱢᱟᱱᱮ ᱢᱤᱫᱴᱟᱝ ᱚᱲᱟᱜ ᱫᱩᱣᱟᱹᱨ ᱥᱮ ᱪᱟᱥ ᱟᱵᱟᱫ ᱱᱚᱝᱠᱟᱱᱟᱜ ᱜᱮ ᱱᱟᱦᱟᱜ ᱠᱟᱹᱢᱤ ᱦᱩᱭᱩᱜ ᱠᱟᱱ ᱛᱟᱦᱮᱱᱟ᱾ ᱟᱨ ᱱᱤᱛᱚᱜ ᱠᱚᱫᱚ ᱱᱟᱦᱟᱜ ᱛᱷᱚᱲᱟ ᱛᱷᱩᱲᱤ ᱢᱟᱱᱮ ᱪᱮᱫ ᱤᱧ ᱢᱮᱱᱟ, ᱵᱟᱦᱨᱮ ᱥᱮᱱ ᱠᱟᱹᱢᱤ ᱠᱚᱦᱚᱸ ᱪᱟᱞᱟᱣ ᱵᱟᱲᱟ ᱦᱩᱭᱩᱜᱼᱟ᱾ ᱟᱨ ᱱᱤᱛᱚᱜ ᱫᱚᱯᱮ ᱧᱮᱞ ᱵᱟᱲᱟ ᱟᱠᱟᱫ ᱛᱟᱵᱚᱱ ᱜᱮᱭᱟ ᱱᱟᱦᱟᱜ, ᱤᱧ ᱦᱚᱸ ᱢᱤᱫᱴᱟᱝ ᱪᱮᱱᱮᱞ ᱤᱧ ᱡᱷᱤᱡ ᱟᱠᱟᱫ ᱛᱟᱵᱚᱱᱟ ᱱᱟᱦᱟᱜ᱾ ᱟᱨ ᱦᱩᱰᱤᱧ ᱦᱩᱰᱤᱧ ᱫᱚᱠᱟᱱ, ᱛᱚ ᱚᱱᱟ ᱠᱚᱨᱮ ᱜᱮ ᱱᱟᱦᱟᱜ ᱫᱩᱲᱩᱵ ᱵᱟᱲᱟ ᱦᱩᱭ ᱠᱚᱜ ᱠᱟᱱᱟ᱾ ᱟᱨ ᱚᱱᱟ ᱥᱟᱶᱛᱮ ᱟᱯᱮ ᱥᱟᱶ ᱠᱚᱦᱚᱸ ᱱᱮᱜᱼᱮ ᱱᱤᱝᱠᱟ ᱨᱚᱯᱚᱲ ᱵᱟᱲᱟ ᱦᱩᱭᱩᱜ ᱠᱟᱱᱟ᱾ ᱛᱚ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ, ᱟᱹᱰᱤ ᱨᱮᱸᱜᱮᱡ ᱯᱷᱮᱢᱮᱞᱤ ᱠᱷᱚᱡ ᱜᱮ ᱟᱡ ᱦᱚᱸ ᱱᱚᱜᱼᱚ ᱱᱚᱝᱠᱟ ᱠᱟᱹᱴᱤᱡ ᱢᱟᱨᱟᱝ ᱵᱤᱡᱽᱱᱮᱥ ᱮ ᱮᱢ ᱠᱟᱫᱟ᱾ ᱟᱨ ᱞᱟᱹᱭ ᱵᱮᱱ ᱥᱮ ᱟᱵᱮᱱ ᱤᱭᱩᱴᱩᱵᱽ ᱨᱮ ᱢᱟᱱᱮ ᱚᱠᱟ ᱞᱮᱠᱟ ᱵᱮᱱ ᱢᱚᱱᱮ ᱠᱮᱫᱟ ᱥᱮ ᱪᱮᱫ ᱵᱮᱱ ᱢᱚᱱᱮ ᱠᱮᱫᱟ ᱟᱵᱮᱱ ᱵᱮᱱ ᱥᱮᱴᱮᱨ ᱮᱱᱟ ᱱᱚᱣᱟ ᱤᱭᱩᱴᱩᱵᱽ ᱥᱳᱥᱟᱞ ᱢᱤᱰᱤᱭᱟ? ᱟᱪᱪᱷᱟ, ᱱᱚᱣᱟ ᱠᱟᱛᱷᱟ᱾ ᱢᱟᱱᱮ ᱤᱭᱩᱴᱩᱵᱽ ᱨᱮ ᱟᱹᱞᱤᱧ ᱞᱤᱧ ᱦᱮᱡ ᱠᱟᱱᱟ ᱦᱟᱸᱜ ᱡᱟᱦᱟᱸ ᱛᱤᱥ ᱠᱷᱚᱱ, ᱢᱟᱱᱮ ᱟᱹᱞᱤᱧᱟᱜ ᱦᱚᱸ ᱢᱚᱴᱟᱢᱩᱴᱤ 1 ᱥᱟᱞ ᱜᱟᱱ ᱦᱩᱭᱱᱟ᱾ ᱛᱚ ᱱᱤᱛᱚᱜ ᱦᱟᱹᱨᱤᱡ ᱛᱮ ᱱᱟᱦᱟᱜ ᱤᱭᱩᱴᱩᱵᱽ ᱠᱷᱚᱡ ᱫᱚ ᱤᱱᱠᱟᱢ ᱥᱮ ᱡᱟᱦᱟᱱᱟᱜ ᱯᱚᱭᱥᱟ ᱧᱟᱢᱚᱜ ᱞᱮᱠᱟᱱᱟᱜ ᱠᱚᱫᱚ ᱱᱟᱦᱟᱜ ᱵᱟᱹᱞᱤᱧ ᱟᱥᱟ ᱟᱠᱟᱱᱟ᱾ ᱟᱨ ᱯᱚᱭᱥᱟ ᱧᱟᱢᱚᱜ ᱜᱮᱭᱟ ᱤᱱᱠᱟᱹᱱᱟᱜ ᱦᱚᱸ ᱵᱟᱹᱞᱤᱧ ᱟᱥᱟᱜ ᱠᱟᱱᱟ᱾ ᱛᱚ ᱤᱭᱩᱴᱩᱵᱽ ᱨᱮᱱᱟᱜ ᱦᱮᱡ ᱨᱮᱱᱟᱜ ᱢᱤᱫᱴᱟᱝ ᱟᱹᱞᱤᱧᱟᱜ ᱟᱥᱚᱞ ᱠᱟᱨᱚᱱ ᱫᱚ ᱦᱩᱭᱩᱜ ᱠᱟᱱᱟ, ᱢᱮᱱᱫᱟᱞᱤᱧ ᱱᱚᱣᱟ ᱦᱚᱭ ᱡᱤᱣᱤ ᱦᱟᱥᱟ ᱦᱚᱲᱢᱚ ᱨᱚᱡᱮ ᱛᱚ ᱱᱟᱜ ᱵᱟᱵᱚᱱ ᱛᱟᱦᱮᱱᱟ᱾ ᱚᱱᱟ ᱠᱷᱟᱹᱛᱤᱨ ᱛᱮ ᱱᱟᱜ ᱤᱧ ᱢᱮᱱᱫᱟ, ᱤᱭᱩᱴᱤᱭᱩᱵᱽ ᱫᱩᱱᱤᱭᱟᱹ ᱨᱮ ᱦᱮᱡ ᱞᱮᱱᱠᱷᱟᱡ ᱚᱵᱚᱥᱥᱚ ᱡᱟᱦᱟᱸ ᱱᱤᱡᱮᱨᱟᱜ ᱞᱟᱭᱤᱯᱷ ᱥᱴᱟᱭᱤᱞ ᱥᱮ ᱱᱚᱜᱼᱚ ᱱᱤᱝᱠᱟᱹ ᱫᱤᱥᱚᱢ ᱫᱩᱱᱤᱭᱟᱹ ᱨᱮᱱ ᱦᱚᱲ ᱥᱚᱸᱜᱮ ᱞᱟᱭᱤᱵᱷ ᱨᱮ ᱡᱚᱠᱷᱚᱱ ᱦᱤᱡᱩᱜ ᱠᱟᱱᱟ, ᱛᱚ ᱵᱚᱦᱩᱛ ᱥᱟᱺᱜᱤᱧ ᱥᱟᱺᱜᱤᱧ ᱨᱮᱱ ᱦᱚᱲ ᱠᱚ ᱡᱚᱲᱟᱜ ᱠᱟᱱᱟ᱾ ᱡᱮᱢᱚᱱ ᱦᱟᱱᱟ ᱟᱵᱚᱣᱟᱜ ᱤᱱᱰᱤᱭᱟ ᱨᱮᱱ ᱫᱚᱠᱚ ᱡᱚᱲᱟᱜ ᱠᱟᱱ ᱜᱮᱭᱟ, ᱟᱨ ᱵᱟᱝᱞᱟᱫᱮᱥ, ᱢᱟᱱᱮ ᱟᱨᱚ ᱵᱟᱦᱨᱮ ᱠᱚᱨᱮᱱ ᱥᱟᱱᱛᱟᱲ ᱦᱚᱸᱠᱚ ᱡᱚᱲᱟᱜ ᱠᱟᱱᱟ, ᱩᱱᱠᱩ ᱥᱚᱸᱜᱮ ᱢᱤᱫ ᱵᱟᱨ ᱨᱚᱯᱚᱲ ᱦᱚᱸ ᱦᱩᱭᱩᱜ ᱠᱟᱱᱟ᱾ ᱟᱨ ᱥᱟᱶᱛᱮ ᱱᱤᱡᱮᱨᱟᱜ ᱞᱟᱭᱤᱯᱷ ᱥᱴᱟᱭᱤᱞ ᱦᱚᱸ ᱱᱚᱣᱟ ᱪᱮᱫ ᱥᱳᱥᱟᱞ ᱢᱤᱰᱤᱭᱟ ᱨᱮ ᱨᱮᱠᱚᱨᱰ ᱛᱟᱦᱮᱱ ᱠᱟᱱᱟ, ᱛᱚ ᱡᱟᱦᱟᱸ ᱛᱤᱥ ᱢᱟᱱᱮ ᱱᱤᱝᱠᱟᱹᱱ ᱦᱚᱲ ᱨᱮᱱ ᱢᱟᱱᱮ ᱯᱚᱨᱚᱫᱷᱚᱨ ᱵᱚᱝᱥᱚ ᱠᱚ, ᱡᱟᱦᱟᱸᱭ ᱜᱤᱫᱽᱨᱟᱹ ᱨᱮᱱ ᱜᱤᱫᱽᱨᱟᱹ ᱠᱚ, ᱩᱱᱠᱩ ᱦᱚᱸ ᱡᱟᱦᱟᱸ ᱛᱤᱥ ᱯᱟᱥᱮᱡ ᱠᱚ ᱧᱮᱞ ᱫᱟᱲᱮᱭᱟᱜᱼᱟ ᱡᱮ ᱟᱞᱮᱭᱟᱜ ᱞᱟᱭᱤᱯᱷ ᱥᱴᱟᱭᱤᱞ ᱥᱮ ᱱᱚᱣᱟ ᱫᱳᱭᱱᱚᱱᱫᱤᱱ ᱡᱟᱦᱟᱸ ᱡᱤᱵᱚᱱ ᱢᱟᱱᱮ ᱵᱤᱛᱟᱣ ᱦᱩᱭᱩᱜ ᱠᱟᱱᱟ, ᱠᱚᱥᱴᱚ ᱠᱚ, ᱚᱱᱟ ᱠᱚᱠᱚ ᱧᱮᱞ ᱫᱟᱲᱮᱭᱟᱜ ᱢᱟ᱾ ᱤᱱᱟᱹ ᱠᱷᱟᱹᱛᱤᱨ ᱜᱮ ᱱᱟᱦᱟᱜ, ᱟᱨ ᱯᱚᱭᱥᱟ ᱜᱮ ᱦᱟᱸᱜ ᱞᱤᱧ ᱧᱟᱢᱟ ᱥᱮ ᱧᱟᱢᱚᱜᱼᱟ ᱤᱱᱠᱟᱹᱱᱟᱜ ᱯᱩᱨᱟᱹ ᱚᱱᱟ ᱟᱥᱟ ᱛᱮᱫᱚ ᱱᱟᱦᱟᱜ ᱵᱟᱹᱞᱤᱧ ᱦᱮᱡ ᱟᱠᱟᱱᱟ ᱤᱭᱩᱴᱤᱭᱩᱵᱽ ᱫᱩᱱᱤᱭᱟᱹ ᱨᱮᱫᱚ᱾ ᱢᱮᱱᱠᱷᱟᱱ ᱢᱚᱱᱮ ᱨᱮᱫᱚ ᱥᱚᱪᱟ ᱦᱩᱭ ᱠᱟᱱᱟ ᱡᱮ ᱤᱭᱩᱴᱤᱭᱩᱵᱽ ᱠᱷᱚᱱ ᱢᱤᱫ ᱵᱟᱨ ᱴᱟᱠᱟ ᱤᱱᱠᱟᱢ ᱞᱮᱱᱠᱷᱟᱱ ᱚᱲᱟᱜ ᱫᱩᱣᱟᱹᱨ ᱥᱮ ᱥᱟᱱᱟᱢ ᱦᱚᱲᱟᱜ ᱥᱚᱝᱥᱟᱨ ᱱᱟᱭ ᱜᱮ ᱱᱟᱯᱟᱭ ᱪᱟᱞᱟᱜᱼᱟ᱾ ᱦᱮᱸ, ᱚᱱᱟ ᱦᱚᱸ ᱢᱚᱱᱮ ᱫᱚ ᱛᱟᱦᱮᱱ ᱜᱮᱭᱟ, ᱡᱚᱠᱷᱚᱱ ᱢᱤᱫᱴᱟᱝ ᱡᱟᱦᱟᱱᱟᱜ ᱵᱮᱱ ᱠᱟᱹᱢᱤᱭᱟ, ᱛᱚ ᱡᱟᱦᱟᱱᱟᱜ ᱢᱤᱫᱴᱟᱝ ᱢᱟᱨᱟᱝ ᱟᱥᱟ ᱛᱮᱜᱮ ᱵᱮᱱ ᱠᱟᱹᱢᱤᱭᱟ ᱥᱮ, ᱢᱤᱫᱴᱟᱝ ᱟᱥᱟ ᱛᱮᱫᱚ ᱱᱟᱦᱟᱜ ᱵᱟᱵᱮᱱ ᱠᱟᱹᱢᱤᱭᱟ᱾ ᱚᱱᱟ ᱠᱟᱹᱢᱤ ᱥᱟᱶ ᱥᱟᱶ ᱛᱮᱜᱮ ᱱᱟᱦᱟᱜ ᱡᱩᱫᱤ ᱟᱥᱟ ᱛᱟᱦᱮᱱ ᱠᱟᱱᱟ, ᱡᱩᱫᱤ ᱟᱯᱮ ᱠᱚ ᱦᱟᱸᱜ ᱜᱚᱲᱚ ᱱᱤᱦᱟᱹᱛᱤ ᱦᱟᱸᱜ ᱢᱟᱱᱮ ᱡᱟᱦᱟᱸ ᱛᱤᱥ ᱪᱮᱱᱮᱞ ᱢᱟᱨᱟᱝ ᱫᱟᱲᱮᱭᱟ ᱛᱟᱵᱚᱱ ᱠᱷᱟᱱ ᱫᱚ ᱱᱟᱦᱟᱜ ᱡᱩᱫᱤ ᱢᱤᱫ ᱵᱟᱨ ᱯᱚᱭᱥᱟ ᱦᱩᱭᱩᱜ ᱠᱷᱟᱱ ᱫᱚ ᱱᱟᱯᱟᱭ ᱜᱮᱭᱟ᱾ ᱚᱱᱠᱟᱱᱟᱜ ᱫᱚ ᱛᱷᱚᱲᱟ ᱛᱷᱚᱲᱤ ᱟᱥᱟ ᱫᱚ ᱛᱟᱦᱮᱱ ᱜᱮᱭᱟ ᱦᱟᱸᱜ, ᱡᱮᱦᱮᱛᱩ ᱠᱟᱹᱢᱤ ᱦᱩᱭᱩᱜ ᱠᱟᱱᱟ ᱚᱱᱟᱛᱮ ᱦᱟᱸᱜ᱾ ᱟᱨ ᱟᱹᱰᱤᱜᱟᱱ ᱦᱚᱲ ᱠᱚᱠᱚ ᱠᱚᱢᱮᱱᱴ ᱵᱟᱲᱟᱭᱮᱫᱟ ᱟᱹᱞᱤᱧᱟᱜ ᱵᱷᱤᱰᱤᱭᱳ ᱠᱚᱨᱮ ᱦᱚᱸ ᱡᱮ ᱤᱭᱩᱴᱩᱵᱽ ᱞᱟᱹᱜᱤᱫ ᱪᱮᱫ ᱠᱚ ᱪᱤᱠᱟᱹ ᱦᱩᱭᱩᱜᱼᱟ᱾ ᱛᱚ ᱚᱱᱟ ᱨᱮᱭᱟᱜ ᱛᱮᱞᱟ ᱢᱟ ᱟᱹᱞᱤᱧ ᱵᱟᱹᱞᱤᱧ ᱮᱢ ᱟᱠᱟᱫ ᱠᱚᱣᱟ᱾ ᱢᱮᱱᱠᱷᱟᱱ ᱟᱵᱮᱱ ᱥᱮᱫ ᱟᱹᱞᱤᱧᱟᱜ ᱠᱩᱠᱞᱤ ᱛᱟᱦᱮᱱ ᱠᱟᱱᱟ ᱡᱮ ᱛᱤᱱᱟᱹᱜ ᱜᱟᱱ ᱯᱟᱲᱦᱟᱣ ᱞᱮᱠᱟ ᱫᱚᱨᱠᱟᱨ ᱠᱟᱱᱟ ᱥᱮ ᱮᱢᱱᱤᱛᱮ ᱦᱚᱲ ᱤᱭᱩᱴᱩᱵᱽ ᱨᱮᱠᱚ ᱦᱮᱡ ᱫᱟᱲᱮᱭᱟᱜᱼᱟ? ᱟᱪᱪᱷᱟ, ᱟᱹᱞᱤᱧᱟᱜ ᱡᱟᱦᱟᱸ ᱛᱤᱱᱟᱹᱜ ᱢᱟᱱᱮ ᱟᱵᱮᱱᱟᱜ ᱮᱠᱥᱯᱤᱨᱤᱭᱮᱱᱥ ᱞᱤᱧ ᱞᱟᱹᱭ ᱟᱯᱮ ᱛᱟᱵᱚᱱᱟ ᱦᱟᱸᱜ, ᱢᱟᱱᱮ ᱤᱭᱩᱴᱩᱵᱽ ᱫᱩᱱᱤᱭᱟᱹ ᱨᱮᱫᱚ ᱱᱟᱦᱟᱜ ᱢᱤᱫᱴᱟᱝ ᱢᱟᱱᱮ ᱪᱮᱫ ᱞᱤᱧ ᱢᱮᱱᱟ, ᱡᱟᱦᱟᱸᱭ ᱤᱝᱞᱤᱥ ᱥᱩᱢᱩᱝ ᱢᱟᱱᱮ ᱠᱷᱟᱹᱞᱤ ᱨᱤᱰᱤᱝ ᱡᱩᱫᱤ ᱯᱟᱲᱦᱟᱣ ᱫᱟᱲᱮᱭᱟᱜᱼᱟ ᱥᱮ, ᱟᱨ ᱛᱷᱚᱲᱟ ᱛᱷᱚᱲᱤ ᱢᱤᱱᱤᱝ ᱮ ᱵᱟᱲᱟᱭᱟ, ᱛᱚ ᱤᱱᱟᱹ ᱜᱟᱱ ᱛᱮᱜᱮ ᱱᱟᱦᱟᱜ ᱯᱩᱨᱟᱹ ᱤᱭᱩᱴᱩᱵᱽ ᱨᱮᱫᱚᱭ ᱠᱟᱹᱢᱤ ᱫᱟᱲᱮᱭᱟᱜᱼᱟ᱾ ᱤᱭᱩᱴᱩᱵᱽ ᱨᱮᱫᱚ ᱟᱥᱚᱞ ᱫᱚ ᱯᱟᱲᱦᱟᱣ ᱫᱚ ᱡᱳᱜᱽᱜᱚᱛᱟ ᱫᱚ ᱵᱟᱝ ᱠᱟᱱᱟ᱾ ᱤᱭᱩᱴᱩᱵᱽ ᱨᱮᱫᱚ ᱠᱷᱟᱹᱞᱤ ᱡᱟᱦᱟᱸ ᱵᱷᱤᱰᱤᱭᱳ ᱵᱮᱱᱟᱣ ᱨᱮᱱᱟᱜ ᱡᱟᱦᱟᱸᱭᱟᱜ ᱤᱭᱟᱹ ᱦᱮᱱᱟᱜ ᱛᱟᱭᱟ, ᱢᱟᱱᱮ ᱮᱰᱤᱴᱤᱝ ᱡᱟᱦᱟᱸᱭ ᱵᱮᱥᱮ ᱠᱚᱨᱟᱣ ᱫᱟᱲᱮᱭᱟᱜ ᱞᱮᱠᱷᱟᱱ ᱜᱮ, ᱤᱝᱞᱤᱥ ᱫᱚ ᱱᱟᱜ ᱯᱩᱨᱟᱹ ᱡᱮ ᱯᱟᱲᱦᱟᱣ ᱜᱮ ᱦᱩᱭᱩᱜᱼᱟ ᱤᱱᱠᱟᱹᱱᱟᱜ ᱫᱚ ᱵᱟᱝ ᱠᱟᱱᱟ, ᱦᱟᱞᱠᱟ ᱦᱟᱞᱠᱤ ᱯᱟᱲᱦᱟᱣ ᱨᱮᱦᱚᱸ ᱜᱟᱱᱚᱜᱼᱟ᱾ ᱢᱟᱱᱮ ᱪᱮᱫᱟᱜ ᱥᱮ ᱱᱮᱛᱟᱨ ᱫᱚ ᱟᱢ ᱡᱟᱦᱟᱱᱟᱜ ᱵᱷᱟᱥᱟ ᱥᱮ ᱞᱮᱝᱜᱩᱭᱮᱡᱽ ᱮᱢ ᱵᱟᱲᱟᱭᱟ ᱥᱮ, ᱚᱱᱟᱜᱮ ᱢᱟᱱᱮ ᱜᱩᱜᱚᱞ ᱴᱨᱟᱱᱥᱞᱮᱴ ᱠᱟᱛᱮ ᱧᱮᱞ ᱫᱟᱲᱮᱭᱟᱜᱼᱟ᱾ ᱡᱩᱫᱤ ᱤᱝᱞᱤᱥ ᱛᱮ ᱡᱟᱦᱟᱱᱟᱜ ᱤᱢᱮᱞ ᱢᱮᱞ ᱠᱚ ᱦᱮᱡ ᱟᱢᱟ, ᱛᱚ ᱚᱱᱟ ᱴᱨᱟᱱᱥᱞᱮᱴ ᱢᱮ, ᱟᱢᱟᱜ ᱡᱟᱦᱟᱱᱟᱜ ᱞᱮᱝᱜᱩᱭᱮᱡᱽ ᱠᱟᱱᱟ, ᱯᱟᱲᱦᱟᱣ ᱮᱢ ᱵᱟᱲᱟᱭᱟ ᱵᱮᱥ, ᱚᱱᱟ ᱞᱮᱝᱜᱩᱭᱮᱡᱽ ᱨᱮ ᱴᱨᱟᱱᱥᱞᱮᱴ ᱢᱮ ᱟᱨ ᱯᱟᱲᱦᱟᱣ ᱫᱟᱲᱮᱭᱟᱜ ᱟᱢ᱾ ᱛᱚ ᱯᱟᱲᱦᱟᱣ ᱫᱚ ᱦᱟᱸᱜ ᱵᱮᱥᱤ ᱡᱚᱨᱩᱨ ᱫᱚ ᱵᱟᱝ ᱠᱟᱱᱟ, ᱠᱷᱟᱹᱞᱤ ᱦᱟᱞᱠᱟ ᱦᱟᱞᱠᱤ ᱤᱝᱞᱤᱥ ᱵᱟᱲᱟᱭ ᱞᱮᱠᱷᱟᱱ ᱜᱮ ᱱᱟᱦᱟᱜ ᱦᱩᱭᱩᱜᱼᱟ᱾ ᱛᱟᱨᱯᱚᱨᱮ ᱚᱱᱟ ᱫᱚ ᱮᱰᱤᱴᱤᱝ ᱟᱨ ᱢᱟᱱᱮ ᱠᱚᱱᱴᱮᱱᱴ ᱨᱮᱱᱟᱜ ᱠᱷᱚᱢᱚᱛᱟ, ᱢᱟᱱᱮ ᱵᱷᱤᱰᱤᱭᱳ ᱨᱮᱱᱟᱜ ᱠᱷᱚᱢᱚᱛᱟ ᱜᱮ ᱠᱟᱱᱟ ᱦᱟᱸᱜ ᱤᱭᱩᱴᱤᱭᱩᱵᱽ ᱨᱮ ᱪᱟᱞᱟᱜ ᱞᱟᱹᱜᱤᱫ ᱛᱮᱫᱚ᱾ ᱦᱳᱭ᱾ ᱛᱚ ᱱᱚᱜᱼᱚ ᱱᱚᱝᱠᱟ ᱯᱮ ᱟᱸᱡᱚᱢ ᱠᱮᱫᱟ᱾ ᱟᱨ ᱟᱹᱰᱤᱜᱟᱱ ᱦᱚᱲ ᱦᱮᱱᱟᱜ ᱠᱚᱣᱟ, ᱢᱚᱱᱮ ᱫᱚ ᱦᱤᱡᱩᱜ ᱠᱟᱱᱟ ᱤᱭᱩᱴᱤᱭᱩᱵᱽ ᱨᱮ ᱥᱮᱱᱚᱜ ᱞᱟᱹᱜᱤᱫ, ᱢᱮᱱᱠᱷᱟᱱ ᱵᱟᱠᱚ ᱠᱚᱨᱟᱣᱮᱫ ᱛᱟᱵᱚᱱᱟ᱾ ᱟᱨ ᱡᱟᱦᱟᱸ ᱞᱮᱠᱟ ᱟᱵᱮᱱ ᱵᱮᱱ ᱠᱟᱹᱢᱤ ᱠᱮᱫᱟ, ᱟᱵᱮᱱᱟᱜ ᱤᱭᱩᱴᱤᱭᱩᱵᱽ ᱪᱮᱱᱮᱞ ᱡᱷᱤᱡ ᱠᱟᱛᱮ ᱟᱵᱮᱱ ᱛᱤᱱᱟᱹᱜ ᱫᱤᱱ ᱦᱩᱭᱮᱱ ᱛᱟᱵᱮᱱᱟ? ᱤᱭᱩᱴᱤᱭᱩᱵᱽ ᱪᱮᱱᱮᱞ ᱡᱷᱤᱡ ᱠᱟᱛᱮ ᱫᱚ ᱱᱟᱦᱟᱜ ᱦᱩᱭᱮᱱ ᱛᱟᱹᱞᱤᱧᱟ ᱟᱹᱞᱤᱧᱟᱜ ᱫᱚ ᱢᱟᱱᱮ ᱢᱤᱫ ᱥᱮᱨᱢᱟ ᱞᱮᱠᱟ, ᱢᱟᱱᱮ ᱢᱤᱫ ᱥᱟᱞ ᱜᱮ ᱦᱩᱭᱮᱱ ᱜᱮᱭᱟ᱾ ᱢᱤᱫ ᱥᱟᱞ ᱯᱞᱟᱥ ᱦᱩᱭᱱᱟ ᱱᱚᱜᱼᱚᱭ, ᱢᱟᱱᱮ ᱢᱤᱫ ᱥᱟᱞ ᱢᱟᱱᱮ ᱢᱤᱫ ᱢᱟᱹᱦᱱᱟᱹ ᱵᱤᱛᱟᱹᱜ ᱞᱟᱹᱜᱤᱫᱚᱜ ᱠᱟᱱᱟ ᱦᱟᱸᱜ᱾ ᱛᱚ ᱢᱟᱱᱮ ᱡᱟᱦᱟᱸ ᱟᱵᱚᱣᱟᱜ ᱤᱭᱩᱴᱤᱭᱩᱵᱽ ᱨᱮᱱᱟᱜ ᱡᱟᱦᱟᱸ ᱠᱨᱟᱭᱴᱮᱨᱤᱭᱟ, ᱢᱟᱱᱮ ᱡᱟᱦᱟᱸ ᱫᱚᱨᱠᱟᱨᱟᱭ, ᱢᱟᱱᱮ ᱯᱚᱭᱥᱟ ᱠᱚ ᱧᱟᱢᱚᱜ ᱞᱟᱹᱜᱤᱫ ᱛᱮ, ᱚᱱᱟ ᱞᱟᱹᱜᱤᱫ ᱛᱮᱫᱚ ᱱᱟᱦᱟᱜ ᱢᱟᱱᱮ ᱢᱤᱫᱴᱟᱝ ᱫᱚ ᱱᱟᱦᱟᱜ ᱞᱤᱧ ᱠᱚᱢᱯᱞᱤᱴ ᱠᱟᱫᱟ ᱟᱯᱮ ᱠᱚᱣᱟᱜ ᱟᱥᱤᱨᱵᱟᱫᱽ ᱛᱮᱜᱮ ᱱᱟᱦᱟᱜ᱾ ᱟᱨ ᱡᱟᱦᱟᱸ ᱢᱟᱱᱮ ᱥᱟᱵᱥᱠᱨᱟᱭᱵᱟᱨ, ᱚᱱᱟ ᱫᱚ ᱠᱚᱢᱯᱞᱤᱴ ᱦᱩᱭ ᱠᱟᱱᱟ᱾ ᱟᱨ ᱡᱟᱦᱟᱸ ᱣᱟᱪ ᱴᱟᱭᱤᱢ ᱠᱚ ᱢᱮᱛᱟᱜ ᱠᱟᱱᱟ ᱦᱟᱸᱜ, ᱚᱱᱟ ᱫᱚ ᱱᱟᱦᱟᱜ ᱟᱹᱣᱨᱤ ᱠᱚᱢᱯᱞᱤᱴᱚᱜᱼᱟ, ᱠᱤᱪᱷᱩ ᱜᱟᱱ ᱵᱟᱹᱠᱤ ᱢᱮᱱᱟᱜᱼᱟ᱾ ᱛᱚ ᱟᱯᱮ ᱠᱚ ᱦᱟᱸᱜ ᱜᱚᱲᱚ ᱥᱚᱯᱚᱦᱚᱫ ᱯᱮ ᱮᱢ ᱞᱮᱱᱠᱷᱟᱱ ᱱᱤᱦᱟᱹᱛᱤ ᱦᱟᱸᱜ ᱚᱱᱟ ᱦᱚᱸ ᱠᱚᱢᱯᱞᱤᱴᱚᱜᱼᱟ᱾ ᱢᱮᱱᱠᱷᱟᱱ ᱚᱱᱟ ᱦᱚᱸ ᱵᱟᱝ ᱠᱚᱢᱯᱞᱤᱴ ᱠᱟᱱᱟ, ᱱᱤᱭᱟᱹ ᱠᱷᱟᱹᱛᱤᱨ ᱜᱮ ᱟᱹᱞᱤᱧ ᱦᱚᱸ ᱫᱚᱥ ᱞᱤᱧ ᱵᱩᱡᱽ ᱮᱫᱟ᱾ ᱢᱟᱱᱮ ᱴᱟᱭᱤᱢ ᱵᱟᱹᱞᱤᱧ ᱮᱢ ᱠᱟᱫᱟ ᱩᱱᱟᱹᱜ ᱵᱮᱥ, ᱟᱨ ᱵᱷᱤᱰᱤᱭᱳ ᱠᱚ ᱡᱟᱦᱟᱸ ᱞᱮᱠᱟ ᱜᱮ ᱱᱟᱦᱟᱜ ᱵᱮᱱᱟᱣ ᱦᱩᱭ ᱠᱟᱱᱟ᱾ ᱛᱚ ᱱᱚᱝᱠᱟ ᱜᱮ ᱦᱟᱸᱜ ᱜᱚᱲᱚ ᱯᱮ ᱮᱢᱚᱜ ᱛᱟᱵᱚᱱᱟ ᱟᱹᱞᱤᱧᱟᱜ ᱪᱮᱱᱮᱞ ᱨᱮᱦᱚᱸ ᱦᱟᱸᱜ, ᱥᱮ ᱱᱩᱭ ᱜᱚᱢᱠᱮᱭᱟᱜ ᱪᱮᱱᱮᱞ ᱨᱮᱦᱚᱸ᱾ ᱤᱱᱟᱹ ᱠᱷᱟᱱ ᱫᱚ ᱱᱟᱦᱟᱜ ᱠᱚᱱᱴᱮᱱᱴ ᱦᱚᱸ ᱵᱮᱥ ᱧᱚᱜ ᱥᱮ ᱵᱷᱤᱰᱤᱭᱳ ᱠᱚᱦᱚᱸ ᱵᱮᱥ ᱧᱚᱜ ᱵᱮᱱᱟᱣ ᱨᱮᱱᱟᱜ ᱠᱩᱥᱤᱥ ᱦᱩᱭᱩᱜᱼᱟ᱾ ᱛᱚ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ᱾ ᱟᱨ ᱡᱟᱦᱟᱸ 1 ᱥᱟᱞ, 1 ᱥᱟᱞ ᱛᱮ ᱱᱩᱭ ᱡᱮᱛᱱᱟ ᱤᱭᱩᱴᱤᱭᱩᱵᱽ ᱨᱮᱭᱟᱜ ᱠᱨᱟᱭᱴᱮᱨᱤᱭᱟ ᱛᱟᱦᱮᱱ ᱠᱟᱱᱟ, ᱥᱟᱱᱟᱢᱮ ᱠᱚᱢᱯᱞᱤᱴ ᱠᱟᱫᱟ ᱦᱟᱸᱜ, ᱠᱷᱟᱹᱞᱤ ᱣᱟᱪ ᱴᱟᱭᱤᱢ ᱠᱤᱪᱷᱩ ᱜᱷᱟᱴᱟ ᱢᱮᱱᱟᱜ ᱛᱟᱭᱟ᱾ ᱟᱨ ᱟᱹᱰᱤ ᱦᱚᱲ ᱚᱱᱟ ᱞᱟᱹᱜᱤᱫ 1000 ᱥᱟᱵᱥᱠᱨᱟᱭᱤᱵ ᱠᱚᱢᱯᱞᱤᱴ ᱞᱟᱹᱜᱤᱫ ᱟᱹᱰᱤ ᱥᱮᱨᱢᱟ ᱞᱟᱜᱟᱜ ᱠᱟᱱᱟ᱾ ᱵᱚᱦᱩᱛ ᱦᱚᱲᱟᱜ ᱵᱟᱝ ᱠᱚᱢᱯᱞᱤᱴᱚᱜ ᱠᱟᱱᱟ ᱢᱤᱫ ᱥᱮᱨᱢᱟ ᱨᱮ᱾ ᱟᱹᱞᱤᱧᱟᱜ ᱦᱚᱸ ᱡᱮᱢᱚᱱ ᱚᱱᱠᱟ ᱱᱚᱣᱟ ᱪᱮᱱᱮᱞ ᱨᱮ ᱵᱷᱤᱰᱤᱭᱳ ᱯᱮ ᱧᱮᱞ ᱮᱫᱟ, ᱚᱱᱟ ᱦᱚᱸ ᱟᱹᱰᱤ ᱫᱤᱱ ᱠᱷᱚᱱ ᱪᱟᱞᱟᱣᱮᱫ ᱜᱮᱭᱟ, ᱢᱮᱱᱠᱷᱟᱱ ᱟᱹᱞᱤᱧ ᱦᱚᱸ ᱥᱚᱢᱚᱭ ᱵᱟᱝ, ᱚᱱᱟ ᱠᱷᱟᱹᱛᱤᱨ ᱛᱮᱦᱚᱸ ᱟᱹᱞᱤᱧ ᱟᱹᱰᱤ ᱥᱮᱨᱢᱟ ᱦᱩᱭᱮᱱ ᱛᱟᱹᱞᱤᱧᱟ, ᱛᱚᱵᱮ ᱱᱤᱛᱚᱜ 2K plus subscriber ᱠᱚ ᱠᱚᱢᱯᱞᱤᱴ ᱟᱠᱟᱱ ᱛᱟᱵᱚᱱᱟ ᱦᱟᱸᱜ᱾ ᱟᱨ ᱡᱟᱦᱟᱸ ᱱᱤᱛᱚᱜ ᱯᱮ ᱧᱮᱞᱮᱜᱼᱟ, ᱟᱹᱞᱤᱧ ᱥᱟᱶᱛᱮ ᱦᱮᱱᱟᱭ ᱨᱮᱸᱜᱮᱡ ᱦᱚᱯᱚᱱ ᱨᱩᱥᱤᱠᱟ ᱵᱞᱚᱜ, ᱱᱩᱭᱟᱜ ᱪᱮᱱᱮᱞ ᱦᱚᱸ ᱦᱟᱸᱜ ᱰᱤᱥᱠᱨᱤᱯᱥᱚᱱ ᱨᱤᱧ ᱫᱚᱦᱚ ᱠᱟᱜ ᱠᱟᱱᱟ᱾ ᱪᱮᱠ ᱟᱣᱩᱴ ᱛᱟᱵᱚᱱ ᱯᱮ ᱟᱨ ᱯᱮ ᱧᱮᱞ ᱛᱟᱵᱚᱱᱟ, ᱥᱟᱯᱳᱨᱴ ᱛᱟᱵᱚᱱ ᱯᱮ᱾ ᱟᱨ ᱟᱨᱚ ᱠᱩᱠᱞᱤ ᱫᱚᱞᱤᱧ ᱫᱚᱦᱚᱭᱟ, ᱱᱤᱛ ᱫᱚ ᱟᱵᱮᱱ ᱟᱹᱞᱤᱧᱟᱜ ᱪᱮᱱᱮᱞ ᱢᱟᱫᱽᱫᱷᱚᱢ ᱛᱮ ᱡᱟᱦᱟᱱᱟᱜ ᱵᱮᱱ ᱠᱟᱛᱷᱟ ᱵᱮᱱ ᱫᱚᱦᱚᱭᱟ ᱛᱚ? ᱟᱨ ᱪᱮᱫ ᱞᱤᱧ ᱢᱮᱱᱟ, ᱱᱚᱝᱠᱟ ᱜᱮ ᱱᱟᱦᱟᱜ ᱡᱟᱦᱟᱸᱭ ᱠᱚᱜᱮ ᱤᱭᱩᱴᱤᱭᱩᱵ ᱫᱩᱱᱤᱭᱟᱹ ᱨᱮ ᱥᱮ ᱥᱳᱥᱟᱞ ᱢᱤᱰᱤᱭᱟ ᱨᱮᱯᱮ ᱦᱤᱡᱩᱜ ᱠᱟᱱ ᱛᱟᱵᱚᱱᱟ, ᱛᱚ ᱡᱚᱛᱚ ᱠᱚᱜᱮ ᱱᱟᱦᱟᱜ ᱵᱚᱱ ᱜᱚᱲᱚ ᱜᱚᱯᱚᱲᱚᱜ ᱢᱟ᱾ ᱛᱟᱨᱯᱚᱨᱮ ᱱᱚᱣᱟ ᱤᱭᱩᱴᱤᱭᱩᱵ ᱫᱩᱱᱤᱭᱟᱹ ᱨᱮ ᱥᱮ ᱥᱳᱥᱟᱞ ᱢᱤᱰᱤᱭᱟ ᱨᱮ ᱦᱮᱡ ᱠᱟᱛᱮ ᱫᱚ ᱱᱟᱦᱟᱜ ᱫᱤᱥᱚᱢ ᱫᱩᱱᱤᱭᱟᱹ ᱨᱮᱱᱟᱜ ᱠᱷᱚᱵᱚᱨ ᱵᱚᱱ ᱫᱚᱦᱚ ᱫᱟᱲᱮᱭᱟᱜᱼᱟ, ᱥᱮ ᱫᱤᱥᱚᱢ ᱫᱩᱱᱤᱭᱟᱹ ᱨᱮᱱ ᱦᱚᱲ ᱥᱚᱸᱜᱮ ᱨᱚᱲ ᱞᱟᱸᱫᱟ ᱵᱚᱱ ᱫᱟᱲᱮᱭᱟᱜᱼᱟ᱾ ᱟᱨ ᱟᱹᱰᱤ ᱥᱟᱺᱜᱤᱧ ᱥᱟᱺᱜᱤᱧ ᱨᱮᱱ ᱦᱚᱲ ᱥᱚᱸᱜᱮ ᱡᱮ ᱩᱨᱩᱢ ᱯᱚᱨᱤᱪᱚᱭ ᱦᱩᱭᱩᱜᱼᱟ᱾ ᱟᱨ ᱢᱟᱱᱮ ᱥᱳᱥᱟᱞ ᱢᱤᱰᱤᱭᱟ ᱢᱟᱫᱽᱫᱷᱚᱢ ᱛᱮ ᱦᱟᱸᱜ ᱧᱮᱞᱮᱫ ᱜᱮᱭᱟ ᱵᱚᱱ, ᱥᱩᱠ ᱫᱩᱠ ᱠᱷᱚᱱ ᱦᱚᱸ ᱦᱟᱸᱜ ᱵᱚᱦᱩᱛ ᱦᱚᱲ ᱠᱚ ᱚᱣᱟᱨᱚᱜ ᱠᱟᱱᱟ ᱟᱨ ᱚᱣᱟᱨᱮᱫ ᱠᱚᱣᱟ ᱠᱚ ᱥᱳᱥᱟᱞ ᱢᱤᱰᱤᱭᱟ ᱢᱟᱫᱽᱫᱷᱚᱢ ᱛᱮ᱾ ᱚᱱᱟ ᱦᱤᱥᱟᱹᱵ ᱛᱮ ᱢᱟᱱᱮ ᱥᱳᱥᱟᱞ ᱢᱤᱰᱤᱭᱟ ᱨᱮ ᱠᱟᱹᱢᱤ ᱛᱟᱵᱚᱱ ᱯᱮᱜᱮ ᱱᱟᱦᱟᱜ᱾ ᱛᱟᱨᱯᱚᱨᱮ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ ᱱᱟᱦᱟᱜ ᱟᱨ ᱧᱮᱞ ᱢᱩᱪᱟᱹᱫ ᱛᱟᱵᱚᱱ ᱯᱮ ᱱᱟᱦᱟᱜ᱾ ᱛᱚ ᱱᱩᱭ ᱡᱟᱦᱟᱸᱭ ᱤᱪᱟᱹᱜ ᱵᱷᱟ ᱚᱯᱷᱤᱥᱤᱭᱟᱞ ᱜᱚᱢᱠᱮ ᱱᱟᱦᱟᱜ, ᱱᱩᱭ ᱦᱚᱸ ᱱᱟᱦᱟᱜ ᱟᱹᱰᱤ ᱟᱹᱰᱤ ᱥᱟᱯᱳᱨᱴ ᱮ ᱛᱟᱵᱚᱱ ᱯᱮ ᱦᱟᱸᱜ, ᱥᱮ ᱜᱚᱲᱚ ᱮᱢᱟᱭ ᱛᱟᱵᱚᱱ ᱯᱮ᱾ ᱟᱨ ᱤᱧᱟᱹᱜ ᱦᱚᱸ ᱱᱟᱦᱟᱜ ᱪᱮᱱᱮᱞ ᱦᱟᱸᱜ ᱡᱟᱦᱟᱸ ᱰᱤᱥᱠᱨᱤᱯᱥᱚᱱ ᱨᱮ ᱮᱢᱟ ᱛᱟᱵᱚᱱ ᱠᱟᱱᱟᱭ, ᱱᱩᱭ ᱦᱚᱸ ᱱᱟᱦᱟᱜ ᱟᱹᱰᱤ ᱜᱚᱲᱚᱣᱟᱹᱧ ᱛᱟᱵᱚᱱ ᱯᱮ, ᱤᱧ ᱦᱚᱸ ᱟᱯᱮᱭᱟᱜ ᱥᱟᱯᱳᱨᱴ ᱫᱚᱨᱠᱟᱨ ᱫᱟ᱾ ᱟᱨ ᱟᱯᱮ ᱠᱚᱦᱚᱸ ᱦᱟᱸᱜ ᱡᱟᱦᱟᱸᱭ ᱠᱚ ᱱᱤᱝᱠᱟᱹ ᱜᱮ ᱪᱮᱱᱮᱞ ᱢᱮᱱᱟᱜ ᱛᱟᱯᱮᱭᱟ ᱦᱩᱰᱤᱧ ᱦᱩᱰᱤᱧ ᱥᱮ ᱞᱟᱹᱴᱩ ᱠᱨᱤᱭᱮᱴᱟᱨ ᱫᱚ ᱱᱟᱦᱟᱜ ᱟᱵᱚ ᱫᱚ ᱦᱟᱸᱜ ᱠᱟᱹᱴᱤᱡ ᱦᱩᱰᱤᱧ ᱢᱟᱱᱮ ᱠᱨᱤᱭᱮᱴᱟᱨ ᱠᱚᱫᱚ ᱱᱟᱦᱟᱜ ᱩᱱᱟᱹᱜ ᱵᱟᱝ ᱠᱚ ᱜᱚᱱᱱᱚ ᱟᱵᱚᱱᱟ ᱥᱮ ᱵᱟᱝ ᱠᱚ ᱫᱷᱮᱭᱟᱱ ᱟᱵᱚᱱᱟ᱾ ᱚᱱᱟᱛᱤᱧ ᱢᱮᱱᱫᱟ ᱟᱯᱮ ᱠᱚ ᱦᱟᱸᱜ ᱠᱚᱢᱮᱱᱴ ᱢᱟᱫᱽᱫᱷᱚᱢ ᱛᱮ ᱦᱟᱸᱜ ᱞᱟᱹᱭ ᱛᱟᱵᱚᱱ ᱯᱮ, ᱟᱯᱮ ᱠᱚᱣᱟᱜ ᱪᱮᱱᱮᱞ ᱦᱚᱸ ᱦᱮᱱᱟᱜ ᱠᱷᱟᱱ ᱫᱚ ᱱᱟᱦᱟᱜ, ᱢᱟᱱᱮ ᱪᱮᱫ ᱦᱩᱭᱩᱜᱼᱟ, ᱢᱟᱱᱮ ᱧᱮᱞ ᱦᱩᱭᱩᱜᱼᱟ ᱟᱯᱮᱭᱟᱜ ᱪᱮᱱᱮᱞ ᱠᱚ ᱦᱟᱸᱜ ᱵᱷᱤᱰᱤᱭᱳ ᱨᱮ ᱠᱚᱢᱮᱱᱴ ᱛᱟᱵᱚᱱ ᱯᱮ᱾ ᱛᱚ ᱱᱚᱣᱟ ᱜᱮ ᱱᱟᱦᱟᱜ ᱤᱧ ᱢᱮᱱᱟ᱾ ᱛᱚ ᱟᱨ ᱢᱤᱫᱴᱮᱱ ᱢᱩᱪᱟᱹᱫ ᱠᱟᱛᱷᱟ, ᱛᱷᱚᱲᱟ ᱱᱚᱣᱟ ᱫᱚ ᱨᱳᱢᱟᱱᱴᱤᱠ ᱧᱚᱜ ᱦᱩᱭᱩᱜᱼᱟ᱾ ᱦᱮᱸ, ᱢᱟ ᱞᱟᱹᱭ ᱵᱤᱱ᱾ ᱡᱮ ᱟᱵᱮᱱ ᱤᱭᱩᱴᱤᱭᱩᱵ ᱨᱮᱵᱮᱱ ᱦᱮᱡ ᱮᱱᱟ, ᱵᱞᱚᱜ ᱠᱚ ᱟᱵᱮᱱᱟᱜ ᱫᱚ ᱵᱞᱚᱜ ᱠᱮᱴᱟᱜᱚᱨᱤ ᱨᱮᱭᱟᱜ ᱪᱮᱱᱮᱞ ᱠᱟᱱ ᱛᱟᱵᱮᱱᱟ᱾ ᱦᱮᱸ᱾ ᱛᱚ ᱟᱵᱮᱱ ᱵᱮᱱ ᱦᱮᱡ ᱮᱱᱟ ᱤᱭᱩᱴᱤᱭᱩᱵ ᱨᱮ, ᱦᱮᱸ᱾ ᱛᱚ ᱦᱚᱲ ᱟᱵᱮᱱ ᱪᱮᱫ ᱞᱮᱠᱟ ᱨᱤᱭᱮᱠᱥᱚᱱ ᱠᱚ ᱮᱢᱟ ᱵᱮᱱ ᱠᱟᱱ ᱛᱟᱦᱮᱱᱟ? ᱟᱪᱪᱷᱟ᱾ ᱦᱚᱲᱟᱜ ᱨᱤᱭᱮᱠᱥᱚᱱ᱾ ᱦᱚᱲᱟᱜ ᱨᱤᱭᱮᱠᱥᱚᱱ ᱫᱚ ᱧᱮᱞ ᱵᱮᱱ, ᱤᱭᱩᱴᱤᱭᱩᱵ ᱨᱮ ᱦᱮᱡ ᱠᱟᱛᱮ ᱫᱚ ᱱᱟᱦᱟᱜ ᱡᱮ ᱯᱳᱭᱞᱳ ᱛᱚ ᱟᱵᱮᱱ ᱛᱮᱜᱮ ᱵᱮᱱ ᱞᱟᱡᱟᱜᱼᱟ ᱡᱮ ᱠᱮᱢᱨᱟ ᱥᱟᱢᱟᱝ ᱨᱮ ᱨᱚᱲ ᱥᱮ ᱠᱮᱢᱨᱟ ᱥᱟᱵ ᱠᱟᱛᱮ ᱱᱟᱦᱟᱜ ᱵᱮᱱ ᱫᱟᱬᱟᱱᱟ ᱦᱚᱲ ᱥᱟᱢᱟᱝ ᱠᱚᱨᱮ᱾ ᱛᱚ ᱟᱵᱮᱱ ᱛᱚ ᱦᱟᱸᱜ ᱵᱮᱱ ᱡᱟᱦᱟᱸ ᱛᱤᱥ ᱵᱮᱱ ᱞᱟᱡᱟᱜ ᱜᱮᱭᱟ, ᱛᱟᱨᱯᱚᱨᱮ ᱦᱚᱲ ᱫᱚ ᱱᱟᱦᱟᱜ ᱪᱮᱫ, ᱦᱚᱲ ᱫᱚ ᱦᱟᱸᱜ ᱵᱚᱦᱩᱛ ᱨᱚᱠᱚᱢ ᱠᱟᱛᱷᱟ ᱠᱚ ᱢᱮᱱᱟ᱾ ᱡᱮ ᱠᱤᱪᱷᱩ ᱦᱚᱲ ᱫᱚ ᱮᱜᱮᱨ ᱦᱚᱸᱠᱚ ᱮᱜᱮᱨᱟ, ᱠᱮᱢᱨᱟ ᱥᱟᱢᱟᱝ ᱞᱮᱠᱷᱟᱡ ᱥᱮ ᱠᱮᱢᱨᱟ ᱟᱹᱪᱩᱨ ᱞᱮᱠᱷᱟᱡ ᱜᱮ ᱩᱱᱠᱩ ᱥᱮᱱ᱾ ᱟᱨ ᱠᱤᱪᱷᱩ ᱦᱚᱲ ᱫᱚ ᱱᱟᱜ ᱠᱚ ᱞᱟᱸᱫᱟ ᱵᱟᱲᱟ ᱟᱵᱮᱱᱟ ᱡᱮ ᱵᱷᱤᱰᱤᱭᱳᱭ ᱵᱮᱱᱟᱣᱮᱫᱟ ᱥᱮ ᱪᱤᱠᱟᱹᱭᱟᱭ, ᱪᱤᱠᱟᱹᱭᱟ ᱵᱟᱝ, ᱟᱨ ᱪᱮᱫ ᱮ ᱧᱟᱢᱟ ᱥᱮ ᱪᱮᱫ ᱵᱟᱭ ᱧᱟᱢᱟ ᱱᱟᱜ᱾ ᱡᱟᱦᱟᱸᱭ ᱠᱚ ᱵᱟᱝ ᱠᱚ ᱵᱟᱲᱟᱭᱟ, ᱩᱱᱠᱩ ᱠᱚᱫᱚ ᱱᱟᱜ ᱤᱭᱩᱴᱤᱭᱩᱵᱽ ᱨᱮᱱᱟᱜ ᱫᱚ ᱦᱟᱸᱜ ᱵᱟᱝ ᱠᱚ ᱵᱟᱲᱟᱭ ᱛᱟᱦᱮᱱᱟ ᱥᱮ᱾ ᱥᱮ ᱵᱷᱤᱰᱤᱭᱳ ᱵᱮᱱ ᱵᱮᱱᱟᱣ ᱞᱮᱠᱷᱟᱡ ᱫᱚ ᱦᱟᱸᱜ ᱟᱹᱰᱤ ᱦᱚᱲ ᱠᱚ ᱞᱟᱸᱫᱟ ᱟᱵᱮᱱᱟ᱾ ᱥᱮ ᱠᱤᱪᱷᱩ ᱟᱵᱚ, ᱡᱮᱢᱚᱱ ᱟᱹᱞᱤᱧ ᱜᱮ ᱱᱟᱜ ᱟᱹᱞᱤᱧᱟᱜ ᱪᱮᱱᱮᱞ ᱨᱮ ᱦᱟᱸᱜ ᱢᱟᱱᱮ ᱯᱷᱮᱢᱤᱞᱤ ᱨᱮᱱᱟᱜ ᱦᱚᱸ ᱵᱷᱤᱰᱤᱭᱳ ᱞᱤᱧ ᱮᱢ ᱵᱟᱲᱟ ᱟᱠᱟᱫᱟ᱾ ᱛᱚ ᱟᱫᱚ ᱦᱚᱲ ᱠᱚᱫᱚ ᱡᱟᱦᱟᱸᱭ ᱠᱚ ᱵᱟᱝ ᱠᱚ ᱵᱟᱲᱟᱭᱟ, ᱩᱱᱠᱩ ᱫᱚ ᱱᱟᱜ ᱠᱚ ᱞᱟᱸᱫᱟᱣᱟᱜᱼᱟ᱾ ᱱᱚᱜᱼᱚ ᱱᱚᱝᱠᱟ ᱦᱟᱸᱜ ᱦᱚᱲ ᱠᱚᱫᱚ ᱠᱚ ᱨᱤᱭᱮᱠᱥᱮᱱᱟ ᱟᱨ ᱪᱮᱫ᱾ ᱛᱚ ᱡᱟᱦᱟᱸ ᱜᱚᱢᱠᱮᱭᱟᱜ ᱠᱟᱛᱷᱟ ᱯᱮ ᱟᱸᱡᱚᱢ ᱠᱮᱫᱟ, ᱚᱱᱠᱟᱜᱮ ᱟᱹᱞᱤᱧ ᱥᱟᱶ ᱦᱚᱸ ᱵᱤᱛᱟᱹᱣ ᱠᱟᱱᱟ ᱢᱤᱫ ᱥᱚᱢᱚᱭ᱾ ᱟᱹᱞᱤᱧᱟᱜ ᱪᱮᱱᱮᱞ ᱠᱨᱤᱭᱮᱴ ᱦᱩᱭ ᱞᱮᱱᱟ 2019 ᱨᱮ, ᱟᱨ ᱱᱤᱛᱚᱜ ᱪᱟᱞᱟᱜ ᱠᱟᱱᱟ 2025᱾ ᱛᱚ 20, 21, 22 ᱛᱟᱠ ᱫᱚ ᱯᱩᱨᱟᱹ ᱮᱠᱫᱚᱢ ᱢᱟᱱᱮ ᱠᱚᱱᱴᱮᱱᱴ ᱠᱚᱦᱚᱸ ᱵᱟᱝ ᱦᱤᱡᱩᱜ ᱠᱟᱱ ᱛᱟᱦᱮᱱᱟ᱾ ᱚᱱᱠᱟ ᱛᱮᱜᱮ ᱞᱟᱡᱟᱣ ᱛᱮᱜᱮ ᱢᱤᱫ ᱠᱟᱹᱴᱤᱡ ᱵᱮᱱᱟᱣ ᱠᱮᱭᱟ ᱩᱠᱩ ᱩᱠᱩ, ᱛᱚ ᱦᱚᱲ ᱠᱚ ᱧᱮᱞ ᱠᱮᱭᱟ, ᱛᱚ ᱠᱚ ᱢᱮᱱ ᱠᱮᱭᱟ ᱠᱤ ᱵᱷᱤᱰᱤᱭᱳ ᱵᱮᱱᱟᱣ ᱫᱟ, ᱪᱤᱠᱟᱹᱭᱮᱫᱟ, ᱟᱹᱰᱤ ᱠᱚ ᱚᱱᱠᱟ ᱠᱚ ᱨᱚᱲ ᱠᱮᱭᱟ ᱠᱚ, ᱞᱟᱸᱫᱟ ᱠᱮᱭᱟ ᱠᱚ᱾ ᱟᱨ ᱢᱮᱱᱠᱷᱟᱱ ᱱᱤᱛᱚᱜ ᱡᱚᱵ ᱥᱳᱥᱟᱞ ᱢᱤᱰᱤᱭᱟ ᱴᱚᱯ ᱨᱮ ᱪᱟᱞᱟᱜ ᱠᱟᱱᱟ ᱱᱤᱛᱚᱜ, ᱠᱚᱭ ᱵᱷᱤ᱾ ᱱᱤᱛᱚᱜ ᱥᱚᱨᱠᱟᱨ ᱵᱷᱤ, ᱢᱟᱱᱮ ᱥᱚᱨᱠᱟᱨ ᱦᱚᱸ ᱱᱤᱛᱚᱜ ᱱᱚᱣᱟ ᱨᱮ ᱯᱩᱨᱟᱹ ᱫᱷᱮᱭᱟᱱᱮ ᱮᱢ ᱟᱠᱟᱫ ᱥᱳᱥᱟᱞ ᱢᱤᱰᱤᱭᱟ ᱥᱮ ᱤᱭᱩᱴᱤᱭᱩᱵ ᱨᱮ᱾ ᱦᱮᱸ, ᱛᱚ ᱵᱟᱭ ᱵᱟᱭ ᱛᱮ ᱮᱦᱚᱵ ᱦᱩᱭᱱᱟ ᱟᱨ ᱞᱟᱡᱟᱣ ᱠᱚ ᱫᱮᱭᱟ ᱦᱩᱭᱱᱟ, ᱚᱱᱟ ᱠᱷᱟᱹᱛᱤᱨ ᱛᱮ ᱱᱤᱛᱚᱜ 2K plus subscriber ᱟᱵᱚ ᱵᱚᱱ ᱠᱚᱢᱯᱞᱤᱴ ᱟᱠᱟᱫ ᱠᱚᱣᱟ, ᱟᱨ ᱡᱚᱛᱚ ᱦᱟᱸᱜ ᱟᱯᱮ ᱠᱚᱣᱟᱜ ᱫᱟᱭᱟ ᱫᱩᱞᱟᱹᱲ ᱛᱮᱜᱮ᱾ ᱟᱨ ᱟᱨᱚ ᱡᱟᱦᱟᱱᱟᱜ ᱵᱮᱱ ᱞᱟᱹᱭᱟ ᱟᱵᱮᱱ ᱥᱮᱫ ᱠᱷᱚᱱ? ᱟᱨ ᱪᱮᱫ ᱞᱤᱧ ᱢᱮᱱᱟ, ᱟᱹᱞᱤᱧ ᱫᱚ ᱦᱟᱸᱜ ᱵᱟᱹᱞᱤᱧ ᱢᱮᱱᱟ ᱱᱚᱣᱟ ᱜᱮ, ᱟᱹᱞᱤᱧ ᱫᱚᱞᱤᱧ ᱢᱮᱱᱟ ᱡᱚᱛᱚ ᱠᱚᱜᱮ ᱵᱚᱱ ᱜᱚᱲᱚ ᱜᱚᱯᱚᱲᱚᱜᱼᱟ ᱥᱳᱥᱟᱞ ᱢᱤᱰᱤᱭᱟ ᱨᱮᱫᱚ᱾ ᱜᱚᱲᱚ ᱜᱚᱯᱚᱲᱚ ᱜᱮ ᱵᱮᱥᱤ, ᱢᱟᱱᱮ ᱪᱮᱫ ᱤᱧ ᱢᱮᱱᱟ, ᱢᱟᱨᱟᱝ ᱠᱟᱛᱷᱟ ᱫᱚ ᱱᱟᱜ ᱚᱱᱟ ᱜᱮ ᱠᱟᱱᱟ᱾ ᱟᱨ ᱜᱚᱲᱚ ᱜᱚᱯᱚᱲᱚ ᱞᱮᱠᱷᱟᱱ ᱜᱮ ᱟᱵᱚ ᱦᱚᱸ ᱡᱟᱦᱟᱸ ᱛᱤᱥ ᱢᱟᱨᱟᱝ ᱦᱚᱲ ᱥᱮ ᱢᱟᱨᱟᱝ ᱠᱨᱤᱭᱮᱴᱟᱨ ᱵᱚᱱ ᱵᱮᱱᱟᱣ ᱫᱟᱲᱮᱭᱟᱜᱼᱟ᱾ ᱛᱚ ᱱᱚᱣᱟ ᱠᱚᱜᱮ ᱱᱟᱜ ᱢᱮᱱ ᱠᱟᱛᱮ ᱪᱮᱫ ᱵᱷᱤᱰᱤᱭᱳ ᱫᱚ ᱢᱩᱪᱟᱹᱫ ᱦᱩᱭᱩᱜᱼᱟ ᱥᱮ? ᱟᱨ ᱢᱟᱲᱟᱝ ᱛᱤᱧ ᱞᱟᱹᱭᱟ, ᱵᱟᱱᱟᱨ ᱱᱟᱭᱟ ᱠᱨᱤᱭᱮᱴᱟᱨ ᱠᱟᱱᱟᱞᱤᱧ, ᱱᱩᱭ ᱜᱚᱢᱠᱮ ᱟᱹᱞᱤᱧ ᱦᱚᱸ, ᱚᱱᱟ ᱠᱷᱟᱹᱛᱤᱨ ᱛᱮ ᱩᱱᱟᱹᱜ ᱮᱠᱥᱯᱤᱨᱤᱭᱮᱱᱥ ᱤᱱᱴᱟᱨᱵᱷᱤᱭᱩ ᱵᱟᱹᱞᱤᱧ ᱜᱟᱱ ᱦᱚᱪᱚ ᱠᱟᱫᱟ᱾ ᱟᱹᱞᱤᱧ ᱵᱩᱡᱷᱟᱹᱣ ᱫᱟᱞᱤᱧ ᱢᱚᱱᱮ ᱡᱤᱣᱤ ᱨᱮ, ᱢᱮᱱᱠᱷᱟᱱ ᱤᱠᱟᱹ ᱞᱤᱧ ᱠᱷᱚᱡᱚᱜᱼᱟ᱾ ᱪᱮᱥᱴᱟ ᱦᱩᱭᱩᱜ ᱠᱟᱱᱟ, ᱟᱨᱚ ᱱᱚᱝᱠᱟ ᱞᱤᱧ ᱟᱹᱜᱩᱭᱟ, ᱛᱚ ᱢᱚᱡᱽ ᱢᱚᱡᱽ ᱜᱮᱞᱤᱧ ᱟᱹᱜᱩᱭᱟ ᱦᱟᱸᱜ᱾ ᱦᱮᱸ, ᱟᱨ ᱱᱚᱣᱟ ᱜᱮ ᱦᱟᱸᱜ ᱟᱹᱞᱤᱧ ᱦᱚᱸᱞᱤᱧ ᱢᱮᱱᱟ ᱡᱮ ᱵᱟᱱᱟ ᱦᱚᱲ ᱫᱚ ᱜᱮ ᱱᱟᱦᱟᱜ ᱢᱟᱱᱮ ᱟᱹᱰᱤ ᱦᱩᱰᱤᱧ ᱦᱩᱰᱤᱧ ᱠᱨᱤᱭᱮᱴᱟᱨ ᱠᱟᱱᱟᱞᱤᱧ, ᱛᱚ ᱡᱟᱦᱟᱱᱟᱜ ᱵᱩᱜᱤ ᱵᱟᱹᱲᱤᱡ ᱦᱩᱭᱩᱜ ᱠᱷᱟᱱ ᱫᱚ ᱤᱠᱟᱹ ᱠᱟᱹᱞᱤᱧᱟᱯᱮ, ᱟᱨ ᱠᱚᱢᱮᱱᱴ ᱢᱟᱫᱽᱫᱷᱚᱢ ᱛᱮ ᱞᱟᱹᱭ ᱯᱮ ᱱᱟᱦᱟᱜ ᱡᱮ ᱪᱮᱫ ᱵᱟᱹᱲᱤᱡ ᱦᱩᱭᱩᱜ ᱠᱟᱱᱟ ᱟᱨ ᱪᱮᱫ ᱴᱟᱜ ᱴᱷᱤᱠ ᱞᱮᱠᱷᱟᱱ ᱜᱮ ᱢᱟᱱᱮ ᱵᱷᱤᱰᱤᱭᱳ ᱴᱟᱜ ᱴᱷᱤᱠᱚᱜᱼᱟ᱾ ᱛᱚ ᱱᱚᱣᱟ ᱠᱚ ᱢᱮᱱ ᱠᱟᱛᱮ ᱜᱮ ᱱᱟᱦᱟᱜ ᱞᱤᱧ ᱢᱩᱪᱟᱹᱫ ᱮᱫᱟ᱾ ᱛᱚ ᱡᱚᱛᱚ ᱠᱚᱜᱮ ᱱᱟᱦᱟᱜ ᱡᱚᱦᱟᱨ᱾ ᱵᱤᱫᱟᱹᱭ ᱡᱚᱦᱟᱨ᱾ ᱦᱤᱞᱞᱟ ᱢᱟᱨᱟᱝ ᱵᱩᱨᱩ᱾ 11 ᱢᱤᱱᱤᱴ ᱨᱮᱱᱟᱜ ᱦᱩᱭᱱᱟ ᱥᱮ? ᱢᱮᱥᱤᱱ ᱠᱚ ᱪᱟᱹᱞᱩ ᱠᱮᱫᱟ᱾ ᱟᱨ ᱱᱚᱛᱮ ᱜᱚᱝᱠᱮ ᱠᱚ ᱦᱮᱱᱟᱜ ᱠᱚᱣᱟ᱾ ᱟᱹᱞᱤᱧᱟᱜ ᱤᱱᱴᱟᱨᱵᱷᱤᱭᱩ ᱴᱟ ᱢᱩᱪᱟᱹᱫ ᱮᱱᱟ ᱦᱟᱸᱜ, ᱟᱨ ᱟᱯᱮ ᱠᱚ ᱠᱚᱢᱮᱱᱴ ᱛᱟᱵᱚᱱ ᱯᱮ ᱡᱟᱦᱟᱱᱟᱜ ᱠᱚ᱾ ᱛᱚ ᱠᱚᱢᱮᱱᱴ ᱛᱟᱵᱚᱱ ᱯᱮ ᱦᱟᱸᱜ ᱜᱟᱛᱮ ᱠᱚ, ᱟᱹᱞᱤᱧ ᱫᱚ ᱤᱱᱴᱟᱨᱵᱷᱤᱭᱩ, ᱱᱩᱭ ᱧᱮᱞᱮ ᱠᱟᱱ ᱛᱟᱵᱚᱱᱟ ᱯᱮ ᱤᱪᱟᱹᱜ ᱵᱟᱦᱟ ᱚᱯᱷᱤᱥᱤᱭᱟᱞ ᱜᱚᱢᱠᱮ ᱱᱟᱜ ᱤᱧ ᱴᱷᱮᱱᱮ ᱥᱮᱴᱮᱨ ᱟᱠᱟᱱ ᱛᱟᱵᱚᱱᱟ᱾ ᱟᱫᱚ ᱩᱱᱤ ᱜᱮ ᱱᱟᱜ ᱤᱱᱴᱟᱨᱵᱷᱤᱭᱩ ᱵᱷᱤᱰᱤᱭᱳ ᱞᱤᱧ ᱥᱩᱴ ᱮᱫ ᱛᱟᱦᱮᱱᱟ ᱱᱚᱛᱮ ᱨᱮ᱾ ᱟᱨ ᱢᱳᱵᱟᱭᱤᱞ ᱫᱚᱦᱚ ᱦᱮᱱᱟᱜᱼᱟ ᱚᱠᱟ ᱥᱮᱫ ᱱᱟᱜ? ᱱᱚᱜᱼᱚᱭ ᱱᱚᱛᱮ ᱱᱚᱝᱠᱟ ᱜᱮᱞᱤᱧ ᱫᱚᱦᱚ ᱟᱠᱟᱫᱟ᱾ ᱫᱚᱦᱚ ᱟᱠᱟᱫ ᱞᱤᱧ ᱱᱚᱜᱼᱚ ᱱᱚᱣᱟ ᱰᱟᱵᱵᱟ ᱠᱚᱛᱮ, ᱪᱚᱠᱞᱮᱴ ᱰᱟᱵᱵᱟ ᱠᱚᱛᱮ ᱱᱟᱜ᱾ ᱟᱨ ᱱᱚᱜᱼᱚ ᱱᱚᱝᱠᱟ ᱠᱟᱛᱮ ᱥᱩᱴ ᱦᱩᱭᱩᱜ ᱠᱟᱱᱟ ᱜᱟᱛᱮ ᱠᱚ᱾ ᱛᱚ ᱯᱞᱤᱡᱽ ᱥᱟᱯᱳᱨᱴ ᱞᱤᱧ ᱛᱟᱵᱚᱱ ᱯᱮ᱾ ᱟᱨ ᱟᱯᱮ ᱠᱚ ᱡᱟᱦᱟᱸᱭ ᱠᱚᱜᱮ ᱱᱟᱜ ᱪᱮᱱᱮᱞ ᱢᱮᱱᱟᱜ ᱛᱟᱯᱮᱭᱟ, ᱛᱚ ᱠᱚᱢᱮᱱᱴ ᱢᱟᱫᱽᱫᱷᱚᱢ ᱛᱮ ᱦᱟᱸᱜ ᱵᱟᱲᱟᱭ ᱦᱚᱪᱚ ᱞᱤᱧ ᱯᱮ᱾ ᱟᱨ ᱟᱯᱮ ᱠᱚᱦᱚᱸ ᱥᱟᱯᱳᱨᱴ ᱦᱩᱭᱩᱜᱼᱟ᱾ ᱟᱵᱚ ᱡᱮᱦᱮᱛᱩ ᱦᱩᱰᱤᱧ ᱦᱩᱰᱤᱧ ᱠᱨᱤᱭᱮᱴᱟᱨ ᱜᱮ ᱦᱟᱸᱜ ᱵᱮᱥᱤ ᱫᱚᱵᱚᱱ ᱥᱟᱯᱳᱨᱴᱚᱜᱼᱟ᱾ ᱟᱨ ᱢᱟᱨᱟᱝ ᱠᱨᱤᱭᱮᱴᱟᱨ ᱦᱚᱸ ᱵᱚᱦᱩᱛ ᱠᱚᱢ ᱠᱨᱤᱭᱮᱴᱟᱨ ᱠᱚ ᱜᱚᱲᱚᱜ ᱛᱟᱦᱮᱱᱟ᱾ ᱱᱚᱣᱟ ᱦᱩᱰᱤᱧ ᱠᱨᱤᱭᱮᱴᱟᱨ ᱠᱚᱫᱚ ᱵᱚᱦᱩᱛ ᱠᱚᱢ ᱥᱟᱯᱳᱨᱴ ᱠᱚ ᱮᱢᱟ ᱠᱚ ᱛᱟᱦᱮᱱᱟ᱾ ᱛᱚ ᱞᱟᱹᱭ ᱛᱟᱵᱚᱱ ᱯᱮ ᱱᱟᱜ, ᱚᱠᱟ ᱠᱚᱨᱮ ᱠᱷᱚᱱ ᱯᱮ ᱧᱮᱞᱮᱫ ᱛᱟᱵᱚᱱᱟ ᱦᱟᱸᱜ᱾ ᱟᱨ ᱟᱞᱮᱭᱟᱜ ᱡᱟᱛᱨᱟ ᱦᱚᱨᱟ ᱯᱟᱨᱚᱢ ᱮᱱᱟ, ᱛᱚ ᱵᱚᱦᱩᱛ ᱦᱟᱸᱜ ᱵᱷᱤᱰᱤᱭᱳ ᱠᱚ ᱟᱲᱟᱜ ᱵᱟᱲᱟ ᱟᱠᱟᱫᱟ, ᱡᱟᱦᱟᱸ ᱫᱚ ᱱᱩᱭ ᱤᱪᱟᱹᱜ ᱵᱟᱦᱟ ᱚᱯᱷᱤᱥᱤᱭᱟᱞ ᱜᱚᱢᱠᱮ ᱱᱩᱭ ᱦᱚᱸ ᱱᱟᱜ ᱪᱮᱱᱮᱞ ᱨᱮ ᱟᱲᱟᱜ ᱟᱠᱟᱫᱟᱭ ᱟᱞᱮᱭᱟᱜ ᱡᱟᱛᱨᱟ ᱨᱮᱱᱟᱜ ᱮᱱᱮᱡ ᱥᱮᱨᱮᱧ ᱠᱚ᱾ ᱛᱚ ᱱᱩᱭᱟᱜ ᱪᱮᱱᱮᱞ ᱨᱮ ᱥᱮᱱ ᱠᱟᱛᱮ ᱧᱮᱞ ᱛᱟᱵᱚᱱ ᱯᱮ ᱱᱟᱜ᱾ ᱟᱨ ᱤᱧᱟᱹᱜ ᱪᱮᱱᱮᱞ ᱨᱮᱫᱚ ᱱᱟᱜ ᱟᱹᱣᱨᱤᱧ ᱟᱲᱟᱜᱟ ᱱᱤᱛ ᱦᱟᱹᱨᱤᱡ, ᱛᱚ ᱤᱧ ᱦᱚᱸᱧ ᱟᱲᱟᱜ ᱛᱟᱵᱚᱱ ᱜᱮᱭᱟ ᱱᱟᱜ᱾ ᱟᱨ ᱦᱟᱸᱜ ᱤᱧᱟᱹᱜ ᱫᱚ ᱯᱟᱨᱴ 1 ᱞᱮᱠᱟ ᱦᱮᱡ ᱟᱠᱟᱱᱟ ᱦᱟᱸᱜ, ᱟᱨ ᱯᱟᱨᱴ 2, ᱯᱟᱨᱴ 3, ᱯᱟᱨᱴ 4 ᱚᱱᱠᱟ ᱯᱮ ᱧᱮᱞ ᱛᱟᱵᱚᱱᱟ᱾ ᱢᱮᱱᱠᱷᱟᱱ ᱦᱟᱸᱜ ᱠᱤᱪᱷᱩ ᱫᱤᱱ ᱣᱮᱴ ᱛᱟᱵᱚᱱ ᱯᱮ, ᱟᱹᱭᱩᱵ ᱵᱮᱞᱟ ᱛᱮᱜᱮ ᱦᱟᱸᱜ ᱯᱮ ᱧᱟᱢ ᱛᱟᱵᱚᱱᱟ ᱦᱟᱸᱜ ᱱᱚᱣᱟ ᱪᱮᱱᱮᱞ ᱨᱮᱜᱮ, ᱡᱟᱦᱟᱸ ᱱᱤᱛᱚᱜ ᱞᱟᱭᱤᱵᱷ ᱯᱮ ᱧᱮᱞ ᱮᱫᱟ ᱚᱱᱟ ᱨᱮᱜᱮ ᱦᱟᱸᱜ᱾ ᱟᱨ ᱢᱚᱱᱮ ᱡᱤᱣᱤ ᱡᱩᱫᱤ ᱟᱠᱩ ᱵᱟᱠᱩᱜ ᱠᱟᱱᱟ, ᱢᱮᱱᱠᱷᱟᱱ ᱤᱪᱟᱹᱜ ᱵᱟᱦᱟ ᱤᱭᱩᱴᱩᱵᱽ ᱪᱮᱱᱮᱞ ᱦᱟᱸᱜ ᱥᱟᱨᱪ ᱛᱟᱵᱚᱱ ᱯᱮ ᱟᱨ ᱧᱮᱞ ᱛᱟᱵᱚᱱ ᱯᱮ, ᱚᱱᱟ ᱨᱮ ᱦᱟᱸᱜ ᱵᱷᱤᱰᱤᱭᱳ ᱪᱩᱠᱟᱹᱣ ᱟᱠᱟᱱᱟ᱾ ᱦᱮᱸ᱾ ᱟᱨ ᱠᱚᱢᱮᱱᱴ ᱛᱟᱵᱚᱱ ᱯᱮ᱾ ᱟᱨ ᱢᱚᱱᱳᱡᱽ ᱵᱷᱟᱭ ᱚᱯᱷᱤᱥᱤᱭᱟᱞ, ᱡᱩᱫᱤ ᱟᱢ ᱱᱤᱛᱚᱜ ᱢᱮᱱᱟᱜ ᱢᱮᱭᱟ ᱦᱟᱸᱜ ᱤᱭᱟᱹᱨᱮ, ᱞᱟᱭᱤᱵᱷ ᱨᱮ, ᱛᱚ ᱠᱚᱢᱮᱱᱴ ᱛᱟᱵᱚᱱ ᱯᱮ ᱢᱤᱫ ᱠᱟᱹᱴᱤᱡ᱾ ᱟᱹᱞᱤᱧᱟᱜ ᱤᱱᱴᱟᱨᱵᱷᱤᱭᱩ ᱪᱮᱫ ᱞᱮᱠᱟᱢ ᱟᱸᱡᱚᱢ ᱠᱮᱫᱟ ᱥᱮ ᱧᱮᱞ ᱠᱮᱫ ᱛᱟᱹᱞᱤᱧᱟ, ᱠᱟᱹᱴᱤᱡ ᱞᱟᱹᱭ ᱢᱮ ᱵᱮᱥ ᱵᱟᱹᱲᱤᱡ᱾ ᱟᱨ ᱵᱟᱹᱠᱤ ᱜᱟᱛᱮ ᱠᱚᱦᱚᱸ ᱱᱟᱜ ᱠᱚᱢᱮᱱᱴ ᱛᱟᱵᱚᱱ ᱯᱮ, ᱚᱠᱟ ᱠᱚᱨᱮ ᱠᱷᱚᱡ ᱯᱮ ᱧᱮᱞᱮᱫ ᱛᱟᱵᱚᱱᱟ ᱟᱨ ᱪᱮᱫ ᱞᱮᱠᱟ ᱨᱟᱵᱟᱝ ᱨᱮᱭᱟᱲ ᱠᱚ ᱱᱟᱜ᱾ ᱟᱞᱮ ᱥᱮᱫ ᱫᱚ ᱱᱟᱜ ᱦᱟᱞᱠᱟ ᱠᱚᱢ ᱮᱱᱟ, ᱯᱳᱭᱞᱳ ᱡᱟᱦᱟᱸ ᱞᱮᱠᱟ ᱨᱮᱭᱟᱲ ᱠᱟᱱ ᱛᱟᱦᱮᱱᱟ, ᱚᱱᱟ ᱠᱷᱚᱱ ᱫᱚ ᱱᱟᱜ ᱟᱹᱰᱤ ᱦᱮᱞᱳ᱾ ᱦᱚᱞᱟ ᱛᱟᱦᱮᱸ ᱠᱟᱱᱟ᱾ ᱦᱚᱞᱟ ᱫᱟᱹᱲ ᱠᱮᱫᱟ᱾ 3 ᱠᱤᱞᱳ ᱟᱨ 4 ᱠᱤᱞᱳ ᱦᱚᱞᱟᱧ ᱪᱟᱨᱡᱽ ᱠᱮᱫᱟ, ᱚᱲᱟᱜ ᱨᱮ ᱫᱚᱢᱮ ᱪᱟᱨᱡᱽ᱾ ᱛᱚ ᱵᱷᱚᱭᱮᱥ ᱵᱟᱝ ᱦᱤᱡᱩᱜ ᱠᱟᱱᱟ᱾ ᱢᱤᱭᱩᱴ ᱦᱩᱭ ᱞᱮᱱᱟ, ᱢᱤᱫ ᱠᱟᱹᱴᱤᱡ ᱠᱚᱞ ᱦᱮᱡ ᱞᱮᱱᱟ ᱚᱱᱟ ᱠᱷᱟᱹᱛᱤᱨ ᱛᱮ᱾ ᱪᱮᱫ ᱮᱢ ᱢᱮᱱ ᱠᱮᱫᱟ? ᱦᱮᱸ᱾ 3 ᱠᱤᱞᱳ? ᱞᱟᱭᱤᱵᱷ ᱨᱮ ᱦᱤᱡᱩᱜ ᱛᱟᱵᱚᱱ ᱯᱮ ᱦᱟᱸᱜ᱾ ᱵᱟᱦᱟ᱾ ᱠᱚᱢᱮᱱᱴ ᱛᱟᱵᱚᱱ ᱯᱮ ᱜᱟᱛᱮ ᱠᱚ᱾ ᱟᱪᱪᱷᱟ, ᱵᱚᱫᱽᱨᱟᱭ ᱥᱚᱨᱮᱱ ᱜᱚᱢᱠᱮ ᱪᱮᱫ ᱢᱮᱱᱟ? ᱪᱮᱫ ᱤᱱᱴᱟᱨᱵᱷᱤᱭᱩ ᱦᱩᱭᱩᱜ ᱠᱟᱱᱟ? ᱟᱪᱪᱷᱟ, ᱢᱟ ᱞᱟᱹᱭ ᱵᱤᱱ᱾ ᱪᱮᱫ ᱤᱱᱴᱟᱨᱵᱷᱤᱭᱩ ᱦᱩᱭᱩᱜ ᱠᱟᱱᱟ? ᱤᱱᱴᱟᱨᱵᱷᱤᱭᱩ ᱦᱟᱸᱜ ᱦᱩᱭᱩᱜ ᱠᱟᱱᱟ, ᱱᱚᱣᱟ ᱫᱚ ᱦᱤᱡᱩᱜᱼᱟ ᱦᱟᱸᱜ ᱤᱪᱟᱹᱜ ᱵᱟᱦᱟ ᱚᱯᱷᱤᱥᱤᱭᱟᱞ ᱨᱮᱜᱮ ᱦᱟᱸᱜ᱾ ᱛᱟᱺᱜᱤ ᱨᱮ ᱛᱟᱦᱮᱱ ᱢᱮ ᱦᱟᱸᱜ, ᱟᱹᱭᱩᱵ ᱵᱮᱞᱟ ᱦᱟᱸᱜ 6 ᱵᱟᱡᱮ ᱛᱮ᱾ ᱤᱭᱩᱴᱩᱵᱽ ᱵᱟᱠᱷᱨᱟ ᱜᱮ ᱦᱩᱭᱩᱜ ᱠᱟᱱᱟ ᱦᱟᱸᱜ᱾ 50 ᱯᱚᱭᱥᱟ ᱱᱟ? ᱤᱪᱟᱹᱜ ᱵᱟᱦᱟ ᱚᱯᱷᱤᱥᱤᱭᱟᱞ ᱤᱭᱩᱴᱩᱵᱽ ᱞᱟᱹᱜᱤᱫ ᱦᱟᱸᱜ ᱤᱱᱴᱟᱨᱵᱷᱤᱭᱩ ᱦᱩᱭ ᱠᱟᱱᱟ ᱦᱟᱸᱜ, ᱚᱱᱟᱜᱮ ᱟᱹᱭᱩᱵ ᱵᱮᱞᱟ 6ᱴᱟ ᱛᱮ ᱦᱟᱸᱜ ᱦᱤᱡᱩᱜ ᱠᱟᱱᱟ᱾ ᱩᱠᱩᱨ ᱤᱭᱟᱹ ᱠᱮᱞᱠᱩᱞᱮᱴᱟᱨ? ᱚᱱᱟ ᱩᱛᱛᱚᱨ ᱨᱮ ᱪᱮᱫ ᱢᱮᱱ ᱠᱮᱫ? 3 ᱠᱮᱡᱤ ᱵᱟᱦᱟ? ᱪᱚᱞᱚ ᱠᱚᱢᱮᱱᱴ ᱛᱟᱵᱚᱱ ᱯᱮ ᱦᱟᱸᱜ ᱪᱟᱬ ᱪᱟᱬ᱾ 4 ᱠᱤᱞᱳ᱾ কত দিছে? আধা দিছে। আধা দিছে। না, না, 25 টাকা। 25 টা 30 আর টাকা, আধা হয়ে গেল, 5 কিলো। ᱠᱚᱢᱮᱱᱴ ᱤᱫᱤ ᱛᱟᱵᱚᱱ ᱯᱮ᱾ 4 ᱯᱩᱱᱟ 60 ᱚᱱᱟ, ᱦᱮᱸ ᱜᱮ ᱜᱚᱢᱠᱮ? 255 ᱴᱟᱠᱟ, ᱦᱮᱸ᱾ ব্লেক দিব? না। গোল্ড ব্লেক? না। ᱞᱟᱭᱤᱵᱷ ᱨᱮ ᱦᱟᱸᱜ ᱠᱚ ᱪᱟᱵᱟ ᱟᱠᱟᱱᱟ᱾ 255, 1 ᱠᱮᱡᱤ ᱟᱨ 4 ᱠᱮᱡᱤ, 4 ᱯᱩᱱᱟ 60᱾ না, এটা দিয়েছে না, এটা ছিল। কিরকম আছে? 1 টাকা দুটি? না। ᱪᱮᱫ ᱞᱮᱠᱟ? 1 ᱴᱟᱠᱟ᱾ ᱪᱮᱫ ᱞᱮᱠᱟ ᱯᱮᱠᱮᱴ? ᱛᱤᱱᱟᱹᱜ, ᱛᱤᱱᱟᱹᱜ? ᱯᱷᱟᱞᱛᱩ ᱰᱷᱮᱨ ᱵᱟᱹᱧ ᱫᱚᱦᱚᱭᱟ, ᱟᱞᱛᱩ ᱯᱷᱟᱞᱛᱩ᱾ ᱛᱤᱱᱟᱹᱜ ᱟᱹᱠᱷᱨᱤᱧᱚᱜᱼᱟ, ᱡᱟᱦᱟᱸᱴᱟᱜ ᱢᱤᱫᱴᱮᱱ ᱜᱮ ᱟᱹᱠᱷᱨᱤᱧᱚᱜᱼᱟ᱾ ᱦᱮᱸ᱾ ᱜᱤᱫᱽᱨᱟᱹ ᱠᱚ ᱢᱟᱱᱮ ᱢᱤᱫ ᱥᱚᱢᱚᱭ ᱜᱮ ᱡᱟᱦᱟᱸᱴᱟᱜ ᱜᱮ ᱨᱟᱱᱤᱝ᱾ ᱦᱮᱸ ᱛᱚ, ᱵᱟᱠᱷᱟᱡ ᱫᱚ᱾ ᱤᱧ ᱚᱱᱟᱛᱮ ᱪᱚᱠᱞᱮᱴ ᱠᱚ ᱰᱷᱮᱨ ᱵᱟᱹᱧ ᱫᱚᱦᱚᱭ ᱠᱟᱱᱟ, ᱠᱷᱟᱹᱞᱤ ᱢᱮᱞ᱾ ᱟᱨ 5 ᱴᱟᱠᱟ᱾ 50 ᱴᱟᱠᱟ᱾ ᱦᱮᱸ᱾ ᱟᱹᱣᱨᱤᱢ ᱟᱹᱠᱷᱨᱤᱧᱟ? ᱡᱚᱦᱟᱨᱟᱜ ᱠᱟᱱᱟ᱾ ᱥᱟᱨᱟ ᱫᱤᱱ ᱜᱤᱧ ᱡᱚᱦᱟᱨᱟᱜ ᱠᱟᱱᱟ ᱤᱧ ᱫᱚ, ᱛᱟᱦᱞᱮ ᱡᱟᱦᱟᱸ ᱛᱤᱱᱟᱹᱜ ᱯᱚᱭᱥᱟ ᱦᱤᱡᱩᱜ ᱠᱟᱱᱟ, ᱡᱚᱦᱟᱨ ᱠᱷᱟᱱᱤᱧ ᱡᱚᱦᱟᱨ᱾ ᱯᱟᱪᱮᱫ ᱰᱷᱮᱨ ᱧᱚᱜ ᱦᱩᱭᱩᱜ᱾ ᱢᱤᱫ ᱵᱟᱨ ᱵᱚᱱ ᱦᱚᱲ ᱡᱚᱦᱟᱨ ᱧᱟᱢ ᱠᱮᱫ ᱜᱮ᱾ ᱡᱚᱦᱟᱨ ᱜᱮ, ᱡᱚᱦᱟᱨ᱾ ᱤᱭᱩᱴᱩᱵᱽ ᱨᱮᱭᱟᱜ ᱢᱮᱱᱛᱮ ᱜᱨᱩᱯ ᱵᱮᱱᱟᱣ ᱦᱩᱭ ᱠᱟᱱᱟ, ᱡᱚᱭᱮᱱ ᱵᱮᱱ᱾ ᱵᱷᱟᱨᱚᱛ ᱫᱤᱥᱚᱢ ᱤᱭᱩᱴᱩᱵᱽ ᱠᱚᱢᱤᱭᱩᱱᱤᱴᱤ᱾ ᱤᱭᱩᱴᱩᱵᱟᱨ ᱨᱮᱭᱟᱜ᱾ ᱮᱠᱫᱚᱢ ᱡᱚᱭᱮᱱ ᱦᱩᱭᱩᱜᱼᱟ᱾ ᱤᱭᱩᱴᱩᱵᱽ ᱨᱮᱭᱟᱜ, ᱤᱭᱩᱴᱩᱵᱟᱨ ᱨᱮᱭᱟᱜ ᱢᱤᱫᱴᱮᱱ ᱜᱨᱩᱯ ᱵᱮᱱᱟᱣ ᱦᱩᱭ ᱠᱟᱱᱟ, ᱡᱚᱭᱮᱱ ᱵᱮᱱ, ᱵᱷᱟᱨᱚᱛ ᱫᱤᱥᱚᱢ ᱤᱭᱩᱴᱩᱵᱽ ᱠᱚᱢᱤᱭᱩᱱᱤᱴᱤ᱾ ᱛᱚ ᱡᱟᱹᱨᱩᱲ ᱡᱚᱭᱮᱱ ᱦᱩᱭᱩᱜᱼᱟ᱾ ᱯᱷᱮᱥᱵᱩᱠ ᱯᱮᱡᱽ ᱠᱟᱱᱟ ᱥᱮ ᱪᱮᱫ ᱠᱟᱱᱟ, ᱚᱱᱟ ᱫᱚ ᱞᱟᱹᱭ ᱵᱮᱱ ᱠᱤᱪᱷᱩ ᱜᱟᱱ ᱟᱵᱮᱱ ᱦᱚᱸ᱾ ᱪᱚᱠᱞᱮᱴ ᱢᱤᱫᱴᱮᱱ ᱢᱮᱱᱟᱜᱼᱟ᱾ ᱟᱨ ᱫᱤᱜᱷᱟ ᱫᱚᱢ ᱠᱩᱞᱤ ᱠᱟᱜ ᱠᱟᱱᱟ ᱥᱮ ᱛᱟᱦᱮᱱ ᱠᱟᱱᱟ? ᱦᱮᱸ, ᱠᱩᱥᱤ ᱪᱚᱝ ᱛᱟᱦᱮᱱ ᱠᱟᱱ ᱜᱮᱭᱟ᱾ ᱯᱮᱡᱽ ᱥᱮᱫ ᱠᱷᱚᱱ ᱡᱚᱭᱮᱱ ᱵᱮᱱ ᱢᱮᱱᱫᱟ ᱥᱮ ᱦᱳᱣᱟᱴᱥᱮᱯ ᱜᱨᱩᱯ ᱨᱮ ᱡᱚᱭᱮᱱ ᱦᱟᱸᱜ ᱠᱚᱢᱮᱱᱴ ᱠᱟᱛᱮ ᱞᱟᱹᱭ ᱵᱮᱱ᱾ ᱚ, ᱚᱠᱟ ᱥᱮᱫ ᱱᱚᱛᱮ ᱜᱟᱹᱰᱤ ᱚᱲᱟᱜ ᱥᱮᱫ ᱛᱮᱜᱮ ᱵᱷᱟᱭ᱾ ᱪᱟᱞᱟᱜ ᱦᱩᱭᱩᱜᱼᱟ ᱱᱤᱛᱚᱜ ᱟᱨᱦᱚᱸ ᱫᱚᱥᱟᱨ ᱛᱮ᱾ ᱦᱟᱱᱛᱮ, ᱵᱩᱨᱩ ᱯᱟᱨ᱾ ᱪᱟᱞᱟᱜ ᱤᱫᱤ ᱦᱚᱴᱚ ᱠᱚᱢ, ᱪᱟᱞᱟᱜ ᱵᱟᱠᱷᱟᱱ ᱤᱧ ᱫᱚ ᱵᱟᱲᱟᱭᱟ, ᱚᱱᱟ ᱠᱚᱫᱚᱧ ᱯᱟᱸᱡᱟ ᱵᱟᱲᱟᱭᱟ᱾ কমলা আছে কি? না। একটি ইয়ে আছে। না, দিয়েছে না। কটা আছে? হ্যাঁ? কটা আছে? না, না, 136 টাকা। 35 ᱴᱟᱠᱟ, ᱰᱷᱮᱨ ᱦᱟᱛᱟᱣ ᱠᱟᱱᱟ᱾ ᱰᱷᱮᱨ ᱦᱟᱛᱟᱣ ᱠᱟᱱᱟ᱾ 36 ᱴᱟᱠᱟ, ᱟᱞᱮ ᱠᱚᱨᱮ ᱫᱚ ᱥᱚᱵ ᱠᱚ ᱦᱟᱛᱟᱣᱟ ᱫᱚᱠᱟᱱ ᱨᱮ᱾ 40 ᱴᱟᱠᱟ, 35 ᱴᱟᱠᱟ᱾ 1 ᱱᱚᱢᱵᱚᱨᱟᱜ? ᱢᱮᱱᱟᱜ ᱜᱮᱭᱟ᱾ ᱛᱤᱱᱟᱹᱜ ᱜᱟᱱ ᱪᱚᱝ ᱢᱮᱱᱟᱜ? ᱩᱱᱟᱹᱜ ᱜᱟᱱ ᱫᱚ ᱦᱩᱭᱩᱜᱼᱟ᱾ ᱦᱮᱲᱮᱢᱟᱜ ᱫᱚᱧ ᱤᱭᱟᱹ ᱠᱟᱫᱟ, ᱛᱚ ᱟᱹᱜᱩ ᱠᱟᱜ ᱦᱩᱭᱩᱜᱼᱟ, ᱠᱷᱟᱹᱞᱤ ᱠᱟᱱᱟ᱾ ᱜᱚᱴᱟ ᱜᱮ ᱫᱚᱨᱠᱟᱨ ᱛᱟᱢᱟ? ᱠᱷᱟᱹᱞᱤ ᱠᱷᱟᱡ ᱫᱚ ᱢᱮᱱᱟᱜ ᱜᱮᱭᱟ, ᱜᱚᱴᱟ ᱠᱷᱟᱡ ᱫᱚ ᱦᱟᱸᱜ ᱟᱹᱜᱩ ᱦᱩᱭᱩᱜᱼᱟ᱾ ᱟᱨ 50 ᱯᱚᱭᱥᱟᱴᱟ ᱳᱴᱟ 120 ᱴᱟᱠᱟ᱾ ᱠᱚᱴᱟ ᱛᱟᱦᱞᱮ ᱮᱴᱟ? 300᱾ 300 ᱴᱟᱠᱟ? हाँ, कोई 295, कोई 290, कोई 300, এরকম। কবে জ্যাদাও বাড়া যায়, কবে সাড়ে দু প্লাস্টিক ওঠে। এক, দুই, তিন। আর একটা মোটর দিন। 50 পয়সাটা এটা লিয়ে ভালো, এটা অত কিসের থাকে? একটা কম লাগবে, 135 টাকা। 5, 5, 5, 3, 2, 5, 5, 10, 6, 14, 15, 16, 16, 6, 1, 1, 2, 3, 4, 5, 665 হলো লাভ। তুমি বলছো দাম 5 টাকা অর্ধেক টাইম দিলে। ᱛᱤᱱᱟᱹᱜ ᱦᱟᱛᱟᱣ ᱢᱮ ᱠᱟᱢᱞᱟ ᱨᱮ ᱢᱮᱱ ᱠᱮᱫᱟᱢ? 36, 135᱾ এক বটে, ঠিক আছে। 38 টাকা বিক্রি কর। 115। দিল্লি দিয়ে একটাই বছর ছিল। 115 টাকা, 140 টাকা রে? 140 টাকা তোমার একটা বিরিয়ানিটা, আর 150, 200 পাপড়িটা, 120 টাকা এই মটর দিলে 30 পিস, আর 135 টাকা কম। আচ্ছা, এটা ক পিস থাকে এটা? এটা তোমার 85 পিস থাকে। এটা গুনতে নাই হবে না, ওটা। কত করে এটা? 2 টাকা। 5 টাকা জোড়া বিকে না, আর 2 টাকা কোনো দেই না। সোনপাপড়ি আর সিধা 5 টাকা। দেখেন, একটা 5 টাকা ওয়ালা আমি এরা দিবেন তো, এটাও বিক্রি করে। এটা 5 টাকা। এটা ইহা দোকান দিয়েছি। মানুষের চুল দোকান দিয়েছি। ᱪᱮᱫ ᱞᱮᱠᱟ? গুছায় ছিল, প্যাকিং করতে করতে গুছিয়ে গেল। কত এগুলা? ওটা 5 টাকা পিস। 5 টাকা। তো ওটাই রাখেন। না। দাম? 160 টাকা লাগে, 40 পিস থাকে। ᱪᱮᱫ ᱞᱮᱠᱟ ᱯᱟᱲᱟᱜᱼᱟ? 4 টাকা। যখন প্যাক করতে, মায়া লোক প্যাক করে, তো কি করবে? মায়া লোকটাই তো যাবে কি? 85 পিস এটা, ঠিক আছে? হ্যাঁ, হ্যাঁ। ᱛᱤᱱᱟᱹᱜ ᱢᱮᱱᱫᱟ? 85 ᱯᱤᱥ? 85 পিস। এটা মে 40 পিস আছে। হ্যাঁ? যেটা নিতে পারবি। আচ্ছা, ঠিক আছে, দেখছি। গেম খেলছো নাকি? না। না, লাইভ চলছে। ᱛᱚ ᱞᱟᱭᱤᱵᱷ ᱤᱧ ᱮᱱᱰᱟ᱾ ᱨᱚᱲ ᱠᱟᱛᱮ ᱪᱮᱫ ᱠᱟᱛᱷᱟ ᱠᱚ ᱦᱩᱭᱩᱜ ᱠᱟᱱᱟ? ᱞᱟᱭᱤᱵᱷ ᱨᱮᱠᱚ ᱦᱤᱡᱩᱜ ᱠᱟᱱᱟ ᱢᱤᱫ ᱵᱟᱨ᱾ ᱟᱱᱞᱤᱢᱤᱴᱮᱰ᱾ ᱟᱢ ᱫᱚ ᱟᱱᱞᱤᱢᱤᱴᱮᱰ ᱠᱟᱱᱟ᱾ ᱤᱧᱟᱹᱜ ᱫᱚ 4G ᱥᱮ 5G tower ᱧᱟᱢ ᱛᱟᱢᱟ ᱚᱱᱟ ᱠᱚᱨᱮ? 5G? 5G ᱜᱮ, 4G ᱫᱚ ᱵᱟᱝ ᱪᱟᱞᱟᱜᱼᱟ, 5G ᱜᱮ᱾ 6G ᱟᱨ ᱡᱩᱫᱤ 4G ᱛᱮᱢ ᱪᱟᱞᱟᱣᱮᱱᱟ, ᱩᱱ ᱨᱮᱫᱚ ᱪᱮᱫ ᱞᱮᱠᱟ ᱮᱢᱟᱢᱟ ᱰᱮᱴᱟ? 4G ᱛᱮᱫᱚ ᱮᱠᱴᱩ ᱱᱮᱴ ᱜᱮ ᱵᱟᱝ ᱪᱟᱞᱟᱜᱼᱟ ᱥᱮ ᱪᱮᱫ? ᱦᱟᱞᱠᱟ ᱪᱟᱞᱟᱜ ᱜᱮᱭᱟ, 2 GB ᱥᱮ ᱛᱤᱱᱟᱹᱜ ᱠᱟᱱᱟ 4G ᱨᱮᱱᱟᱜ ᱤᱭᱟᱹ᱾ ᱟᱞᱮ ᱥᱮᱫ ᱧᱟᱢᱟᱭ ᱥᱮ ᱵᱟᱝ? ᱛᱚᱵᱮ ᱟᱞᱮ ᱚᱱᱟ ᱴᱷᱮᱡ ᱜᱮ ᱥᱩᱨ ᱜᱮ ᱦᱮᱱᱟᱜᱼᱟ᱾ ᱱᱚᱣᱟ ᱛᱤᱱᱟᱹᱜ ᱠᱟᱱᱟ? 5G ᱠᱟᱱ ᱜᱮᱭᱟ᱾ ᱱᱚᱣᱟ ᱦᱚᱸ? ᱦᱮᱸ᱾ ᱱᱤᱨᱡᱚᱨᱟ ᱵᱮᱥᱨᱟ ᱡᱚᱦᱟᱨ᱾ ᱡᱚᱦᱟᱨ ᱜᱮ᱾ ᱱᱤᱨᱡᱚᱨᱟ᱾ ᱱᱤᱨᱡᱚᱨᱟ ᱵᱮᱥᱨᱟ᱾ ᱟᱹᱰᱤ ᱥᱟᱨᱦᱟᱣ ᱠᱚᱢᱮᱱᱴ ᱞᱟᱹᱜᱤᱫ ᱛᱮ ᱜᱟᱛᱮ ᱠᱚ᱾ ᱟᱨ ᱞᱟᱹᱭ ᱛᱟᱵᱚᱱ ᱯᱮ ᱱᱟᱜ ᱪᱮᱫ ᱠᱚᱯᱮ ᱪᱤᱠᱟᱹ ᱵᱟᱲᱟᱭᱮᱫ ᱛᱟᱵᱚᱱᱟ? ᱨᱮᱭᱟᱲ ᱠᱟᱱᱟ ᱥᱮ ᱵᱟᱝ ᱟᱯᱮ ᱫᱤᱥᱚᱢ ᱠᱚ ᱥᱮᱫ ᱫᱚ ᱱᱟᱜ? ᱟᱞᱮ ᱥᱮᱫ ᱫᱚ ᱱᱟᱜ ᱟᱹᱰᱤ ᱜᱮ ᱨᱮᱭᱟᱲ ᱠᱟᱱᱟ᱾ ᱟᱨ ᱯᱟᱹᱦᱤᱞ ᱠᱷᱚᱡ ᱫᱚ ᱱᱟᱜ ᱠᱚᱢ ᱠᱟᱱᱟ ᱦᱟᱞᱠᱟ᱾ 83। ঠিক আছে। সরি, একটি ভাঙা হয়ে গেছে। ঠিক আছে, আচ্ছা। বললে ভাঙা হয়ে গেছে। চলেন না, কাটিয়ে দিই। এ বাপ, কোথা যে আছে রে বাপ, লোটনটা। বাপ, পেটিয়ে নাই, বসে যাবি রে। কি ওটা? এ, পারা, পারা, পারা। ᱨᱤᱝ ᱛᱟᱦᱮᱸ ᱞᱮᱱᱟ᱾ ᱯᱟᱹᱦᱤᱞ ᱮᱜᱳ ᱵᱟᱝ ᱛᱟᱦᱮᱸ ᱞᱮᱱ ᱛᱤᱧᱟᱹ᱾ ᱯᱟᱹᱦᱤᱞ ᱫᱚ ᱵᱟᱝ ᱛᱟᱦᱮᱸ ᱞᱮᱱᱟ, ᱚᱱᱟ ᱪᱚᱠᱞᱮᱴ ᱰᱟᱵᱟ ᱠᱚᱧ ᱠᱤᱨᱤᱧ ᱵᱟᱲᱟ ᱠᱮᱫᱟ᱾ ᱪᱮᱫ ᱦᱩᱭ ᱵᱟᱲᱟ ᱟᱠᱟᱱᱟ ᱛᱚ᱾ ᱵᱟᱝ, ᱩᱱᱤ ᱦᱤᱛᱚᱜ ᱦᱮᱡ ᱞᱮᱱᱟ, ᱩᱱᱤ ᱢᱮᱱᱫᱟ ᱫᱟᱨᱮ ᱯᱚᱦᱟᱧ ᱪᱟᱨᱟᱭᱟ, ᱚᱱᱟ ᱧᱟᱢ ᱫᱚ᱾ ᱴᱟᱢᱟᱠ᱾ ᱟᱨ ᱢᱤᱫᱴᱮᱱ᱾ ᱟᱪᱪᱷᱟ, ᱛᱟᱦᱚᱞᱮ᱾ ᱵᱟᱹᱱᱩᱜ ᱜᱮᱭᱟ ᱞᱟᱭᱤᱴ ᱠᱚᱫᱚ᱾ ᱵᱟᱹᱱᱩᱜ ᱜᱮᱭᱟ᱾ ᱮᱴᱟᱜ ᱠᱩᱲᱠᱩᱲᱤ ᱦᱮᱱᱟᱜ᱾ ᱮᱴᱟᱜ ᱠᱩᱲᱠᱩᱲᱤ᱾ ᱵᱟᱨᱭᱟ ᱮᱢᱟᱹᱧ ᱢᱮ᱾ কি করে? আমার ব্যালেন্স শেষ হয়ে গেছে, ধরলে ফোন আসছে, কি করে না? ᱳᱣᱟᱱ ᱠᱤ ᱴᱩ? ᱳᱣᱟᱱ᱾ ᱵᱷᱤᱵᱳ ᱵᱚᱴᱮ ᱱᱟ? ᱨᱤᱭᱮᱞᱢᱤ᱾ ये तो पतला दिए दिए से ना हो। हेलो। हाँ। ᱴᱷᱤᱠ᱾ ᱠᱚᱢᱮᱱᱴ ᱛᱟᱵᱚᱱ ᱯᱮ ᱱᱟᱦᱟᱜ ᱜᱟᱛᱮ ᱠᱚ, ᱟᱨ ᱡᱟᱦᱟᱸᱭ ᱠᱚᱜᱮ ᱱᱟᱦᱟᱜ ᱞᱟᱭᱤᱵᱷ ᱨᱮᱯᱮ ᱡᱚᱲᱟᱜ ᱠᱟᱱ ᱛᱟᱵᱚᱱᱟ, ᱟᱨ ᱟᱯᱮ ᱠᱚᱣᱟᱜ ᱦᱚᱸ ᱪᱮᱱᱮᱞ ᱦᱮᱱᱟᱜ ᱛᱟᱵᱚᱱ ᱠᱷᱟᱱ ᱫᱚ ᱱᱟᱦᱟᱜ ᱵᱟᱲᱟᱭ ᱦᱚᱪᱚᱧ ᱛᱟᱵᱚᱱ ᱯᱮ᱾ ᱱᱚᱣᱟ ᱤᱧᱟᱹᱜ ᱪᱮᱱᱮᱞ ᱨᱮ ᱵᱚᱞᱚ ᱠᱟᱛᱮ ᱵᱷᱤᱰᱤᱭᱳ ᱨᱮ ᱠᱚᱢᱮᱱᱴ ᱛᱟᱵᱚᱱ ᱯᱮ ᱱᱟᱦᱟᱜ᱾ ᱦᱮᱡ ᱫᱚ ᱦᱤᱡᱩᱜ ᱠᱟᱱᱟ᱾ ᱟᱨ ᱱᱩᱭ ᱜᱚᱢᱠᱮ ᱯᱮ ᱧᱮᱞᱮ ᱠᱟᱱ ᱛᱟᱵᱚᱱᱟ, ᱱᱩᱭ ᱫᱚ ᱱᱟᱦᱟᱜ ᱮ ᱦᱮᱡ ᱟᱠᱟᱱ ᱛᱟᱵᱚᱱᱟ᱾ ᱱᱩᱭ ᱫᱚ ᱱᱚᱰᱮ ᱨᱮᱱ ᱫᱚ ᱱᱟᱦᱟᱜ ᱵᱟᱝ ᱠᱟᱱᱟᱭ᱾ ᱤᱪᱟᱜ ᱵᱟ ᱚᱯᱷᱤᱥᱤᱭᱟᱞ ᱢᱮᱱᱛᱮ ᱱᱩᱭ ᱜᱚᱢᱠᱮᱭᱟᱜ ᱢᱤᱫ ᱪᱮᱱᱮᱞ ᱢᱮᱱᱟᱜᱼᱟ, ᱛᱚ ᱥᱮᱱ ᱠᱟᱛᱮ ᱯᱮ ᱥᱟᱯᱳᱨᱴ ᱫᱟᱲᱮᱭᱟᱭ ᱛᱟᱵᱚᱱᱟ᱾ ᱟᱨ ᱤᱧ ᱦᱚᱧ ᱦᱮᱡ ᱞᱮᱱ ᱛᱟᱦᱮᱱᱟ, ᱠᱤᱪᱷᱩ ᱜᱟᱱ ᱱᱩᱭ ᱜᱚᱢᱠᱮᱭᱟᱜ ᱤᱱᱴᱟᱨᱵᱷᱤᱭᱩ ᱠᱚ ᱦᱟᱛᱟᱣ ᱦᱩᱭᱱᱟ, ᱚᱱᱟ ᱫᱚ ᱦᱟᱸᱜ ᱟᱹᱭᱩᱵ ᱵᱮᱲᱟ 6-7ᱴᱟ ᱛᱮᱯᱮ ᱧᱟᱢᱟ ᱦᱟᱸᱜ᱾ ᱤᱪᱟᱜ ᱵᱟ ᱚᱯᱷᱤᱥᱤᱭᱟᱞ᱾ ᱤᱪᱟᱜ ᱵᱟ ᱚᱯᱷᱤᱥᱤᱭᱟᱞ ᱨᱮᱜᱮ ᱦᱟᱸᱜ᱾ ᱠᱚᱢᱮᱱᱴ ᱛᱟᱵᱚᱱ ᱯᱮ ᱜᱟᱛᱮ ᱠᱚ, ᱥᱮ ᱮᱴᱟᱜ ᱠᱟᱥᱴ ᱨᱮᱱ ᱯᱮ ᱧᱮᱞᱮᱫ ᱛᱟᱵᱚᱱᱟ, ᱚᱱᱠᱟ ᱦᱤᱱᱫᱤ ᱛᱮ ᱨᱚᱲ ᱦᱩᱭᱩᱜᱼᱟ᱾ ᱚᱠᱟ ᱜᱷᱟᱹᱲᱤᱡ ᱠᱚ ᱦᱤᱡᱩᱜ ᱜᱮᱭᱟ ᱞᱟᱭᱤᱵᱷ᱾ ᱦᱮᱸ, ᱦᱤᱡᱩᱜ ᱛᱟᱦᱮᱸ᱾ ᱤᱧ ᱫᱚ ᱵᱟᱹᱲᱤ ᱠᱚ ᱢᱚᱡᱟᱠ ᱜᱤᱧ ᱛᱟᱦᱮᱱᱟ᱾ ᱠᱤᱪᱷᱩ ᱜᱷᱟᱹᱲᱤᱡ ᱠᱚ ᱠᱳᱱᱳ ᱥᱚᱢᱚᱭ ᱠᱚ ᱦᱤᱡᱩᱜᱼᱟ᱾ ᱱᱚᱸᱰᱮ ᱜᱮ ᱫᱩᱲᱩᱵ ᱠᱟᱛᱮᱧ ᱤᱭᱟᱹᱭᱟ᱾ ᱵᱟᱹᱲᱤ ᱠᱚ ᱢᱚᱡᱟᱠ ᱜᱤᱧ, ᱤᱱᱟᱹ ᱠᱚ ᱠᱩᱨᱠᱩᱨᱤ ᱫᱮᱱ᱾ कहाँ है? घर में? ᱦᱤᱱᱫᱤ᱾ तो लगाओ जल्दी। ᱵᱷᱟᱫᱨᱟ ᱥᱮᱨᱮᱧ᱾ ᱵᱟᱲᱟᱭ ᱠᱟᱹᱱᱟᱹᱧ, ᱵᱟᱲᱟᱭ ᱠᱟᱹᱱᱟᱹᱧ᱾ ᱟᱪᱪᱷᱟ᱾ ᱦᱳᱭ ᱜᱚᱢᱠᱮ, ᱱᱚᱝᱠᱟ ᱜᱮ ᱥᱟᱯᱳᱨᱴ, ᱪᱮᱱᱮᱞ ᱠᱚᱯᱮ ᱥᱟᱵᱥᱠᱨᱟᱭᱤᱵ ᱛᱟᱵᱚᱱᱟ ᱛᱚᱵᱮ ᱥᱮ᱾ ᱦᱮᱸ᱾ ᱩᱯᱨᱩᱢ ᱦᱩᱭᱩᱜᱼᱟ᱾ ᱟᱨ ᱟᱵᱮᱱᱟᱜ ᱦᱚᱸ ᱡᱩᱫᱤ ᱪᱮᱱᱮᱞ ᱦᱮᱱᱟᱜᱼᱟ, ᱢᱮᱱᱠᱷᱟᱱ ᱠᱚᱢᱮᱱᱴ ᱠᱟᱜ ᱵᱮᱱ ᱦᱟᱸᱜ, ᱟᱹᱞᱤᱧ ᱞᱤᱧ ᱥᱟᱯᱳᱨᱴ ᱵᱮᱱᱟ ᱦᱟᱸᱜ᱾ ᱠᱚᱢᱮᱱᱴ ᱛᱟᱵᱚᱱ ᱯᱮ ᱱᱟᱜ, ᱦᱳᱭ᱾ ᱤᱧᱟᱹᱜ, ᱞᱟᱭᱤᱵᱷ ᱨᱮ ᱟᱹᱰᱤ ᱜᱟᱱ ᱦᱚᱲ ᱠᱚ ᱦᱤᱡᱩᱜ ᱠᱟᱱᱟ ᱥᱮ, ᱚᱱᱟ ᱠᱷᱟᱹᱛᱤᱨ ᱛᱮ ᱛᱷᱚᱲᱟ ᱯᱨᱚᱵᱞᱮᱢ ᱦᱩᱭᱩᱜ ᱠᱟᱱᱟ ᱦᱟᱸᱜ᱾ ᱛᱚ ᱢᱮᱱᱠᱷᱟᱱ ᱟᱯᱮ ᱵᱷᱤᱰᱤᱭᱳ ᱨᱮ ᱥᱮᱱ ᱠᱟᱛᱮ ᱠᱚᱢᱮᱱᱴ ᱛᱟᱵᱚᱱ ᱯᱮ ᱱᱟᱜ, ᱛᱚᱵᱮ ᱠᱷᱟᱱ ᱚᱱᱟ ᱫᱚ ᱛᱟᱦᱮᱸ ᱩᱛᱟᱹᱨᱚᱜᱼᱟ ᱥᱮ᱾ ᱟᱨ ᱞᱟᱭᱤᱵᱷ ᱨᱮᱱᱟᱜ ᱠᱚᱢᱮᱱᱴ ᱫᱚ ᱦᱩᱭᱩᱜ ᱠᱟᱱᱟ, ᱤᱧ ᱫᱚ ᱱᱟᱜ ᱩᱱᱟᱹᱜ ᱵᱟᱲᱟᱭ ᱵᱟᱹᱱᱩᱜᱼᱟ ᱥᱮ, ᱞᱟᱭᱤᱵᱷ ᱨᱮᱱᱟᱜ ᱠᱚᱢᱮᱱᱴ ᱫᱚ ᱛᱟᱭᱚᱢ ᱛᱮ ᱧᱮᱞ ᱜᱟᱱᱚᱜᱼᱟ ᱥᱮ ᱵᱟᱝ ᱧᱮᱞ ᱜᱟᱱᱚᱜᱼᱟ, ᱚᱱᱟᱛᱮ ᱱᱟᱜ ᱵᱷᱤᱰᱤᱭᱳ ᱨᱮ ᱵᱚᱞᱚ ᱠᱟᱛᱮ ᱠᱚᱢᱮᱱᱴ ᱦᱩᱭᱩᱜ ᱛᱟᱵᱚᱱᱟ, ᱟᱯᱮ ᱠᱚᱣᱟᱜ ᱦᱚᱸ ᱡᱩᱫᱤ ᱡᱟᱦᱟᱸᱭ ᱠᱚᱣᱟᱜ ᱪᱮᱱᱮᱞ ᱢᱮᱱᱟᱜ ᱛᱟᱯᱮ ᱠᱷᱟᱱ ᱫᱚ᱾ ᱯᱷᱳᱱ ᱞᱮᱫᱟᱭ, ᱯᱷᱳᱱ ᱞᱮᱫᱟᱢ᱾ 36᱾ ᱚ, ᱢᱟᱱᱮ ᱯᱷᱳᱱ ᱞᱮᱫᱟ ᱟᱢ? ᱫᱟ ᱤᱧ ᱴᱷᱮᱱ᱾ ᱯᱷᱳᱱ ᱞᱮᱫᱟᱹᱧ᱾ ᱪᱤᱱᱦᱟᱹᱣᱮᱫ ᱢᱮᱭᱟ ᱛᱚ ᱦᱚᱭᱛᱳ᱾ ᱛᱚᱵᱮ ᱦᱚᱭᱛᱳ ᱦᱩᱭ ᱫᱟᱲᱮᱭᱟᱜᱼᱟ ᱥᱟᱭᱮᱫ᱾ ᱱᱟᱢᱵᱟᱨ ᱡᱩᱫᱤ ᱥᱮᱵᱷ ᱠᱟᱛᱮ ᱫᱚᱦᱚ ᱠᱟᱫᱟᱢ, ᱢᱮᱱᱠᱷᱟᱱ ᱦᱳᱣᱟᱴᱥᱮᱯ ᱨᱮ ᱦᱟᱸᱜ ᱦᱟᱭ ᱠᱟᱛᱮ ᱠᱩᱞ ᱠᱟᱜ ᱢᱮ ᱦᱟᱸᱜ᱾ ᱪᱮᱫ ᱚᱞ ᱪᱤᱠᱤ ᱛᱮ ᱮᱢ ᱵᱟᱲᱟᱭᱟᱢ ᱥᱮ ᱪᱮᱫ ᱚᱞ ᱠᱟᱫᱟ? ᱦᱮᱸ? ᱚᱠᱚᱭ ᱚᱱᱟ ᱧᱩᱛᱩᱢ ᱠᱟᱱ ᱛᱟᱭᱟ? ᱦᱮᱸ, ᱪᱮᱫ ᱧᱩᱛᱩᱢ ᱠᱟᱱᱟ? ᱵᱟᱡᱽᱨᱟᱭ ᱥᱚᱨᱮᱱ᱾ ᱵᱟᱡᱽᱨᱟᱭ ᱥᱚᱨᱮᱱ, ᱦᱮᱸ ᱥᱮ? ᱛᱚ ᱦᱳᱣᱟᱴᱥᱮᱯ ᱱᱟᱢᱵᱟᱨ ᱡᱩᱫᱤ ᱤᱧᱟᱹᱜ ᱱᱟᱢᱵᱟᱨ ᱢᱮᱱᱟᱜ ᱜᱮᱭᱟ, ᱢᱮᱱᱠᱷᱟᱱ ᱫᱚ ᱦᱟᱸᱜ ᱦᱟᱭ ᱠᱩᱞ ᱠᱟᱜ ᱢᱮ᱾ ᱛᱚᱵᱮ ᱥᱟᱯᱳᱨᱴ, ᱢᱟᱱᱮ ᱥᱟᱵᱥᱠᱨᱟᱭᱤᱵ ᱠᱟᱜ ᱛᱟᱢ ᱜᱤᱭᱟᱹᱧ ᱪᱮᱱᱮᱞ ᱫᱚ ᱥᱟᱭᱮᱫ, ᱡᱩᱫᱤ ᱯᱷᱳᱱ ᱠᱟᱜ ᱢᱮ ᱛᱚ᱾ ᱮᱥᱮ ᱤᱧ ᱡᱟᱦᱟᱸᱭ ᱠᱚ ᱥᱟᱵᱥᱠᱨᱟᱭᱤᱵ ᱠᱟᱹᱧ ᱠᱟᱱᱟ, ᱛᱚ ᱤᱧ ᱯᱷᱮᱨ ᱣᱟᱯᱟᱥ ᱩᱱᱠᱩ ᱤᱧ ᱥᱟᱵᱥᱠᱨᱟᱭᱤᱵ ᱠᱚ ᱜᱮᱭᱟ᱾ ᱤᱧ ᱫᱚ ᱵᱟᱹᱴᱤ ᱥᱟᱵᱚᱱ ᱫᱮᱱ ᱥᱮ᱾ ᱵᱟᱹᱴᱤ ᱥᱟᱵᱚᱱ᱾ ᱦᱮᱸ? ᱦᱮᱞᱳ, ᱢᱚᱛᱷᱚ᱾ ᱟᱨ ᱠᱚᱲ ᱠᱩᱲᱤ ᱫᱮᱱ 5 ᱴᱟᱠᱟ ᱱᱳᱴ᱾ ᱦᱚᱞᱟᱱᱚᱜ ᱫᱚ ᱥᱮ? ᱦᱚᱞᱟ ᱡᱚᱵᱚᱨᱡᱚᱥᱛ ᱥᱮᱞ ᱛᱟᱦᱮᱸ ᱞᱮᱱᱟ᱾ ᱱᱚᱣᱟ? ᱚᱠᱟᱨᱮ? ᱡᱚᱵᱚᱨᱡᱚᱥᱛ ᱥᱮᱞ ᱛᱟᱦᱮᱸ ᱞᱮᱱᱟ᱾ ᱥᱮᱨᱚᱠᱚᱢ ᱜᱮ ᱵᱟᱝ᱾ ᱤᱧ ᱫᱚ, ᱤᱧ ᱚᱱᱠᱟ ᱵᱟᱹᱧ ᱵᱟᱲᱟᱭ ᱜᱮᱭᱟ ᱥᱮ᱾ ᱦᱚᱞᱟ ᱵᱷᱤᱲ ᱜᱚᱫ ᱞᱟᱹᱜᱤᱫ ᱵᱟᱹᱧ ᱦᱮᱡ ᱠᱚᱜᱼᱟ᱾ ᱦᱩᱭᱩᱜ ᱠᱟᱱᱟ? ᱪᱮᱫ ᱪᱮᱫ ᱠᱚ ᱦᱩᱭᱩᱜ ᱠᱟᱱᱟ? ᱪᱮᱫ ᱦᱚᱸ ᱵᱟᱝ ᱦᱟᱸᱜ, ᱴᱟᱭᱤᱢ ᱯᱟᱥ ᱦᱩᱭᱩᱜ ᱠᱟᱱᱟ ᱵᱟᱥ᱾ ᱡᱟᱛᱨᱟ ᱯᱟᱨᱚᱢᱮᱱ ᱛᱟᱞᱮᱭᱟ ᱦᱚᱞᱟ, ᱟᱞᱮᱭᱟᱜ, ᱱᱩᱭ ᱜᱚᱢᱠᱮ ᱛᱟᱠᱚᱣᱟᱜ ᱫᱚ ᱵᱟᱝ᱾ ᱦᱳᱭ, ᱦᱚᱞᱟ ᱜᱮ ᱤᱧ ᱦᱮᱡ ᱠᱟᱱᱟ ᱡᱟᱛᱨᱟ ᱧᱮᱞ ᱜᱮ, ᱟᱨ ᱛᱮᱦᱮᱧ ᱫᱚ ᱵᱟᱥᱟᱜ ᱦᱩᱭᱩᱜ ᱠᱟᱱᱟ᱾ 10, 15, 20, 30, 40, 50। 15, 20, 30, 40, 50। बोलता है वो पापा का, पापा से लेगा, वो वाला वो कर लेगा। हाँ, ठीक। ᱟᱨ ᱛᱮᱦᱮᱧ ᱫᱚ ᱦᱟᱸᱜ ᱤᱧ ᱛᱟᱦᱮᱱ ᱠᱟᱱᱟ ᱦᱟᱸᱜ, ᱛᱮᱦᱮᱧ ᱟᱨ ᱢᱤᱫᱴᱟᱝ ᱡᱟᱛᱨᱟ ᱦᱮᱱᱟᱜᱼᱟ ᱦᱟᱸᱜ᱾ ᱟᱪᱪᱷᱟ, ᱴᱷᱤᱠ᱾ उसका 3, 4, 5 और 6 दिन का ही नहीं है, आज 1800। कैसे? ᱯᱟᱪᱮᱫ ᱧᱮᱞᱮᱫ ᱞᱟᱝᱟ ᱦᱟᱸᱰᱮ᱾ ᱵᱟᱲᱟᱭᱟ ᱥᱮ ᱵᱟᱭ ᱵᱟᱲᱟᱭᱟ? ᱵᱟᱲᱟᱭ ᱫᱚᱭ ᱵᱟᱲᱟᱭᱟ᱾ ᱛᱚ ᱟᱭᱟᱜ ᱫᱚ ᱠᱤᱱᱛᱩ ᱠᱟᱹᱴᱤᱡ ᱜᱮ ᱛᱟᱦᱮᱸ ᱠᱟᱱᱟ᱾ ᱛᱮᱦᱮᱧ ᱦᱚᱸ ᱡᱟᱛᱨᱟ ᱠᱟᱱᱟ᱾ ᱮᱥ ᱢᱩᱨᱢᱩ, ᱟᱯᱮ ᱥᱮᱫ? ᱟᱞᱮ ᱴᱷᱮᱱ ᱫᱚ ᱦᱟᱸᱜ ᱡᱟᱛᱨᱟ ᱫᱚ ᱵᱟᱹᱱᱩᱜᱼᱟ ᱦᱟᱸᱜ᱾ ᱡᱟᱦᱟᱸ ᱠᱷᱚᱴᱚᱝᱜᱟ ᱡᱩᱫᱤᱢ ᱟᱸᱡᱚᱢ ᱠᱟᱫᱟ, ᱢᱮᱱᱠᱷᱟᱱ ᱫᱚ ᱦᱮᱸ ᱠᱟᱜ ᱢᱮ, ᱛᱚ ᱚᱸᱰᱮ ᱜᱮ ᱠᱟᱱᱟ ᱦᱟᱸᱜ ᱡᱟᱛᱨᱟ ᱛᱮᱦᱮᱧ᱾ ᱟᱨ ᱥᱮᱴᱮᱨᱚᱜ ᱠᱟᱹᱱᱟᱹᱧ ᱦᱟᱸᱜ᱾ ᱚᱱᱟ ᱨᱮᱱᱟᱜ ᱵᱷᱤᱰᱤᱭᱳ ᱦᱟᱸᱜ ᱯᱮ ᱧᱟᱢᱟ ᱦᱟᱸᱜ ᱜᱟᱯᱟ ᱟᱹᱭᱩᱵ ᱵᱮᱞᱟ ᱥᱮᱫ ᱦᱟᱸᱜ᱾ ᱟᱨ ᱵᱷᱤᱰᱤᱭᱳ ᱟᱯᱞᱳᱰ ᱴᱟᱭᱤᱢ ᱦᱚᱸᱧ ᱪᱮᱧᱡᱽ ᱟᱠᱟᱫᱟ, ᱱᱮᱛᱟᱨ ᱫᱚ ᱥᱮᱛᱟᱜ ᱤᱧ ᱟᱯᱞᱳᱰ ᱮᱫ ᱛᱟᱦᱮᱱᱟ, ᱛᱚ ᱚᱸᱰᱮ ᱨᱤᱪ ᱰᱟᱣᱩᱱ ᱜᱮ ᱛᱟᱦᱮᱱ ᱠᱟᱱᱟ, ᱚᱱᱟ ᱠᱷᱟᱹᱛᱤᱨ ᱛᱮ᱾ ᱴᱷᱤᱠ ᱜᱮᱭᱟ ᱫᱟᱫᱟ᱾ ᱦᱮᱸ᱾ ᱛᱚ ᱚᱱᱟ ᱠᱷᱟᱹᱛᱤᱨ ᱥᱮᱛᱟᱜ ᱥᱚᱢᱚᱭ ᱫᱚ ᱟᱯᱞᱳᱰ ᱵᱟᱹᱧ ᱟᱯᱞᱳᱰ ᱮᱫᱟ, ᱟᱫᱚ ᱦᱟᱸᱜ ᱟᱹᱭᱩᱵ ᱵᱮᱞᱟ ᱜᱮ 6ᱴᱟ 7ᱴᱟ ᱚᱱᱠᱟ ᱜᱮᱯᱮ ᱧᱟᱢᱟ᱾ ᱱᱚᱣᱟ ᱱᱚᱢᱵᱚᱨ ᱫᱚ ᱚᱠᱚᱭ ᱠᱚ ᱢᱮᱱᱟᱜᱼᱟ? ᱱᱤᱛᱚᱜ ᱰᱟᱭᱮᱞ ᱠᱮᱫᱟ, ᱚᱱᱟ ᱫᱚ ᱚᱲᱟᱜ ᱚᱱᱛᱮ ᱱᱩᱭ᱾ ᱱᱩᱭ ᱜᱮ ᱰᱟᱭᱮᱞ ᱠᱮᱫᱟ, 616᱾ ᱟᱯᱮ ᱚᱲᱟᱜ ᱫᱚ ᱵᱟᱥᱠᱮ ᱨᱮ? ᱦᱳᱭ᱾ ᱛᱚᱵᱮ ᱦᱟᱸᱜ ᱪᱤᱱᱦᱟᱹ ᱟᱠᱟᱱ ᱜᱮᱭᱟ ᱥᱮ᱾ ᱵᱚᱡᱨᱚ ᱥᱚᱨᱮᱱ ᱜᱚᱢᱠᱮ ᱫᱚ ᱱᱟᱜ ᱤᱧ ᱴᱷᱮᱱ ᱦᱚᱸ ᱠᱚᱢᱮᱱᱴ ᱵᱟᱲᱟᱭ ᱜᱮ, ᱛᱚ ᱚᱠᱚᱭ ᱟᱲᱮ ᱯᱟᱥᱮ ᱨᱮᱱ ᱠᱟᱱᱟᱭ ᱦᱟᱸᱜ? ᱛᱚ ᱯᱚᱨᱤᱪᱚᱭ ᱛᱟᱵᱚᱱ ᱯᱩᱨᱟᱹ ᱞᱟᱭ ᱛᱟᱵᱚᱱ ᱢᱮ ᱛᱚ ᱪᱮᱫ, ᱦᱮᱸ ᱜᱮ? ᱟᱲᱮ ᱯᱟᱥᱮ ᱨᱮᱱ ᱠᱟᱱᱟᱭ, ᱢᱟᱱᱮ ᱤᱧᱟᱹᱜ ᱞᱟᱭᱤᱵᱷ ᱨᱮᱦᱚᱸ ᱯᱨᱟᱭ ᱦᱮᱡ ᱵᱟᱲᱟᱜ ᱛᱟᱦᱮᱱ ᱜᱮᱭᱟ᱾ ᱞᱟᱭ ᱛᱟᱵᱚᱱ ᱢᱮ ᱚᱠᱟ ᱨᱮᱱᱟᱜ ᱠᱟᱱᱟᱢ ᱟᱨ ᱞᱟᱹᱭ ᱛᱟᱵᱚᱱ ᱢᱮ ᱱᱟᱜ, ᱚᱠᱟ ᱨᱮᱱᱚᱜ ᱠᱟᱱᱟᱢ, ᱚᱠᱟ ᱨᱤᱱᱤᱡ ᱠᱟᱱᱟᱢ ᱛᱚ ᱦᱟᱸᱜ᱾ ᱦᱳᱭ, ᱟᱢ ᱵᱟᱢ ᱞᱟᱹᱭ ᱞᱮᱫᱟ᱾ ᱯᱟᱨᱴᱤ ᱵᱚᱱ ᱪᱟᱞᱟᱣ ᱛᱚ ᱪᱮᱫ? ᱞᱟᱹᱭ ᱠᱚ ᱵᱟᱢ ᱞᱟᱹᱭ ᱠᱮᱫᱟ᱾ ᱦᱮᱸ᱾ ᱛᱮᱦᱮᱧ ᱡᱟᱛᱨᱟ ᱵᱟᱥᱠᱮ ᱠᱟᱱᱟ᱾ ᱟᱪᱪᱷᱟ, ᱵᱳᱠᱟᱨᱳ ᱨᱮᱱ᱾ ᱵᱳᱠᱟᱨᱳ ᱨᱮᱱ ᱞᱟᱹᱭ ᱠᱟᱹᱢᱤ ᱛᱚ ᱦᱟᱸᱜ ᱫᱟ᱾ ᱟᱫᱚ ᱵᱳᱠᱟᱨᱳ ᱚᱱᱟᱜᱮ ᱨᱮᱱ ᱢᱟᱱᱮ ᱱᱚᱢᱵᱚᱨ ᱡᱩᱫᱤ ᱦᱮᱱᱟᱜ ᱜᱮᱭᱟ, ᱢᱮᱱᱠᱷᱟᱱ ᱫᱚ ᱭᱟᱫ ᱵᱟᱝ ᱦᱤᱡᱩᱜ ᱠᱟᱱᱟ, ᱚᱱᱟ ᱠᱷᱟᱹᱛᱤᱨ ᱛᱮᱜᱮ᱾ ᱯᱷᱮᱨ ᱡᱩᱫᱤ ᱟᱢᱟᱜ ᱪᱮᱱᱮᱞ ᱤᱧ ᱟᱪᱪᱷᱟᱧ ᱵᱷᱤᱡᱤᱴᱮᱫ ᱛᱟᱢᱟ ᱦᱟᱸᱜ᱾ ᱪᱮᱱᱮᱞ ᱨᱮᱭᱟᱜ ᱧᱩᱛᱩᱢ ᱞᱟᱹᱭ ᱛᱟᱢ᱾ ᱛᱩᱨᱟᱹᱛ ᱤᱧ ᱥᱟᱨᱪᱮᱫ ᱛᱟᱢᱟ ᱦᱟᱸᱜ, ᱤᱱᱟᱹᱜ ᱛᱮᱜᱮᱧ ᱩᱨᱩᱢ ᱢᱮᱭᱟ ᱦᱟᱸᱜ᱾ ᱥᱮᱨᱮᱧ ᱧᱩᱛᱩᱢ ᱛᱮ ᱤᱫᱤᱭᱟ ᱥᱮ? ᱢᱟᱫᱟᱭ ᱵᱚᱸᱜᱟ ᱠᱟᱱᱟ᱾ ᱛᱮᱦᱮᱧ ᱚᱠᱚᱭ ᱵᱟᱲᱟᱭ ᱪᱚᱝ, ᱚᱱᱟ ᱫᱚ ᱦᱟᱸᱜ ᱵᱟᱹᱧ ᱢᱮᱱ ᱦᱚᱪᱚ ᱠᱮᱭᱟ᱾ ᱢᱟᱫᱟᱭ ᱵᱚᱸᱜᱟ᱾ ᱴᱷᱤᱠ ᱜᱮᱭᱟ᱾ ᱛᱚ ᱟᱢᱟᱜ ᱤᱭᱩᱴᱩᱵᱽ ᱪᱮᱱᱮᱞ ᱨᱮᱭᱟᱜ ᱧᱩᱛᱩᱢ ᱞᱟᱹᱭ ᱛᱟᱢ ᱦᱟᱸᱜ, ᱚᱸᱰᱮ ᱠᱚᱢᱮᱱᱴ ᱢᱮ ᱦᱟᱸᱜ᱾ ᱪᱟᱞᱟᱜ ᱠᱟᱱᱟ᱾ ᱱᱟᱥᱮ ᱱᱟᱜ ᱟᱣᱟᱡᱽ ᱦᱤᱡᱩᱜ ᱠᱟᱱᱟ᱾ ᱵᱟᱹᱲᱛᱤ ᱪᱮᱱᱮᱞ ᱨᱮ ᱵᱷᱤᱰᱤᱭᱳ ᱵᱟᱝ, ᱵᱟᱹᱲᱛᱤ ᱪᱮᱱᱮᱞ ᱨᱮ ᱵᱟᱭ ᱵᱮᱱᱟᱣ ᱮᱫᱟ᱾ ᱱᱚᱣᱟ ᱜᱮ ᱵᱟᱡᱽᱨᱟᱭ ᱥᱚᱨᱮᱱ ᱠᱟᱱᱟᱭ᱾ ᱴᱷᱤᱠ ᱜᱮᱭᱟ ᱦᱟᱸᱜ, ᱤᱧ ᱪᱮᱠ ᱮᱫ ᱛᱟᱢᱟ ᱦᱟᱸᱜ᱾ ᱤᱧ ᱠᱩᱥᱤᱭᱟᱜ ᱠᱟᱱ ᱜᱮᱭᱟ ᱠᱟᱛᱷᱟ ᱟᱨᱠᱤ᱾ ᱱᱚᱝᱠᱟ ᱦᱮᱱᱟᱜ ᱛᱟᱭᱟ, ᱦᱮᱸ ᱥᱮ? ᱩᱨᱩᱢ ᱥᱮ ᱦᱤᱡᱩᱜ ᱠᱟᱱᱟ ᱥᱮ ᱵᱟᱝ? ᱚᱠᱟ ᱚᱞ ᱪᱤᱠᱤ ᱛᱮᱜᱮ ᱚᱞ ᱦᱩᱭᱩᱜᱼᱟ᱾ ᱵᱟᱡᱽᱨᱟᱭ ᱥᱚᱨᱮᱱ ᱚᱯᱷᱤᱥᱤᱭᱟᱞ ᱡᱩᱫᱤ ᱪᱮᱱᱮᱞ ᱠᱷᱟᱱ ᱫᱚ ᱦᱤᱡᱩᱜ ᱜᱮᱭᱟ᱾ ᱞᱳᱜᱳ ᱫᱚ ᱚᱱᱟ ᱜᱮ ᱠᱟᱱ ᱛᱟᱭᱟ, ᱵᱩᱡᱽ ᱠᱮᱫᱟᱢ ᱥᱮ? ᱱᱚᱜᱼᱚᱭ ᱱᱩᱭ ᱦᱮᱡ ᱮᱱᱟ᱾ ᱚᱞ ᱪᱤᱠᱤ ᱛᱮᱜᱮ ᱦᱮᱱᱟᱭᱟ, ᱦᱮᱸ ᱥᱮ ᱵᱟᱝ? ᱴᱷᱤᱠ ᱜᱮᱭᱟ, ᱱᱚᱜᱼᱚᱭ᱾ ᱥᱚᱢᱵᱷᱩ ᱦᱟᱸᱥᱫᱟ, ᱫᱟᱫᱟ ᱡᱚᱦᱟᱨ ᱜᱮ, ᱡᱚᱦᱟᱨ ᱜᱮ᱾ ᱟᱪᱪᱷᱟ, ᱥᱚᱢᱵᱷᱩ ᱦᱟᱸᱥᱫᱟ, ᱡᱚᱦᱟᱨ ᱜᱮ, ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱫᱤᱱ ᱵᱟᱫ ᱟᱢ ᱥᱚᱸᱜᱮ ᱯᱷᱮᱨ ᱦᱟᱸᱜ ᱨᱚᱯᱚᱲ ᱦᱩᱭᱩᱜ ᱠᱟᱱᱟ᱾ ᱟᱹᱰᱤ ᱫᱤᱱ ᱵᱟᱫ ᱞᱟᱭᱤᱵᱷ ᱨᱮᱦᱚᱸ ᱵᱟᱞᱟᱝ ᱧᱟᱯᱟᱢ ᱠᱟᱱᱟ, ᱥᱮ ᱱᱚᱝᱠᱟ ᱦᱚᱸ ᱵᱟᱢ ᱠᱚᱢᱮᱱᱴ ᱠᱟᱜ ᱛᱟᱞᱟᱝᱟ ᱥᱮ᱾ ᱫᱟᱫᱟ ᱱᱟᱯᱟᱭ ᱜᱮᱭᱟᱢ? ᱦᱮᱸ, ᱱᱟᱯᱟᱭ ᱜᱮ ᱦᱟᱸᱜ᱾ ᱦᱚᱞᱟ ᱡᱟᱛᱨᱟ ᱯᱟᱨᱚᱢᱮᱱ ᱛᱟᱞᱮᱭᱟ, ᱛᱚ ᱞᱟᱭᱤᱵᱷ ᱨᱮ ᱦᱟᱸᱜ ᱢᱤᱫ ᱫᱤᱱ ᱞᱟᱭᱤᱵᱷ ᱤᱧ ᱨᱚᱲ ᱵᱟᱲᱟ ᱞᱮᱫ ᱛᱟᱵᱚᱱ ᱛᱟᱦᱮᱱ ᱜᱮᱭᱟ᱾ ᱟᱨ ᱵᱟᱝ ᱯᱮ ᱥᱮᱴᱮᱨ ᱵᱟᱲᱟ ᱞᱮᱱ ᱛᱟᱵᱚᱱᱟ ᱦᱟᱸᱜ, ᱟᱨ ᱠᱚᱢᱮᱱᱴ ᱦᱚᱸ ᱵᱟᱯᱮ ᱠᱚᱢᱮᱱᱴ ᱞᱮᱫ ᱛᱟᱵᱚᱱᱟ ᱞᱟᱭᱤᱵᱷ ᱨᱮ, ᱵᱟᱠᱷᱟᱡ ᱤᱧ ᱱᱮᱣᱛᱟ ᱞᱮᱫ ᱛᱟᱵᱚᱱ ᱯᱮᱭᱟ ᱦᱟᱸᱜ ᱡᱚᱛᱚ ᱠᱚᱜᱮ᱾ ᱛᱚ ᱦᱚᱞᱟ ᱦᱚᱸ ᱡᱟᱛᱨᱟ ᱯᱟᱨᱚᱢᱮᱱ ᱛᱟᱞᱮᱭᱟ, ᱛᱚ ᱟᱹᱰᱤ, ᱢᱟᱱᱮ, ᱟᱹᱰᱤ ᱞᱟᱹᱴᱩ ᱦᱚᱸ ᱥᱮ ᱟᱹᱰᱤ ᱦᱩᱰᱤᱧ ᱦᱚᱸ ᱵᱟᱝ, ᱟᱞᱮᱭᱟᱜ ᱫᱚ ᱢᱟᱱᱮ ᱪᱮᱫ ᱤᱧ ᱢᱮᱱᱟ, ᱢᱚᱴᱟᱢᱩᱴᱤ ᱢᱤᱰᱤᱭᱟᱢ ᱞᱮᱵᱮᱞ ᱨᱮ ᱡᱟᱛᱨᱟ ᱫᱚ ᱦᱩᱭᱩᱜ ᱛᱟᱞᱮᱭᱟ᱾ ᱛᱚ ᱢᱚᱴᱟᱢᱩᱴᱤ ᱦᱩᱭ ᱞᱮᱱᱟ ᱱᱟᱯᱟᱭ ᱜᱮ᱾ ᱫᱟᱫᱟ, ᱯᱷᱳᱱ ᱛᱮᱦᱚᱸ ᱵᱟᱝ ᱮᱢ ᱯᱷᱳᱱ ᱵᱟᱲᱟᱭᱮᱫᱟ᱾ ᱟᱪᱪᱷᱟ᱾ ᱯᱷᱳᱱ ᱦᱚᱸ ᱵᱟᱢ ᱯᱷᱳᱱ ᱵᱟᱲᱟᱭᱮᱫᱟ᱾ ᱯᱷᱳᱱ ᱦᱟᱯᱳᱭ ᱥᱮ, ᱥᱮᱵᱷ ᱦᱩᱭ ᱠᱟᱱᱟ, ᱠᱤᱱᱛᱩ ᱪᱮᱫ ᱧᱩᱛᱩᱢ ᱛᱮ ᱪᱚᱝ ᱦᱟᱸᱜ ᱥᱮᱵᱷ ᱦᱩᱭ ᱠᱟᱱᱟ, ᱭᱟᱫ ᱵᱟᱝ ᱦᱤᱡᱩᱜ ᱠᱟᱱᱟ᱾ ᱯᱷᱳᱱ ᱢᱟᱱᱮ ᱪᱮᱫ ᱤᱧ ᱞᱟᱹᱭ ᱟᱯᱮ ᱛᱟᱵᱚᱱᱟ ᱦᱟᱸᱜ, ᱢᱟᱱᱮ ᱯᱷᱮᱢᱮᱞᱤ ᱦᱚᱲ ᱥᱮ, ᱟᱨ ᱩᱱᱟᱹᱜ ᱠᱤᱪᱷᱩ ᱫᱤᱱ ᱠᱚ ᱫᱚ ᱱᱟᱦᱟᱜ ᱱᱚᱣᱟ ᱠᱷᱟᱨᱟᱭ ᱨᱮ ᱦᱩᱲᱩ ᱠᱚ ᱦᱮᱱᱟᱜ ᱛᱮ, ᱚᱱᱟᱛᱮ ᱟᱸᱠ ᱵᱟᱸᱠ ᱠᱚ ᱫᱟᱞ ᱦᱩᱭᱩᱜ ᱠᱟᱱᱟ᱾ ᱟᱨ ᱦᱟᱹᱛᱤ ᱠᱚᱠᱚ ᱦᱤᱡᱩᱜ ᱠᱟᱱᱟ ᱟᱞᱮ ᱥᱮᱱ ᱫᱚ ᱱᱟᱦᱟᱜ, ᱚᱱᱟ ᱠᱷᱟᱹᱛᱤᱨ ᱛᱮ ᱦᱟᱸᱜ ᱴᱟᱭᱤᱢ ᱜᱮ ᱵᱟᱹᱧ ᱮᱢ ᱫᱟᱲᱮᱭᱟᱜ ᱠᱮᱭᱟ᱾ ᱚᱱᱟ ᱠᱷᱟᱹᱛᱤᱨ ᱛᱮ ᱧᱮᱞ ᱛᱟᱵᱚᱱᱟ ᱥᱮ ᱵᱷᱤᱰᱤᱭᱳ ᱦᱚᱸ ᱦᱟᱸᱜ ᱩᱱᱟᱹᱜ ᱱᱟᱯᱟᱭ ᱱᱟᱯᱟᱭ ᱥᱮ ᱩᱱᱟᱹᱜ ᱢᱚᱡᱽ ᱢᱚᱡᱽ ᱫᱚ ᱱᱟᱦᱟᱜ ᱵᱟᱹᱧ ᱟᱯᱞᱳᱰ ᱫᱟᱲᱮ ᱟᱠᱟᱫ ᱛᱟᱵᱚᱱᱟ᱾ ᱡᱟᱦᱟᱸ ᱞᱮᱠᱟ ᱜᱮ ᱱᱚᱜᱼᱚ ᱱᱚᱝᱠᱟ ᱵᱮᱱᱟᱣ ᱦᱩᱭᱩᱜ ᱠᱟᱱᱟ ᱟᱨ ᱞᱟᱭᱤᱵᱷ ᱠᱚᱜᱮ ᱦᱤᱡᱩᱜ ᱦᱩᱭᱩᱜ ᱠᱟᱱᱟ᱾ ᱛᱚ ᱟᱢ ᱥᱚᱸᱜᱮ ᱦᱚᱸ ᱱᱟᱜ ᱟᱹᱰᱤ ᱫᱤᱱ ᱵᱟᱫᱽ ᱨᱮ ᱱᱚᱜᱼᱚᱭ ᱨᱚᱯᱚᱲ ᱦᱩᱭᱩᱜ ᱠᱟᱱᱟ, ᱥᱮ ᱦᱩᱭᱱᱟ ᱡᱟᱹᱱᱤᱡ 1-1.5 ᱢᱟᱹᱦᱱᱟᱹ ᱜᱟᱱ ᱫᱚ᱾ ᱫᱟᱫᱟ, ᱠᱟᱹᱢᱤ ᱦᱩᱭᱩᱜ ᱠᱟᱱᱟ᱾ ᱴᱷᱤᱠ ᱜᱮᱭᱟ᱾ ᱠᱟᱹᱢᱤ ᱛᱚ ᱫᱚᱨᱠᱟᱨᱮᱫ ᱜᱮᱭᱟ, ᱡᱚᱛᱚ ᱠᱚ ᱡᱚᱨᱩᱨ ᱠᱟᱹᱢᱤ ᱜᱮ ᱦᱩᱭᱩᱜ ᱛᱟᱵᱚᱱᱟ᱾ ᱚᱠᱟ ᱛᱟᱦᱮᱸ ᱵᱤᱡᱽᱨᱟᱭ ᱥᱚᱨᱮᱱ, ᱵᱤᱡᱽᱨᱟᱭ ᱥᱚᱨᱮᱱ᱾ ᱵᱚᱛᱨᱟ᱾ ᱵᱤᱡᱽᱨᱟᱭ ᱥᱚᱨᱮᱱ ᱠᱟᱱᱟᱭ ᱥᱮ? ᱠᱟᱱ ᱜᱮᱭᱟ᱾ ᱦᱟᱹᱱᱤ ᱟᱨ ᱠᱚ ᱢᱮᱱ ᱠᱟᱫᱟ ᱵᱚᱛᱨᱟ ᱢᱟᱱᱮ᱾ ᱟᱪᱪᱷᱟ᱾ ᱵᱤᱡᱽᱨᱟᱭ ᱥᱚᱨᱮᱱ, ᱞᱟᱭᱤᱵᱷ ᱨᱮ ᱡᱩᱫᱤ ᱦᱮᱱᱟᱜ ᱢᱮᱭᱟ ᱠᱷᱟᱱ ᱟᱢᱟᱜ ᱪᱮᱱᱮᱞ ᱧᱟᱢ ᱦᱩᱭ ᱠᱟᱱᱟ ᱱᱚᱜᱼᱚᱭ ᱞᱟᱝ᱾ ᱟᱨ ᱯᱷᱨᱚᱱᱴ ᱠᱮᱢᱮᱨᱟ ᱠᱷᱟᱹᱛᱤᱨ ᱛᱮ ᱩᱞᱴᱤ ᱜᱮ ᱧᱮᱞᱚᱜ ᱠᱟᱱᱟ, ᱱᱚᱜᱼᱚᱭ ᱧᱮᱞᱮᱫ ᱜᱮᱭᱟ᱾ ᱚᱱᱟ ᱫᱚ᱾ ᱛᱚ ᱥᱚᱢᱵᱷᱩ ᱦᱟᱸᱥᱫᱟ ᱫᱚ ᱪᱮᱫ ᱮ ᱢᱮᱱᱫᱟ? ᱪᱮᱫ ᱮᱢ ᱢᱮᱱ ᱠᱮᱫ ᱛᱟᱵᱚᱱᱟ ᱥᱚᱢᱵᱷᱩ ᱦᱟᱸᱥᱫᱟ ᱫᱟ? ᱵᱟᱹᱞᱤᱧ ᱵᱩᱡᱷᱟᱹᱣ ᱫᱟᱲᱮᱭᱟᱫᱟ᱾ ᱢᱤᱱᱤᱝ ᱴᱟᱜ ᱵᱟᱹᱧ ᱵᱩᱡᱽ ᱫᱟᱲᱮᱭᱟᱫᱟ᱾ ᱦᱮᱞᱳ ᱫᱳᱥᱛᱳ ᱞᱳᱜ᱾ ᱪᱮᱫ ᱢᱮᱱᱫᱟ? ᱥᱤᱢᱯᱩ? ᱤᱧ ᱦᱚᱸ ᱵᱟᱹᱧ ᱵᱩᱡᱽ ᱫᱟᱲᱮᱭᱟᱫᱟ, ᱦᱮᱸ ᱥᱮ᱾ ᱟᱨᱦᱚᱸ ᱵᱟᱹᱞᱤᱧ ᱵᱩᱡᱽ ᱫᱟᱲᱮᱭᱟᱜ ᱛᱟᱢᱟ᱾ ᱚᱠᱟᱴᱟᱜ? ᱥᱚᱵᱽᱡᱤ ᱯᱷᱤᱞᱰ ᱢᱟᱱᱮ? 5 ᱴᱟᱠᱟ᱾ ᱱᱚᱣᱟᱴᱟᱜ ᱟᱹᱰᱤ ᱢᱟᱨᱟᱝ ᱢᱟᱨᱟᱝ᱾ ᱪᱮᱫ ᱦᱚᱸ ᱵᱟᱝ ᱵᱩᱡᱽ ᱞᱮᱱᱟ᱾ ᱚᱱᱟ 50 ᱯᱚᱭᱥᱟ ᱠᱟᱛᱮ᱾ 50 ᱯᱚᱭᱥᱟ᱾ ᱱᱚᱣᱟᱴᱟᱜ ᱫᱮᱱ ᱥᱮ᱾ 1 ᱴᱟᱠᱟ ᱠᱟᱛᱮ ᱱᱚᱣᱟ ᱫᱚ᱾ ᱱᱚᱣᱟᱴᱟᱜ᱾ ᱢᱮᱱᱫᱟ ᱦᱩᱲᱩ ᱨᱚᱦᱚᱭ ᱦᱩᱭᱩᱜ ᱠᱟᱱᱟ᱾ ᱦᱩᱲᱩ ᱨᱚᱦᱚᱭ ᱦᱩᱭᱩᱜ ᱠᱟᱱᱟ᱾ ᱟᱪᱪᱷᱟ, ᱦᱩᱲᱩ ᱨᱚᱦᱚᱭ᱾ ᱟᱪᱪᱷᱟ ᱜᱚᱢᱠᱮ, ᱦᱮᱸ, ᱦᱩᱭ ᱫᱟᱲᱮᱭᱟᱜᱼᱟ ᱟᱯᱮ ᱥᱮᱫ ᱫᱚ ᱨᱚᱦᱚᱭ ᱜᱮᱪᱚ ᱠᱚ ᱱᱟᱦᱟᱜ, ᱚᱠᱟ ᱥᱮᱫ ᱪᱚ ᱱᱟᱦᱟᱜ ᱵᱮᱱ ᱞᱟᱹᱭᱟᱫ ᱞᱤᱧ ᱛᱟᱦᱮᱱᱟ, ᱦᱤᱲᱤᱧ ᱠᱮᱫᱟᱞᱤᱧ ᱦᱟᱸᱜ᱾ ᱦᱩᱲᱩ ᱨᱚᱦᱚᱭ ᱦᱩᱭᱩᱜ ᱜᱮᱭᱟ, ᱠᱤᱪᱷᱩ ᱡᱟᱭᱜᱟ ᱫᱚᱠᱚ ᱨᱚᱦᱚᱭ ᱵᱟᱲᱟᱭ ᱛᱟᱦᱮᱱ ᱜᱮᱭᱟ᱾ और बाकी दोस्तों लोग भी कमेंट करो, हम लोग अपना भाषा से बात कर रहा है। कोई अगर अलग भाषा से अदर कास्ट का हो तो प्लीज तो आप लोग कमेंट करो। कमेंट करें। हम लोग को पता चले कि अदर कास्ट भी हमारा लाइव देख रहा है। और जितना भी भाई लोग नया है तो कृपया करके ऊपर में जो आप लोग को दिख रहा है सब्सक्राइब करने वाला बटन, वहाँ आप सब्सक्राइब करें। ᱪᱤᱠᱟᱹᱛᱮ ᱱᱚᱣᱟ ᱵᱟᱭ ᱩᱫᱩᱜ ᱮᱫᱟ? ᱵᱟᱠᱷᱟᱱ ᱱᱚᱰᱮ ᱩᱫᱩᱜᱟ, ᱚᱱᱟ ᱪᱮᱫ ᱥᱮᱴᱤᱝ ᱨᱮ ᱪᱮᱫ ᱦᱩᱭᱩᱜᱼᱟ? ᱤᱧ ᱫᱚ ᱥᱟᱵᱥᱠᱨᱟᱭᱤᱵ ᱠᱟᱹᱫᱤᱧ ᱥᱮ᱾ ᱦᱮᱸ? ᱥᱟᱵᱥᱠᱨᱟᱭᱤᱵ ᱠᱟᱹᱫᱤᱧ ᱚᱱᱟ ᱛᱮ᱾ ᱧᱮᱞ ᱢᱮ, ᱱᱚᱣᱟ ᱫᱚ ᱵᱤᱱᱟᱹ ᱥᱟᱵᱥᱠᱨᱟᱭᱤᱵ ᱣᱟᱞᱟ ᱫᱚ ᱱᱚᱰᱮ ᱩᱫᱩᱜ ᱮᱫᱟ᱾ ᱤᱧ ᱫᱚ ᱟᱢᱟᱜ ᱥᱟᱵᱥᱠᱨᱟᱭᱤᱵ ᱵᱟᱝ, ᱪᱤᱠᱟᱹᱛᱮ ᱩᱫᱩᱜ ᱛᱟᱢᱟ? ᱟᱨ ᱩᱫᱩᱜᱟᱭ ᱡᱩᱫᱤ, ᱟᱪᱪᱷᱟ᱾ ᱡᱩᱫᱤ ᱦᱚᱸ ᱡᱩᱫᱤ ᱩᱫᱩᱜᱟᱭ, ᱦᱮᱸ? ᱟᱨᱟᱜ ᱜᱮ ᱧᱮᱞ ᱠᱟᱛᱮ ᱩᱫᱩᱜ ᱛᱟᱦᱮᱱᱟ᱾ ᱦᱮᱸ, ᱱᱚᱜᱼᱚᱭ ᱫᱚ ᱱᱚᱣᱟ ᱨᱮ ᱩᱫᱩᱜ ᱮᱫᱟ, ᱱᱚᱜᱼᱚᱭ᱾ ᱦᱮᱸ, ᱦᱮᱸ᱾ ᱟᱨ ᱱᱚᱣᱟ ᱫᱚ ᱥᱟᱵᱥᱠᱨᱟᱭᱤᱵ ᱠᱟᱛᱮ ᱪᱤᱠᱟᱹ ᱩᱫᱩᱜᱟᱭ? ᱟᱨ ᱵᱚᱞᱚ ᱩᱛᱟᱹᱨ ᱠᱟᱱᱟ᱾ ᱯᱟᱜᱚᱞᱚᱜ ᱠᱟᱱᱟ ᱥᱮ ᱵᱮᱴᱟ, ᱠᱷᱟᱹᱞᱤ ᱫᱚ ᱵᱟᱢ ᱡᱚᱢ᱾ ᱪᱤᱠᱟᱹ ᱢᱚᱡᱽ ᱜᱮ ᱵᱟᱝ ᱵᱩᱡᱷᱟᱹᱜ ᱠᱟᱱᱟ ᱢᱚᱪᱟ ᱠᱚ᱾ ᱦᱮᱸ? ᱡᱷᱟᱞ ᱪᱟᱵᱟᱣ ᱠᱟᱹᱫᱟᱹᱧ᱾ ᱢᱟᱹᱨᱤᱪ ᱡᱚᱢ ᱢᱮ, ᱢᱟᱹᱨᱤᱪ ᱢᱮᱱᱟᱜ ᱜᱮ ᱵᱮᱥ ᱵᱟᱝ ᱵᱩᱡᱷᱟᱹᱜ᱾ ᱴᱮᱥᱴ ᱦᱤᱡᱩᱜᱼᱟ ᱥᱮ? ᱦᱮᱸ? ᱦᱮᱸ᱾ ᱫᱟᱫᱟ, ᱦᱟᱱᱮ ᱪᱮᱛᱟᱱ ᱨᱮ, ᱦᱳᱭ, ᱱᱚᱰᱮ᱾ ᱠᱷᱟᱱᱠᱟ ᱡᱟᱛᱨᱟᱢ ᱪᱟᱞᱟᱜᱼᱟ ᱥᱮ ᱛᱮᱦᱮᱧ? ᱦᱮᱸ? ᱠᱷᱟᱱᱠᱟ ᱡᱟᱛᱨᱟᱢ ᱪᱟᱞᱟᱜᱼᱟ ᱥᱮ? ᱫᱟᱫᱟ, ᱦᱚᱞᱟᱱᱚᱜ᱾ ᱦᱮᱸ᱾ ᱚᱸᱰᱮ ᱦᱚᱸ ᱟᱵᱚᱣᱟᱜ ᱜᱮ ᱪᱟᱞᱟᱜ ᱠᱟᱱᱟ ᱥᱮ? ᱟᱵᱚᱣᱟᱜ ᱫᱚ ᱵᱟᱝ ᱠᱟᱱᱟ ᱚᱸᱰᱮ᱾ ᱛᱚ? ᱚᱸᱰᱮ ᱮᱴᱟᱜ ᱯᱟᱹᱴᱤ᱾ ᱠᱟᱨᱚᱱ ᱠᱟᱱ ᱪᱚᱠᱚ ᱚᱱᱟ ᱫᱚ ᱵᱟᱹᱧ ᱵᱟᱲᱟᱭᱟ᱾ ᱥᱮᱱᱴ ᱟᱵᱚᱣᱟᱜ ᱜᱮ ᱪᱟᱞᱟᱜ ᱠᱟᱱᱟ᱾ ᱦᱚᱞᱟᱱᱚᱜ ᱠᱚ ᱦᱟᱛᱟᱣ ᱠᱟᱫᱟ 30 ᱠᱤᱞᱳ ᱵᱚᱭᱞᱟᱨ᱾ ᱟᱪᱪᱷᱟ᱾ ᱦᱮᱸ, ᱯᱷᱩᱴᱵᱚᱞ ᱠᱷᱮᱞ ᱛᱮ᱾ 5 ᱠᱤᱞᱳ᱾ ᱯᱷᱩᱴᱵᱚᱞ ᱠᱷᱮᱞ ᱛᱮ 5 ᱠᱤᱞᱳ ᱵᱚᱭᱞᱟᱨ ᱡᱤᱞ ᱠᱚ ᱦᱟᱛᱟᱣ ᱠᱟᱫᱟ᱾ ᱟᱪᱪᱷᱟ, ᱟᱹᱰᱤ ᱥᱟᱨᱦᱟᱣ᱾ ᱟᱞᱮ ᱦᱚᱸᱯᱮ ᱥᱟᱨᱮᱡ ᱟᱞᱮ ᱛᱟᱵᱚᱱᱟ ᱡᱚᱡᱚᱢ ᱜᱷᱩᱲᱤ ᱫᱚ᱾ 7 ᱯᱷᱤᱴ ᱵᱮᱱ ᱜᱟᱰᱟ ᱫᱚ ᱚᱠᱟᱨᱮ? ᱟᱪᱪᱷᱟ, ᱵᱤᱧ ᱜᱟᱰᱟ᱾ 7 ᱯᱷᱤᱴ ᱵᱤᱧ ᱜᱟᱰᱟ ᱫᱚ ᱱᱟᱜ ᱚᱱᱟ ᱟᱞᱮᱭᱟᱜ ᱥᱩᱨ ᱨᱮᱜᱮ ᱢᱮᱱᱟᱜᱼᱟ᱾ 7 ᱯᱷᱩᱴᱤᱭᱟ, ᱟᱥᱚᱞ 7 ᱯᱷᱩᱴᱤᱭᱟ ᱠᱚ ᱢᱮᱛᱟᱜᱼᱟ, 7 ᱯᱷᱩᱴᱤᱭᱟ, ᱦᱮᱸ᱾ ᱛᱚ ᱚᱱᱟᱜᱮ ᱦᱟᱸᱜ ᱠᱤᱪᱷᱩ ᱦᱚᱲ ᱫᱚ 7 ᱯᱷᱩᱴᱤᱭᱟ, ᱢᱟᱱᱮ ᱱᱟᱱᱟ ᱨᱚᱠᱚᱢ ᱠᱚ ᱢᱮᱱ ᱠᱟᱫᱟ, ᱧᱩᱛᱩᱢ ᱠᱚ ᱵᱚᱫᱚᱞ ᱵᱟᱲᱟ ᱟᱠᱟᱫᱟ᱾ ᱛᱚ ᱢᱤᱫᱴᱟᱝ ᱵᱤᱧ ᱮ ᱛᱟᱦᱮᱸ ᱠᱟᱱᱟ, ᱛᱚ ᱢᱤᱫᱴᱟᱝ ᱫᱷᱤᱨᱤ ᱨᱮ ᱮᱠᱫᱚᱢ ᱛᱤᱥ ᱠᱷᱚᱡ ᱪᱚᱭ ᱛᱟᱦᱮᱸ ᱞᱮᱱ ᱛᱟᱦᱮᱱᱟ᱾ ᱛᱚ ᱵᱤᱧ ᱢᱟᱱᱮ ᱚᱱᱟ ᱜᱟᱰᱟ ᱡᱟᱦᱟᱸ ᱫᱷᱤᱨᱤ ᱨᱮ ᱜᱟᱰᱟᱣ ᱠᱟᱜᱼᱟᱭ, ᱚᱱᱟ 7 ᱯᱷᱤᱴ ᱜᱟᱰᱟ ᱛᱟᱦᱮᱸ ᱠᱟᱱᱟ᱾ ᱛᱚ ᱱᱤᱛᱚᱜ ᱫᱚ ᱱᱟᱜ ᱚᱱᱟ ᱨᱮᱭᱟᱜ ᱫᱚ ᱟᱹᱰᱤ ᱜᱟᱱ ᱠᱟᱹᱦᱱᱤ ᱦᱚᱸ ᱥᱟᱭᱮᱫ ᱵᱤᱨᱟᱴ ᱠᱟᱹᱦᱱᱤ ᱢᱮᱱᱟᱜᱼᱟ, ᱢᱟᱱᱮ ᱤᱧ ᱦᱚᱸ ᱱᱟᱜ ᱵᱟᱹᱧ ᱵᱟᱲᱟᱭᱟ᱾ ᱟᱢ ᱵᱟᱲᱟᱭ ᱛᱟᱞᱟᱝ ᱠᱷᱟᱱ ᱞᱟᱹᱭ ᱛᱟᱞᱟᱝ ᱢᱮ᱾ ᱵᱟᱹᱧ ᱵᱟᱲᱟᱭᱟ᱾ ᱛᱚ ᱢᱟᱱᱮ ᱚᱱᱟ ᱜᱟᱰᱟ, ᱚᱱᱟ ᱠᱟᱹᱦᱤ ᱛᱮᱜᱮ ᱚᱱᱟ 7 ᱯᱷᱩᱴᱤᱭᱟ ᱠᱚ ᱢᱮᱛᱟᱜ ᱛᱟᱦᱮᱱᱟ ᱟᱞᱮ ᱥᱮᱫ ᱫᱚ᱾ ᱛᱚ ᱚᱱᱟ ᱵᱷᱤᱰᱤᱭᱳ ᱜᱮ ᱱᱟᱜ ᱵᱮᱱᱟᱣ ᱦᱩᱭ ᱞᱮᱱ ᱛᱟᱦᱮᱱᱟ᱾ ᱛᱚ ᱚᱸᱰᱮ ᱢᱤᱫᱴᱮᱱ ᱢᱮᱞᱟ ᱞᱟᱜᱟᱜᱼᱟ, ᱚᱸᱰᱮ ᱜᱮ ᱵᱮᱱᱟᱣ ᱦᱩᱭ ᱞᱮᱱ ᱛᱟᱦᱮᱱᱟ᱾ ᱫᱷᱤᱨᱤ ᱴᱟᱜ ᱮ ᱜᱟᱰᱟᱣ ᱞᱮᱫᱟ 7 ᱯᱷᱤᱴ᱾ ᱪᱮᱫ ᱵᱚᱰᱚ ᱡᱟᱦᱟᱱᱟᱜ ᱢᱮᱱ ᱫᱟ ᱥᱮ? ᱵᱟᱝ᱾ 7 ᱯᱷᱤᱴ ᱵᱤᱧ ᱜᱟᱰᱟ ᱫᱚ ᱚᱠᱟᱨᱮ? ᱚᱱᱟ ᱫᱚ ᱟᱞᱮᱭᱟᱜ, ᱢᱟᱱᱮ ᱪᱮᱫ ᱤᱧ ᱢᱮᱱᱟ, ᱡᱷᱟᱲᱠᱷᱚᱸᱰ ᱟᱨ ᱵᱟᱝᱜᱟᱞ ᱨᱮᱱᱟᱜ ᱛᱟᱞᱟ ᱨᱮ ᱢᱮᱱᱟᱜ ᱢᱤᱫᱴᱮᱱ ᱜᱟᱰᱟ᱾ ᱚᱸᱰᱮ ᱜᱮ ᱱᱟᱜ ᱵᱷᱤᱰᱤᱭᱳ ᱵᱞᱚᱜ ᱨᱮ ᱧᱮᱞ ᱟᱠᱟᱫ ᱛᱟᱵᱚᱱ ᱜᱮᱭᱟ ᱯᱮ, ᱚᱸᱰᱮ ᱵᱟᱲᱮ ᱫᱟᱨᱮ ᱦᱮᱱᱟᱜᱼᱟ ᱟᱨ ᱚᱱᱟ ᱵᱟᱲᱮ ᱫᱟᱨᱮ ᱞᱟᱛᱟᱨ ᱨᱮᱜᱮ ᱦᱟᱸᱜ ᱢᱟᱱᱮ ᱜᱟᱰᱟ ᱠᱟᱱᱟ, ᱜᱟᱰᱟ ᱟᱲᱮ ᱨᱮᱜᱮ ᱚᱸᱰᱮ ᱫᱷᱤᱨᱤ ᱢᱮᱱᱟᱜ, ᱛᱚ ᱚᱱᱟ ᱫᱷᱤᱨᱤ ᱴᱟᱜ ᱜᱮ ᱱᱟᱜ 7 ᱯᱷᱤᱴ ᱵᱤᱧ ᱮ ᱜᱟᱰᱟ ᱞᱮᱫ ᱛᱟᱦᱮᱱᱟ ᱟᱹᱰᱤ ᱚᱥᱟᱨ ᱛᱮ᱾ ᱛᱚ ᱚᱱᱟ ᱠᱷᱟᱹᱛᱤᱨ ᱛᱮ ᱚᱱᱟ ᱫᱚ 7 ᱯᱷᱩᱴᱤᱭᱟ ᱠᱚ ᱢᱮᱛᱟᱜ ᱛᱟᱦᱮᱱᱟ᱾ ᱟᱨ ᱥᱚᱢᱵᱷᱩ ᱦᱟᱸᱥᱫᱟ ᱫᱚ 30 ᱠᱮᱡᱤ᱾ ᱟᱨ ᱵᱷᱤᱰᱤᱭᱳ ᱦᱟᱸᱜ ᱧᱮᱞ ᱞᱮᱫᱟᱹᱧ ᱤᱧ ᱦᱚᱸ, ᱞᱮᱠᱤᱱ ᱤᱧ ᱦᱚᱸ ᱰᱤᱥᱠᱨᱤᱯᱥᱚᱱ ᱦᱤᱥᱟᱹᱵ ᱨᱮᱫᱚ ᱵᱩᱡᱷᱟᱹᱣ ᱫᱚ ᱵᱟᱹᱧ ᱫᱟᱲᱮᱭᱟᱜ ᱛᱟᱦᱮᱱᱟ᱾ 7 ᱯᱷᱩᱴᱤᱭᱟ ᱠᱚ ᱢᱮᱛᱟᱜᱼᱟ ᱟᱨ ᱢᱮᱱᱮᱫ ᱛᱟᱦᱮᱱᱟ ᱟᱨ ᱚᱞ ᱞᱮᱫᱟ ᱱᱚᱣᱟ ᱜᱮ 7 ᱯᱷᱤᱴ, ᱢᱮᱱᱠᱷᱟᱱ ᱜᱟᱰᱟᱭ ᱚᱞ ᱞᱮᱫᱟ 7 ᱯᱷᱤᱴ᱾ ᱛᱚ ᱤᱧ ᱫᱚᱧ ᱥᱚᱪᱟᱣ ᱠᱮᱫᱟ ᱠᱤ 7 ᱯᱷᱩᱴᱤᱭᱟ ᱠᱟᱱᱟ, ᱚᱱᱟ ᱠᱷᱟᱹᱛᱤᱨ ᱛᱷᱚᱲᱟ ᱜᱟᱞᱟᱛ ᱚᱞ ᱠᱟᱫᱟ, ᱢᱮᱱᱠᱷᱟᱱ ᱴᱷᱤᱠ ᱜᱮ ᱥᱟᱹᱦᱤ ᱜᱮ ᱚᱞ ᱞᱮᱫᱟᱭ, ᱵᱩᱡᱷᱟᱹᱣ ᱧᱟᱢ ᱠᱮᱫᱟᱹᱧ ᱤᱧ ᱦᱚᱸ ᱱᱤᱛᱚᱜ ᱜᱮ᱾ ᱵᱟᱠᱷᱟᱡ ᱤᱧ ᱦᱚᱸᱧ ᱧᱮᱞ ᱞᱮᱫᱟ, ᱦᱮᱸ᱾ ᱜᱟᱞᱛᱤᱧ ᱢᱮᱱᱫᱟ 7 ᱯᱷᱩᱴᱤᱭᱟ ᱠᱚ ᱢᱮᱛᱟᱜᱼᱟ, 7 ᱯᱷᱤᱴ ᱚᱞ ᱠᱟᱫᱟᱭ ᱡᱮ᱾ ᱛᱚ ᱱᱤᱛᱚᱜ ᱤᱧ ᱦᱚᱸ ᱵᱩᱡᱷᱟᱹᱣ ᱧᱟᱢ ᱠᱮᱫᱟ᱾ ᱟᱥᱚᱞ ᱢᱤᱱᱤᱝ ᱫᱚ ᱮᱴᱟᱜ, ᱚᱱᱟ ᱜᱮ ᱠᱟᱱᱟ ᱟᱥᱚᱞ ᱧᱩᱛᱩᱢ ᱫᱚ᱾ ᱛᱚ ᱚᱱᱟ ᱜᱮ ᱦᱟᱸᱜ ᱧᱩᱛᱩᱢ ᱴᱟᱜ ᱥᱚᱡᱷᱮ ᱵᱟᱲᱟ ᱟᱠᱟᱫ ᱠᱚ, 7 ᱯᱷᱩᱴᱤᱭᱟ ᱚᱠᱚᱭ ᱫᱚᱠᱚ ᱢᱮᱛᱟᱜᱼᱟ᱾ ᱧᱩᱛᱩᱢ ᱫᱚ ᱪᱮᱫ ᱠᱟᱱᱟ? ᱞᱳᱠᱮᱥᱚᱱ ᱨᱮᱭᱟᱜ, ᱚᱸᱰᱮ ᱫᱚ ᱯᱩᱴᱷᱤ ᱦᱟᱹᱠᱩ ᱢᱮᱛᱟᱜᱼᱟ᱾ ᱦᱟᱱᱟ ᱟᱲᱮ ᱠᱷᱟᱱ ᱫᱚ ᱪᱮᱫ ᱠᱚ ᱢᱮᱛᱟᱜᱼᱟ? ᱦᱟᱱᱛᱮ ᱯᱟᱨᱚᱢ ᱪᱮᱛᱟᱱ ᱥᱮᱱᱟᱜ᱾ ᱚᱱᱟ ᱫᱚ ᱪᱮᱫ ᱜᱩᱣᱟᱭ ᱜᱟᱰᱟ ᱠᱟᱱᱟ ᱦᱟᱸᱜ, ᱦᱮᱸ ᱥᱮ, ᱜᱩᱣᱟᱭ ᱜᱟᱰᱟ ᱦᱚᱸᱠᱚ ᱢᱮᱛᱟᱜ ᱛᱟᱦᱮᱱᱟ᱾ ᱛᱚ ᱟᱨ ᱚᱱᱟ ᱟᱹᱛᱩ, ᱚᱱᱟ ᱥᱩᱨ ᱨᱮᱭᱟᱜ ᱧᱩᱛᱩᱢ ᱫᱚ ᱦᱩᱭᱩᱜ ᱠᱟᱱᱟ, ᱤᱭᱟᱹ ᱠᱚ ᱢᱮᱛᱟᱜ ᱠᱟᱱᱟ, ᱪᱮᱫ ᱠᱚ ᱢᱮᱛᱟᱜᱼᱟ? ᱪᱟᱢᱩᱱᱰᱨᱤ᱾ ᱵᱟᱞᱤ᱾ ᱪᱟᱢᱩᱱᱰᱨᱤ ᱫᱚ ᱚᱠᱟ ᱥᱮᱫ ᱠᱚ ᱢᱮᱛᱟᱜᱼᱟ? ᱤᱧ ᱦᱚᱸ ᱵᱟᱹᱧ ᱵᱟᱲᱟᱭᱟ᱾ ᱚᱱᱟ ᱫᱚ ᱢᱟᱱᱮ ᱵᱟᱞᱤ ᱛᱚ ᱵᱟᱭ ᱧᱟᱢ ᱮᱫᱟ, ᱱᱚᱛᱮ ᱜᱮ ᱟᱨ ᱤᱭᱟᱹ ᱥᱮᱱᱟᱜ ᱚᱱᱟ᱾ ᱡᱷᱟᱲᱠᱷᱚᱸᱰ ᱵᱟ ᱵᱟᱝᱜᱟᱞ ᱫᱚ ᱵᱟᱝᱜᱟᱞ ᱜᱮ ᱯᱟᱲᱟᱜᱼᱟ ᱥᱮ? ᱚᱠᱟ? ᱚᱱᱟ ᱦᱮᱸ ᱛᱚ ᱠᱷᱟᱱ ᱫᱚ ᱵᱟᱝᱜᱟᱞ ᱜᱮ ᱠᱟᱱᱟ᱾ ᱵᱟᱝᱜᱟᱞ ᱜᱮ ᱠᱟᱱᱟ᱾ ᱚᱱᱟ ᱫᱚ ᱵᱟᱝᱜᱟᱞ ᱜᱮ᱾ ᱟᱨ ᱨᱟᱡᱽ ᱫᱚ ᱦᱟᱸᱰᱮ ᱚᱱᱟ ᱤᱭᱟᱹ ᱴᱷᱮᱡ ᱜᱮᱛᱚ ᱵᱚᱰᱟᱨ ᱫᱚ ᱦᱩᱭᱮᱱ ᱛᱟᱢᱟ, ᱡᱟᱦᱮᱨ ᱴᱷᱮᱡ᱾ ᱦᱮᱸ, ᱢᱟᱱᱮ ᱟᱨ ᱨᱟᱡᱽ ᱤᱭᱟᱹ ᱠᱩᱥᱢᱟ ᱴᱟᱺᱰᱤ ᱦᱟᱹᱨᱤᱡ ᱦᱩᱭ ᱠᱟᱱᱟ ᱡᱷᱟᱲᱠᱷᱚᱸᱰ᱾ ᱦᱮᱸ, ᱟᱨ ᱚᱱᱟ ᱴᱷᱮᱡ ᱫᱚ ᱱᱤᱛᱚᱜ ᱫᱚ ᱪᱮᱫ ᱠᱟᱱ ᱪᱚ ᱵᱟᱝᱜᱟᱞ ᱮᱨᱤᱭᱟ ᱠᱟᱱ ᱜᱮᱭᱟ, ᱪᱮᱫ ᱟᱹᱛᱩ ᱪᱚᱠᱚ ᱢᱮᱛᱟᱜ ᱠᱟᱱᱟ ᱦᱟᱸᱜ᱾ ᱦᱳᱣᱟᱴᱥᱮᱯ ᱨᱤᱧ ᱠᱩᱞ ᱟᱢᱟ ᱦᱟᱸᱜ ᱫᱟᱫᱟ᱾ ᱫᱟᱫᱟ, ᱦᱳᱣᱟᱴᱥᱮᱯ ᱨᱮ ᱠᱩᱞ ᱟᱢᱟᱹᱧ ᱦᱟᱸᱜ ᱫᱟᱫᱟ᱾ ᱟᱪᱪᱷᱟ, ᱠᱩᱞ ᱛᱟᱵᱚᱱ ᱢᱮ ᱱᱟᱦᱟᱜ ᱦᱳᱣᱟᱴᱥᱮᱯ ᱨᱮ, ᱡᱚᱢ ᱞᱟᱹᱜᱤᱫ ᱦᱚᱸ ᱠᱩᱞ ᱟᱹᱞᱤᱧᱟ ᱦᱟᱸᱜ᱾ ᱟᱨ ᱱᱚᱣᱟ ᱫᱚ ᱩᱱᱤ ᱵᱟᱡᱽᱨᱟᱭ ᱥᱚᱨᱮᱱᱮ ᱠᱚᱢᱮᱱᱴ ᱞᱮᱫᱟ, ᱧᱩᱛᱩᱢ ᱪᱮᱫ ᱠᱟᱱᱟ ᱞᱳᱠᱮᱥᱚᱱ ᱨᱮᱭᱟᱜ? ᱟᱪᱪᱷᱟ, ᱧᱩᱛᱩᱢ ᱪᱮᱫ ᱠᱟᱱᱟ? ᱟᱪᱪᱷᱟ᱾ ᱟᱨ ᱥᱟᱢᱵᱩᱭ ᱠᱚᱢᱮᱱᱴ ᱠᱟᱫᱟ, ᱫᱟᱫᱟ ᱦᱳᱣᱟᱴᱥᱮᱯ ᱨᱤᱧ ᱠᱩᱞᱟᱢ ᱠᱟᱱᱟ᱾ ᱞᱳᱠᱮᱥᱚᱱ ᱫᱚ ᱱᱟᱦᱟᱜ ᱡᱟᱦᱟᱸ ᱚᱱᱮ ᱡᱮ ᱦᱟᱸᱜ ᱚᱱᱟ ᱫᱚ ᱪᱮᱫ ᱞᱤᱧ ᱢᱮᱱᱟ, ᱥᱟᱛ ᱯᱷᱩᱴᱤᱭᱟ ᱠᱚ ᱢᱮᱛᱟᱜᱼᱟ, ᱚᱱᱟ ᱡᱷᱟᱲᱠᱷᱚᱸᱰ ᱟᱨ ᱵᱟᱝᱜᱟᱞ ᱛᱟᱞᱟ ᱨᱮ ᱢᱮᱱᱟᱜᱼᱟ᱾ ᱛᱚ ᱚᱱᱟ ᱫᱚ ᱱᱟᱦᱟᱜ ᱪᱮᱫ ᱟᱹᱛᱩ ᱪᱚᱠᱚ ᱢᱮᱛᱟᱜ ᱠᱟᱱ ᱫᱚ ᱱᱟᱦᱟᱜ, ᱚᱱᱟ ᱫᱚ ᱢᱟᱱᱮ ᱠᱚᱢᱞᱟᱯᱩᱨ, ᱢᱟᱱᱮ ᱡᱷᱟᱲᱠᱷᱚᱸᱰ ᱥᱮᱫ ᱠᱷᱚᱱ ᱫᱚ ᱠᱚᱢᱞᱟᱯᱩᱨ ᱞᱳᱠᱮᱥᱚᱱᱮ ᱧᱟᱢ ᱮᱫᱟ, ᱦᱮᱸ ᱜᱮ ᱵᱟᱝ? ᱛᱟᱨᱯᱚᱨᱮ ᱚᱱᱟ ᱵᱟᱝᱜᱟᱞ ᱦᱚᱸ ᱢᱮᱱᱟᱜᱼᱟ ᱚᱸᱰᱮ ᱜᱮ, ᱢᱟᱱᱮ ᱵᱟᱝᱜᱟᱞ ᱜᱩᱣᱟᱭ ᱢᱮᱱᱟᱜᱼᱟ ᱢᱤᱫᱴᱮᱱ, ᱚᱱᱟ ᱟᱲᱮ ᱫᱚ ᱦᱟᱸᱜ ᱵᱟᱝᱜᱟᱞ ᱦᱩᱭᱱᱟ ᱟᱨ ᱱᱚᱣᱟ ᱟᱲᱮ ᱫᱚ ᱡᱷᱟᱲᱠᱷᱚᱸᱰ᱾ ᱛᱚ ᱚᱱᱟ ᱵᱟᱝ, ᱪᱮᱫ ᱡᱳᱨ ᱞᱳᱠᱮᱥᱚᱱ ᱨᱮᱪᱚᱝ ᱯᱟᱲᱟᱜᱼᱟ, ᱚᱱᱟ ᱫᱚ ᱱᱟᱦᱟᱜ ᱵᱟᱹᱞᱤᱧ ᱞᱟᱹᱭ ᱞᱳᱠᱮᱥᱚᱱ ᱫᱚ ᱫᱟᱲᱮᱭᱟᱜ ᱠᱟᱱᱟ᱾ ᱢᱤᱫ ᱦᱤᱥᱟᱹᱵ ᱞᱟᱹᱭ ᱜᱟᱱᱚᱜ ᱠᱷᱟᱱ ᱫᱚ ᱱᱚᱛᱮ ᱜᱮ ᱠᱟᱢᱞᱟᱯᱩᱨ ᱥᱤᱫᱷᱟᱹ ᱴᱟᱺᱰᱤ ᱜᱮ᱾ ᱦᱮᱸ, ᱠᱟᱢᱞᱟᱯᱩᱨ ᱞᱳᱠᱮᱥᱚᱱ ᱥᱟᱵ ᱠᱟᱜ ᱢᱮ᱾ ᱦᱮᱸ, ᱚᱱᱟ ᱢᱟᱱᱮ ᱚᱱᱟ ᱮᱞᱟᱠᱟ ᱨᱮᱜᱮ ᱢᱮᱱᱟᱜᱼᱟ᱾ ᱥᱚᱢᱵᱷᱩ ᱦᱟᱸᱥᱫᱟ ᱜᱚᱢᱠᱮ ᱪᱮᱫ ᱮ ᱢᱮᱱᱫᱟ? ᱱᱟᱣᱟ ᱵᱚᱭᱦᱟ ᱫᱚ ᱚᱠᱚᱭ ᱠᱟᱱᱟᱭ ᱫᱟᱫᱟ? ᱱᱟᱣᱟ ᱵᱚᱭᱦᱟ ᱢᱮᱱᱛᱮ ᱫᱚ ᱱᱟᱦᱟᱜ, ᱱᱩᱭᱴᱟᱜ ᱡᱟᱦᱟᱸᱭ ᱜᱚᱢᱠᱮ ᱵᱮᱱ ᱧᱮᱞᱮ ᱠᱟᱱ ᱛᱟᱵᱚᱱᱟ᱾ ᱟᱪᱪᱷᱟ, ᱱᱩᱭ ᱱᱟᱣᱟ ᱵᱚᱭᱦᱟ ᱫᱚ, ᱱᱩᱭ ᱦᱚᱸ ᱢᱤᱫᱴᱟᱝ ᱢᱟᱱᱮ ᱜᱟᱛᱮ ᱠᱟᱱ ᱜᱮᱭᱟᱭ᱾ ᱱᱩᱭᱟᱜ ᱦᱚᱸ ᱢᱤᱫᱴᱟᱝ ᱪᱮᱱᱮᱞ ᱢᱮᱱᱟᱜ ᱛᱟᱭᱟ ᱦᱟᱸᱜ, ᱤᱭᱩᱴᱤᱭᱩᱵᱽ ᱪᱮᱱᱮᱞ, ᱡᱟᱦᱟᱸ ᱤᱪᱟᱜ ᱵᱟ ᱚᱯᱷᱤᱥᱤᱭᱟᱞ ᱢᱮᱱᱛᱮ᱾ ᱛᱚ ᱪᱮᱱᱮᱞ ᱪᱟᱞᱟᱣ ᱠᱟᱛᱮ ᱯᱮ ᱵᱷᱤᱡᱤᱴ ᱧᱮᱞ ᱫᱟᱲᱮᱭᱟᱛᱟ ᱵᱚᱱᱟ, ᱤᱪᱟᱜ ᱵᱟ ᱚᱯᱷᱤᱥᱤᱭᱟᱞ ᱢᱮᱱᱛᱮ᱾ ᱟᱫᱚ ᱟᱞᱮ ᱥᱮᱫ ᱜᱮ ᱱᱟᱦᱟᱜ ᱢᱟᱱᱮ ᱯᱮᱲᱟ ᱚᱲᱟᱜ ᱢᱮᱱᱟᱜ ᱛᱟᱭᱟ᱾ ᱚᱱᱟ ᱫᱚ ᱱᱟᱦᱟᱜ ᱤᱧ ᱦᱚᱸ ᱢᱤᱫᱴᱮᱱ ᱤᱱᱴᱟᱨᱵᱷᱤᱭᱩ ᱡᱟᱦᱟᱸ ᱛᱤᱥ ᱱᱩᱭ ᱴᱷᱮᱡ ᱥᱩᱴ ᱦᱩᱭᱩᱜᱼᱟ, ᱩᱱ ᱦᱤᱞᱳᱜ ᱯᱮ ᱵᱟᱲᱟᱭ ᱫᱟᱲᱮᱭᱟᱛᱟ ᱵᱚᱱᱟ ᱪᱮᱫ ᱞᱮᱠᱟᱱ ᱯᱮᱲᱟ ᱚᱲᱟᱜ ᱠᱟᱱ ᱛᱟᱭᱟ᱾ ᱟᱨ ᱟᱞᱮ ᱥᱮᱫ ᱡᱟᱛᱨᱟ ᱛᱟᱦᱮᱸ ᱠᱟᱱᱟ ᱛᱚ, ᱦᱚᱞᱟ ᱦᱮᱡ ᱠᱟᱱᱟ, ᱛᱚ ᱚᱱᱟ ᱠᱷᱟᱹᱛᱤᱨ ᱜᱮ ᱱᱟᱦᱟᱜ ᱟᱞᱮᱭᱟᱜ ᱫᱚ ᱢᱤᱫᱴᱟᱝ, ᱢᱟᱱᱮ ᱵᱷᱤᱞᱮᱡᱽ ᱫᱚ ᱢᱤᱫᱴᱟᱝ ᱜᱮᱞᱮ ᱚᱞᱟ, ᱛᱚ ᱰᱤ ᱫᱚ ᱵᱟᱨᱭᱟ ᱦᱮᱱᱟᱜ ᱛᱟᱞᱮᱭᱟ, ᱛᱚ ᱦᱟᱱᱟᱴᱟᱜ ᱰᱤ ᱨᱮ ᱦᱮᱱᱟᱜ ᱛᱟᱭᱟ ᱯᱮᱲᱟ ᱚᱲᱟᱜ, ᱟᱨ ᱤᱧ ᱴᱷᱮᱱ ᱫᱚ ᱱᱟᱜ ᱦᱮᱡ ᱠᱟᱱᱟ ᱱᱤᱝᱠᱟ ᱧᱟᱯᱟᱢ ᱞᱟᱜᱟᱜ ᱜᱮ ᱱᱟᱜ᱾ ᱧᱩᱛᱩᱢ᱾ ᱪᱮᱱᱮᱞ ᱨᱮᱱᱟᱜ ᱧᱩᱛᱩᱢ ᱤᱪᱟᱜ ᱵᱟᱦᱟ ᱚᱯᱷᱤᱥᱤᱭᱟᱞ ᱢᱮᱱᱛᱮ᱾ ᱤᱪᱟᱜ ᱵᱟᱦᱟ ᱚᱯᱷᱤᱥᱤᱭᱟᱞ, ᱤ ᱦᱩᱭᱩᱜᱼᱟ, ECHA, ᱤᱱᱟᱹᱜ ᱜᱟᱱ ᱚᱞ ᱞᱮᱠᱷᱟᱡ ᱜᱮ ᱟᱯᱱᱮ ᱦᱤᱡᱩᱜᱼᱟ᱾ ᱤᱪᱟᱜ ᱵᱟᱦᱟ ᱚᱯᱷᱤᱥᱤᱭᱟᱞ᱾ ᱟᱨ ᱚᱠᱚᱭ ᱠᱚᱢᱮᱱᱴ ᱠᱮᱫᱟᱭ? ᱵᱟᱫᱨᱤᱭᱟ ᱥᱚᱨᱮᱱ᱾ @S Murmu, computer ᱫᱚ ᱛᱤᱱᱟᱹᱜ ᱛᱮ ᱦᱟᱛᱟᱣ ᱠᱟᱫᱟᱢ? ᱞᱟᱹᱭ ᱛᱟᱵᱚᱱ᱾ ᱛᱚ ᱵᱟᱡᱽᱨᱟᱭ ᱥᱚᱨᱮᱱ ᱜᱚᱢᱠᱮ, ᱠᱚᱢᱯᱤᱭᱩᱴᱟᱨ ᱫᱚ ᱦᱟᱛᱟᱣ ᱦᱩᱭ ᱠᱟᱱᱟ᱾ ᱛᱚ ᱚᱱᱟ ᱫᱚ ᱦᱟᱸᱜ ᱯᱟᱨᱥᱚᱱᱟᱞ ᱤᱧ ᱞᱟᱹᱭ ᱟᱢᱟ ᱦᱟᱸᱜ᱾ ᱚᱱᱟ ᱫᱚ ᱞᱟᱭᱤᱵᱷ ᱨᱮᱫᱚ ᱵᱟᱹᱧ ᱞᱟᱹᱭᱟᱢ ᱠᱟᱱᱟ᱾ ᱟᱨ ᱦᱳᱣᱟᱴᱥᱮᱯ ᱱᱚᱢᱵᱚᱨ ᱠᱚᱢ ᱵᱟᱲᱟᱭ ᱜᱮᱭᱟ, ᱢᱮᱱᱠᱷᱟᱱ ᱦᱟᱭ ᱦᱮᱞᱳ ᱠᱩᱞ ᱠᱟᱜ ᱢᱮ ᱦᱟᱸᱜ᱾ ᱟᱨ ᱢᱳᱵᱟᱭᱤᱞ ᱦᱟᱸᱜ ᱤᱧ ᱴᱷᱮᱱ ᱜᱮ ᱦᱮᱱᱟᱜ ᱜᱮᱭᱟ ᱦᱟᱸᱜ, ᱟᱢ ᱠᱩᱞ ᱠᱟᱜ ᱢᱮ, ᱤᱧ ᱦᱟᱸᱜ ᱤᱧ ᱢᱮᱥᱮᱡᱟᱢ ᱠᱟᱱᱟ᱾ ᱟᱨ ᱛᱤᱱᱟᱹᱜ ᱛᱤᱧ ᱦᱟᱛᱟᱣ ᱠᱟᱫᱟ, ᱡᱚᱛᱚ ᱰᱤᱴᱮᱞᱥ ᱤᱧ ᱞᱟᱹᱭ ᱟᱢᱟ ᱦᱟᱸᱜ᱾ ᱢᱮᱱᱠᱷᱟᱱ ᱞᱟᱭᱤᱵᱷ ᱨᱮᱫᱚ ᱵᱟᱝ ᱜᱟᱱᱚᱜ ᱠᱟᱱᱟ ᱦᱟᱸᱜ᱾ ᱦᱮᱸ, ᱪᱮᱫ ᱞᱮᱠᱟ? ᱦᱮᱸ, ᱟᱨ ᱵᱟᱝᱠᱷᱟᱱ ᱤᱧ ᱦᱟᱸᱜ ᱡᱟᱦᱟᱸ ᱛᱤᱥ ᱱᱩᱭ ᱚᱲᱟᱜ ᱤᱧ ᱪᱟᱞᱟᱜ ᱛᱟᱵᱚᱱ ᱜᱮᱭᱟ ᱦᱟᱸᱜ, ᱩᱱ ᱨᱮᱱᱟᱜ ᱤᱧ ᱤᱱᱴᱟᱨᱵᱷᱤᱭᱩ ᱛᱟᱵᱚᱱᱟ, ᱩᱱᱨᱮ ᱤᱧᱟᱹᱜ ᱤᱱᱴᱟᱨᱵᱷᱤᱭᱩ ᱨᱮᱯᱮ ᱧᱮᱞ ᱫᱟᱲᱮᱭᱟᱛᱟᱵᱚᱱᱟ ᱦᱟᱸᱜ᱾ ᱦᱳᱭ᱾ ᱡᱤᱨᱟᱹᱣ ᱮᱱᱟ᱾ ᱦᱤᱡᱩᱜ ᱯᱮ, 1 ᱜᱷᱚᱱᱴᱟ ᱯᱩᱨᱟᱹᱣ ᱠᱚ ᱦᱮᱡ ᱮᱱᱟ᱾ 1 ᱜᱷᱚᱱᱴᱟ ᱯᱩᱨᱟᱹᱣ ᱪᱟᱵᱟ ᱦᱮᱡ ᱮᱱᱟ, ᱛᱟᱨᱯᱚᱨᱮ ᱚᱠᱚᱭ ᱠᱚ ᱦᱤᱡᱩᱜ ᱠᱟᱱᱟ? ᱛᱤᱱᱟᱹᱜ ᱡᱮᱱᱟᱨᱮᱥᱚᱱ ᱨᱮᱱᱟᱜ ᱠᱟᱱᱟ? ᱣᱤᱱᱰᱳᱡᱽ 11 ᱠᱟᱱᱟ᱾ ᱣᱤᱱᱰᱳᱡᱽ 11 ᱠᱟᱱᱟ᱾ ᱵᱟᱡᱽᱨᱟᱭ ᱥᱚᱨᱮᱱ, ᱣᱤᱱᱰᱳᱡᱽ 11᱾ ᱠᱚᱢᱯᱤᱭᱩᱴᱟᱨ ᱵᱟᱨᱮ ᱛᱮᱫᱚ ᱤᱧ ᱫᱚ ᱱᱟᱦᱟᱜ ᱵᱟᱹᱧ ᱵᱟᱲᱟᱭ ᱛᱟᱵᱚᱱᱟ ᱱᱤᱛ ᱫᱷᱟᱹᱨᱤᱡ᱾ ᱠᱚᱢᱯᱤᱭᱩᱴᱟᱨ ᱪᱮᱫ ᱤᱧ ᱢᱮᱱᱟ, ᱥᱠᱩᱞ ᱴᱟᱭᱤᱢ ᱨᱮ ᱛᱷᱚᱲᱟ ᱜᱟᱱᱤᱧ ᱡᱚᱴᱮᱫ ᱞᱮᱫᱟ᱾ ᱛᱚ ᱚᱱᱟ ᱵᱟᱨᱮ ᱫᱚ ᱤᱧ ᱫᱚ ᱪᱮᱫ ᱜᱮ ᱵᱟᱹᱧ ᱵᱟᱲᱟᱭ ᱛᱟᱵᱚᱱᱟ᱾ ᱚᱱᱟ ᱫᱚ ᱦᱟᱸᱜ ᱱᱩᱭ ᱜᱚᱢᱠᱮ ᱜᱮ ᱱᱟᱦᱟᱜ ᱦᱟᱛᱟᱣ ᱟᱠᱟᱫ ᱛᱟᱵᱚᱱᱟ, ᱱᱩᱭ ᱜᱮ ᱦᱟᱸᱜ, ᱦᱮᱸ, ᱠᱩᱠᱞᱤ ᱛᱟᱵᱚᱱ ᱯᱮ ᱱᱟᱦᱟᱜ᱾ ᱠᱚᱢᱮᱱᱴ ᱤᱫᱤ ᱛᱟᱵᱚᱱ ᱯᱮ, ᱡᱚᱛᱚᱱᱟᱜ ᱜᱮᱯᱮ ᱦᱤᱡᱩᱜ ᱠᱟᱱᱟ ᱦᱟᱸᱜ᱾ ᱠᱚᱢᱮᱱᱴ ᱛᱟᱵᱚᱱ ᱯᱮ ᱜᱟᱛᱮ ᱠᱚ, ᱡᱟᱦᱟᱸᱭ ᱠᱚᱜᱮ ᱞᱟᱭᱤᱵᱷ ᱨᱮ ᱡᱚᱲᱟᱜ ᱠᱟᱱ ᱛᱟᱵᱚᱱᱟ᱾ दोस्तों लोग, कमेंट करो, कृपया करके कमेंट करो, लाइव चैट करो, लाइव चैट करो। ᱥᱚᱢᱵᱷᱩ ᱦᱟᱸᱥᱫᱟ ᱜᱚᱢᱠᱮ ᱪᱮᱫ ᱮ ᱢᱮᱱᱫᱟ? ᱫᱟᱫᱟ, ᱫᱟᱫᱟ, ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ? ᱥᱟᱵᱥᱠᱨᱟᱭᱵᱟᱨ ᱢᱮᱱᱟᱜ ᱠᱚ ᱛᱟᱢᱟ? ᱚ, ᱤᱧ ᱠᱚ ᱠᱩᱞᱤᱧ ᱠᱟᱱᱟ ᱥᱮ? ᱦᱮᱸ, ᱟᱢ ᱜᱮ᱾ ᱤᱧᱟᱹᱜ ᱛᱚ ᱵᱟᱲᱟᱭ ᱛᱮ, ᱤᱧᱟᱹᱜ ᱫᱚ ᱦᱟᱸᱜ ᱧᱮᱞ ᱫᱚ ᱪᱮᱱᱮᱞ ᱨᱮ᱾ ᱤᱧ ᱨᱮᱱ ᱫᱚ ᱵᱟᱹᱱᱩᱜ ᱠᱚᱣᱟ ᱵᱮᱥᱤ ᱫᱚ ᱦᱟᱸᱜ, 2000 ᱯᱞᱟᱥ ᱥᱟᱵᱥᱠᱨᱟᱭᱵᱟᱨ ᱢᱮᱱᱟᱜ ᱠᱚᱣᱟ᱾ ᱵᱞᱚᱜ ᱥᱴᱟᱨᱴ ᱢᱮ᱾ ᱵᱞᱚᱜ ᱠᱚᱫᱚ ᱦᱟᱸᱜ ᱠᱚᱢᱯᱞᱤᱴ ᱦᱩᱭ ᱠᱟᱱᱟ ᱦᱟᱸᱜ᱾ ᱦᱮᱸ, ᱵᱞᱚᱜ ᱠᱚ ᱠᱚᱢᱯᱞᱤᱴ ᱦᱩᱭ ᱠᱟᱱᱟ᱾ ᱡᱟᱦᱟᱸ ᱵᱮᱱᱟᱣ ᱨᱮᱱᱟᱜ ᱚᱱᱟ ᱦᱤᱡᱩᱜᱼᱟ ᱦᱟᱸᱜ, ᱵᱟᱱᱟᱨ ᱜᱮ ᱦᱤᱡᱩᱜᱼᱟ ᱦᱟᱸᱜ᱾ ᱱᱤᱛᱚᱜ ᱞᱟᱭᱤᱵᱷ ᱨᱮ ᱦᱮᱱᱟᱜ ᱞᱤᱧᱟ ᱦᱟᱸᱜ, ᱤᱧᱟᱹᱜ ᱫᱚ ᱠᱚᱢᱯᱞᱤᱴ ᱠᱟᱱᱟ ᱦᱟᱸᱜ, ᱟᱨ ᱞᱟᱭᱤᱵᱷ ᱮᱱᱰ ᱞᱮᱱᱠᱷᱟᱱ ᱜᱮ ᱦᱟᱸᱜ ᱯᱷᱮᱨ ᱦᱟᱸᱜ ᱱᱩᱭ ᱞᱟᱹᱜᱤᱫ ᱦᱟᱸᱜ ᱵᱞᱚᱜ ᱫᱚ ᱥᱩᱴ ᱦᱩᱭᱩᱜ ᱜᱮᱭᱟ᱾ ᱠᱚᱱᱴᱮᱱᱴ ᱧᱮᱞ ᱢᱮ, ᱥᱟᱺᱜᱤᱧ ᱥᱟᱺᱜᱤᱧ ᱦᱚᱲ ᱠᱟᱱᱟᱞᱤᱧ ᱦᱟᱸᱜ, ᱛᱩᱨᱛᱮ ᱵᱟᱹᱞᱤᱧ ᱧᱟᱯᱟᱢ ᱫᱟᱲᱮᱭᱟᱜᱼᱟ᱾ ᱦᱮᱸ᱾ ᱚᱱᱟ ᱠᱷᱟᱹᱛᱤᱨ ᱛᱮ ᱢᱤᱫᱴᱟᱝ ᱠᱚᱱᱴᱮᱱᱴ ᱧᱟᱢᱚᱜᱼᱟ ᱥᱮ, ᱚᱱᱟᱜᱮ ᱟᱹᱰᱤ ᱦᱮᱸ, ᱱᱮ ᱦᱚᱲᱟᱜ ᱫᱚ ᱫᱟᱬᱟ ᱨᱮᱱᱟᱜ ᱩᱱᱟᱹᱜ ᱠᱷᱚᱢᱚᱛᱟ ᱥᱮ ᱯᱚᱭᱥᱟ ᱵᱟᱹᱱᱩᱜᱼᱟ ᱥᱮ ᱡᱮ ᱥᱟᱡᱤ ᱦᱟᱸᱜ ᱥᱮᱱ ᱠᱟᱛᱮ ᱞᱤᱧ ᱫᱟᱬᱟ ᱠᱟᱛᱮ ᱦᱟᱸᱜ ᱵᱞᱚᱜ ᱵᱮᱱᱟᱣ ᱦᱩᱭᱩᱜᱼᱟ, ᱚᱱᱟ ᱠᱷᱟᱹᱛᱤᱨ ᱛᱮ ᱧᱟᱯᱟᱢ ᱠᱟᱱᱟᱞᱤᱧ, ᱛᱚ ᱚᱱᱟ ᱠᱚᱜᱮ ᱦᱟᱸᱜ ᱵᱮᱱᱟᱣ ᱦᱩᱭᱩᱜᱼᱟ᱾ ᱞᱳᱜᱳ ᱟᱨ ᱪᱮᱫ ᱢᱮᱱᱟᱜᱼᱟ ᱫᱟ ᱟᱢ ᱫᱚ ᱪᱮᱱᱮᱞ? ᱢᱮᱱᱟᱜᱼᱟ, ᱞᱳᱜᱳ ᱪᱮᱫ ᱢᱮᱱᱟᱜ ᱛᱟᱢᱟ? ᱞᱳᱜᱳ ᱫᱚ ᱯᱷᱳᱴᱳ ᱢᱮᱱᱟᱜᱼᱟ᱾ ᱤᱧᱟᱹᱜ, ᱦᱮᱸ, ᱤᱧᱟᱹᱜ ᱯᱷᱳᱴᱳ ᱜᱮ ᱦᱮᱱᱟᱜᱼᱟ᱾ ᱟᱨ ᱵᱞᱚᱜ ᱮᱱᱰ ᱵᱞᱚᱜ᱾ ᱤᱪᱟᱹᱜ ᱵᱟᱦᱟ ᱚᱯᱷᱤᱥᱤᱭᱟᱞ ᱮᱢ ᱚᱞ ᱞᱮᱠᱷᱟᱡ ᱜᱮ ᱦᱤᱡᱩᱜᱼᱟ᱾ ᱵᱞᱚᱜ ᱟᱨ ᱦᱮᱸ, ᱰᱤᱯᱷᱟᱨᱮᱱᱴ ᱫᱚ ᱠᱟᱱᱟ᱾ ᱟᱹᱞᱤᱧ ᱦᱚᱸᱞᱤᱧ ᱛᱷᱚᱲᱟ ᱛᱷᱚᱲᱟ ᱞᱤᱧ ᱵᱟᱲᱟᱭᱟ, ᱛᱚ ᱢᱮᱱᱠᱷᱟᱱ ᱫᱚ ᱩᱱᱟᱹᱜ ᱫᱚ ᱵᱟᱹᱞᱤᱧ ᱵᱟᱲᱟᱭᱟ᱾ ᱟᱨ ᱛᱤᱱᱟᱹᱜ ᱜᱟᱱ ᱰᱤᱯᱷᱟᱨᱮᱱᱴᱟ ᱟᱢ ᱫᱚ ᱱᱤᱦᱟᱹᱛᱤᱢ ᱵᱟᱲᱟᱭ ᱛᱟᱵᱚᱱ ᱜᱮᱭᱟ ᱦᱟᱸᱜ, ᱛᱚ ᱵᱟᱲᱟᱭ ᱦᱚᱪᱚ ᱞᱤᱧ ᱢᱮ᱾ ᱤᱧ ᱫᱚ ᱱᱟᱜ ᱵᱟᱹᱧ ᱵᱟᱲᱟᱭ ᱛᱟᱵᱚᱱᱟ, ᱱᱩᱭ ᱜᱚᱢᱠᱮ ᱡᱩᱫᱤ ᱵᱟᱲᱟᱭ ᱠᱷᱟᱱᱮ᱾ ᱦᱚᱸ᱾ ᱰᱤᱯᱷᱟᱨᱮᱱᱥ ᱫᱚ ᱪᱮᱫ? ᱚᱱᱟ ᱜᱮ ᱠᱟᱱᱟ, ᱢᱮᱱᱟᱯᱮ ᱛᱚ, ᱢᱮᱱᱠᱷᱟᱱ ᱛᱷᱚᱲᱟ ᱥᱯᱮᱞᱤᱝ ᱚᱞ ᱨᱮ ᱜᱚᱞᱚᱛᱚᱜ ᱠᱟᱱᱟ, ᱪᱮ ᱨᱚᱲ ᱨᱮᱵᱚᱱ ᱜᱚᱞᱚᱛ ᱮᱫᱟ᱾ ᱪᱮᱫ ᱠᱟᱱᱟ ᱥᱮ ᱪᱮᱫ? ᱪᱮᱫ ᱞᱮᱠᱟᱧ ᱢᱮᱱ ᱠᱮᱫᱟ? ᱚᱠᱚᱭ ᱵᱟᱲᱟᱭ, ᱤᱧ ᱫᱚ ᱱᱟᱜ ᱵᱟᱹᱧ ᱵᱟᱲᱟᱭ ᱛᱟᱵᱚᱱᱟ ᱰᱤᱯᱷᱟᱨᱮᱱᱥ᱾ ᱤᱧ ᱫᱚ ᱤᱱᱟᱹᱜ ᱜᱤᱧ ᱵᱟᱲᱟᱭᱟ, ᱡᱟᱦᱟᱸ ᱛᱤᱱᱟᱹᱜ ᱤᱧ ᱵᱟᱲᱟᱭ ᱫᱟᱲᱮᱭᱟᱫᱟ᱾ ᱢᱟᱱᱮ ᱤᱧᱟᱹᱜ ᱢᱚᱱᱮ ᱦᱤᱥᱟᱹᱵ ᱨᱮ, ᱡᱮᱭᱥᱮ ᱤᱧ ᱡᱚᱵ ᱵᱞᱚᱜ ᱤᱧ ᱵᱮᱱᱟᱣ ᱮᱫᱟ, ᱩᱥᱠᱮ ᱵᱟᱫ ᱡᱩᱫᱤ ᱴᱮᱜ ᱴᱟᱭᱴᱮᱞ ᱤᱧ ᱮᱢᱟᱜ ᱠᱟᱱᱟ, ᱛᱚ ᱤᱧ ᱫᱚ ᱵᱮᱥᱤᱨ ᱵᱷᱟᱜᱽ ᱫᱚ B ᱜᱤᱧ ᱮᱢᱟᱜ ᱠᱟᱱᱟ, V ᱫᱚ ᱵᱟᱹᱧ ᱮᱢᱟᱜ ᱠᱟᱱᱟ ᱦᱟᱸᱜ, ᱦᱮᱸ ᱥᱮ? ᱟᱨ ᱵᱚᱦᱩᱛ ᱜᱚᱴᱟᱝ ᱚᱱᱠᱟ ᱠᱨᱤᱭᱮᱴᱟᱨ ᱠᱚᱣᱟᱜ ᱢᱮᱱᱟᱜᱼᱟ ᱠᱤ V ᱠᱚ ᱮᱢᱟᱜ ᱠᱟᱱᱟ ᱟᱨ ᱟᱫᱷᱟ ᱠᱚᱫᱚ B ᱠᱚ ᱮᱢᱟᱜ ᱠᱟᱱᱟ᱾ ᱚᱱᱟ ᱦᱚᱸᱧ ᱧᱮᱞ ᱟᱠᱟᱫ ᱛᱟᱠᱚᱣᱟ᱾ ᱟᱨ ᱡᱟᱦᱟᱸ ᱟᱢ ᱠᱩᱠᱞᱤᱢ ᱫᱚᱦᱚ ᱠᱮᱫᱟ ᱟᱹᱞᱤᱧ ᱴᱷᱮᱱ, ᱟᱹᱰᱤ ᱟᱹᱰᱤ ᱥᱟᱨᱦᱟᱣ᱾ ᱱᱚᱣᱟ ᱫᱚ ᱤᱧ ᱦᱚᱸ ᱢᱤᱫ ᱫᱤᱱ ᱠᱚᱱᱯᱷᱤᱭᱩᱡᱽ ᱨᱤᱧ ᱛᱟᱦᱮᱸ ᱠᱟᱱᱟ, ᱥᱚᱪᱟᱣ ᱫᱟᱹᱧ ᱡᱮ ᱵᱞᱚᱜ ᱠᱟᱱᱟ ᱥᱮ ᱵᱷᱞᱚᱜ ᱠᱟᱱᱟ, ᱪᱮᱫ ᱦᱩᱭᱩᱜᱼᱟ ᱢᱮᱱᱛᱮ᱾ ᱞᱮᱠᱤᱱ ᱥᱟᱱᱟᱢ ᱞᱮᱠᱟ ᱠᱨᱤᱭᱮᱴᱟᱨ ᱠᱚ ᱤᱭᱩᱡᱽ ᱮᱫᱟ ᱡᱚᱛᱚ ᱜᱮ᱾ ᱟᱪᱪᱷᱟ, ᱴᱷᱤᱠ ᱜᱮᱭᱟ, ᱤᱧ ᱫᱚ ᱱᱟᱜ ᱵᱟᱹᱧ ᱵᱟᱲᱟᱭ ᱛᱟᱵᱚᱱᱟ, ᱛᱚ ᱞᱟᱭᱤᱵᱷ ᱮᱱᱰ ᱞᱮᱱ ᱠᱷᱟᱡ ᱜᱮ ᱱᱤᱛᱚᱜ ᱟᱹᱰᱤ ᱢᱚᱡᱽ ᱠᱩᱠᱞᱤ ᱫᱚᱦᱚ ᱠᱟᱫᱟᱭ ᱫᱚᱦᱚ ᱫᱚ᱾ ᱜᱩᱜᱚᱞ ᱨᱮ ᱥᱟᱨᱪ ᱧᱮᱞ ᱦᱩᱭᱩᱜᱼᱟ ᱚᱠᱟᱴᱟᱜ ᱨᱮᱱᱟᱜ ᱢᱤᱱᱤᱝ ᱪᱮᱫ ᱠᱟᱱᱟ᱾ ᱰᱤᱯᱷᱟᱨᱮᱱᱴ ᱟᱨ ᱵᱞᱚᱜ ᱫᱚ ᱮᱴᱟᱜ ᱪᱮᱫ ᱠᱟᱱᱟ? ᱰᱤᱯᱷᱟᱨᱮᱱᱴ᱾ ᱰᱤᱯᱷᱟᱨᱮᱱᱴ ᱟᱨ ᱵᱞᱚᱜ ᱮᱴᱟᱜ ᱵᱞᱚᱜ ᱪᱮᱫ ᱨᱮᱱᱟᱜ ᱠᱟᱱᱟ? ᱢᱟᱱᱮ ᱰᱤᱯᱷᱟᱨᱮᱱᱴ᱾ ᱚᱱᱟ ᱜᱮᱛᱚ ᱱᱟᱜ ᱵᱟᱹᱞᱤᱧ, ᱤᱧ ᱫᱚ ᱦᱟᱸᱜ ᱵᱟᱹᱧ ᱵᱟᱲᱟᱭ ᱛᱟᱵᱚᱱᱟ, ᱱᱩᱭ ᱵᱟᱲᱟᱭ ᱛᱟᱵᱚᱱ ᱠᱷᱟᱡ ᱫᱚ ᱞᱟᱹᱭ ᱛᱟᱵᱚᱱᱟ᱾ ᱤᱧ ᱚᱱᱟ ᱱᱚᱣᱟ ᱞᱟᱭᱤᱵᱷ ᱮᱱᱰ ᱞᱮᱱ ᱠᱷᱟᱡ ᱜᱮ ᱱᱟᱜ ᱜᱩᱜᱚᱞ ᱨᱤᱧ ᱥᱟᱨᱪᱟ ᱟᱨ ᱧᱮᱞ ᱦᱩᱭᱩᱜᱼᱟ ᱪᱮᱫ ᱠᱟᱱᱟ ᱦᱟᱸᱜ᱾ ᱴᱨᱟᱱᱥᱞᱮᱴ ᱠᱟᱛᱮ, ᱦᱮᱸ ᱥᱮ ᱵᱟᱝ? ᱦᱮᱸ᱾ ᱟᱪᱪᱷᱟ, ᱪᱚᱞᱚ, ᱠᱩᱠᱞᱤ ᱫᱚ ᱫᱚᱦᱚ ᱤᱫᱤ ᱛᱟᱵᱚᱱ ᱯᱮ, ᱦᱮᱸ ᱥᱮ? ᱵᱚᱦᱩᱛ ᱜᱚᱴᱮᱡ ᱢᱮᱱᱟᱜ ᱠᱚᱣᱟ ᱯᱟᱲᱦᱟᱣ ᱞᱮᱠᱟ ᱦᱚᱲ, ᱡᱮᱢᱚᱱ ᱟᱹᱞᱤᱧ ᱫᱚ ᱟᱫᱷᱟ ᱟᱫᱷᱟ ᱟᱥᱮᱠᱟ ᱯᱟᱲᱦᱟᱣ ᱞᱮᱠᱟ ᱦᱚᱲ ᱠᱟᱱᱟᱞᱤᱧ᱾ ᱦᱮᱸ ᱵᱟᱹᱵᱩ᱾ ᱵᱚᱦᱩᱛ ᱜᱚᱴᱮᱡ ᱡᱤᱱᱤᱥ ᱵᱟᱹᱞᱤᱧ ᱵᱟᱲᱟᱭᱟ, ᱵᱚᱦᱩᱛ ᱜᱚᱴᱮᱡ ᱞᱤᱧ ᱵᱟᱲᱟᱭᱟ, ᱚᱱᱠᱟ ᱦᱩᱭᱩᱜ ᱠᱟᱱᱟ᱾ Blog video, blog article, story, news ᱚᱞ ᱦᱩᱭᱩᱜ ᱠᱟᱱᱟ᱾ ᱵᱞᱚᱜ ᱫᱚ ᱵᱷᱤᱰᱤᱭᱳ, ᱵᱞᱚᱜ ᱫᱚ ᱟᱨᱴᱤᱥᱴ, ᱥᱴᱳᱨᱤ ᱫᱚ ᱱᱤᱭᱩᱡᱽ ᱚᱞ ᱦᱩᱭᱩᱜ ᱠᱟᱱᱟ᱾ ᱟᱪᱪᱷᱟ, ᱟᱪᱪᱷᱟ᱾ Blog video. ᱟᱪᱪᱷᱟ, ᱫᱮᱱ ᱥᱮ ᱪᱮᱫ ᱞᱟᱹᱭ ᱢᱮ, ᱟᱢᱟᱜ ᱨᱮᱜᱮ ᱦᱟᱸᱜ ᱞᱟᱝ ᱧᱮᱞᱟ ᱪᱮᱫ ᱠᱟᱱᱟ ᱱᱤᱛᱚᱜ ᱦᱚᱸ᱾ ᱡᱷᱤᱡ ᱢᱮ᱾ ᱪᱮᱫ ᱢᱮᱱᱟ? ᱤᱝᱞᱤᱥ ᱪᱮᱫ ᱞᱮᱠᱟ? ᱵᱞᱚᱜ᱾ ᱵᱷᱤᱰᱤᱭᱳ ᱞᱚᱜ, ᱵᱷᱤᱰᱤᱭᱳ ᱞᱚᱜ᱾ ᱟᱨ ᱪᱮᱫ ᱢᱮᱱᱟᱜᱼᱟ? एक वीडियो ब्लॉग या वीडियो लॉग, जिसे कभी-कभी ब्लॉग, BL चिन्ह में छोटा किया जाता है। ब्लॉग एक रूप है, जिसके लिए माध्यम वीडियो है। ब्लॉग विश्वसनीय और एम्बेडेड वीडियो या एक वीडियो लिंक को सहायक टेक्स्ट। छवियां और फाइल मेटाडेटा के साथ जुड़ती है। ᱦᱟᱱᱟᱴᱟᱜ ᱧᱮᱞ ᱢᱮ ᱛᱚ᱾ ᱪᱮᱫ ᱵᱩᱡᱽ ᱫᱟᱲᱮᱭᱟᱜᱼᱟ ᱪᱮᱫ ᱢᱮᱱ ᱫᱟᱹᱧ? ᱵᱮᱥ᱾ ᱪᱤᱠᱟᱹ ᱠᱟᱛᱮᱧ ᱵᱚᱱᱫᱚ ᱠᱮᱜᱼᱟ? ᱱᱚᱰᱮ ᱜᱮ ᱦᱩᱭᱩᱜ ᱠᱟᱱᱟ᱾ ᱪᱮᱫ ᱱᱚᱰᱮ ᱢᱮᱱᱫᱟᱭ ᱮᱥ ᱢᱩᱨᱢᱩ? ᱮᱥ ᱢᱩᱨᱢᱩ, ᱠᱷᱩᱥᱤ ᱦᱤᱱᱟᱹᱧ ᱟᱵᱮᱱ ᱵᱤᱡᱽᱱᱮᱥ ᱥᱴᱟᱨᱴ ᱠᱟᱫᱟ ᱵᱮᱱ᱾ ᱟᱪᱪᱷᱟ, ᱟᱪᱪᱷᱟ᱾ ᱚᱱᱟ ᱞᱟᱦᱟ ᱠᱚᱢᱮᱱᱴ ᱠᱟᱫᱟ, ᱫᱟᱫᱟ ᱠᱚᱢᱮᱱᱴ ᱠᱮᱫ ᱢᱮᱭᱟᱹᱧ ᱫᱟᱫᱟ᱾ ᱳᱠᱮ, ᱴᱷᱤᱠ ᱜᱮᱭᱟ, ᱟᱪᱪᱷᱟ᱾ ᱥᱟᱢᱵᱩ ᱦᱟᱸᱥᱫᱟ, ᱧᱮᱞ ᱫᱟᱹᱧ ᱦᱟᱸᱜ᱾ ᱟᱨ ᱵᱮᱡᱽᱨᱟ ᱥᱚᱨᱮᱱ, ᱮᱥ ᱢᱩᱨᱢᱩ, ᱠᱩᱥᱤᱭᱮᱱᱟᱹᱧ ᱟᱵᱮᱱ ᱵᱤᱡᱽᱱᱮᱥ ᱥᱴᱟᱨᱴ ᱠᱮᱫᱟ ᱵᱮᱱ, ᱟᱹᱰᱤ ᱟᱹᱰᱤ ᱥᱟᱨᱦᱟᱣ᱾ ᱟᱹᱰᱤ ᱦᱚᱲ ᱠᱚ ᱪᱟᱞᱟᱜ ᱠᱟᱱᱟ᱾ ᱧᱮᱞ ᱵᱮᱱ᱾ ᱟᱹᱰᱤ ᱦᱚᱲ ᱠᱚ ᱪᱟᱞᱟᱜ ᱠᱟᱱᱟ, ᱥᱟᱹᱦᱤ ᱵᱟᱛ᱾ ᱧᱮᱞ ᱵᱮᱱ, ᱟᱨ ᱧᱮᱞ ᱢᱮ, ᱱᱤᱝᱠᱟᱹᱱ ᱦᱚᱲ ᱨᱮᱱ ᱵᱟᱹᱦᱩ ᱜᱤᱫᱽᱨᱟᱹ ᱦᱮᱱᱟᱜ ᱠᱚᱣᱟ, ᱢᱟᱱᱮ ᱡᱟᱦᱟᱸ ᱞᱮᱠᱟ ᱠᱟᱛᱮ ᱫᱚ ᱟᱹᱥᱩᱞ ᱫᱚ ᱦᱩᱭᱩᱜᱼᱟ ᱥᱮ᱾ ᱚᱱᱟ ᱠᱷᱟᱹᱛᱤᱨ ᱛᱮ ᱱᱟᱜ ᱦᱩᱰᱤᱧ ᱦᱩᱰᱤᱧ ᱱᱚᱜᱼᱚᱭ ᱧᱮᱞ ᱫᱟᱲᱮᱭᱟᱜ ᱠᱟᱱ, ᱱᱩᱭ ᱜᱚᱢᱠᱮ ᱴᱟᱜ ᱦᱚᱸ ᱫᱚᱠᱟᱱ ᱦᱟᱸᱜ ᱦᱮᱱᱟᱜ, ᱦᱚᱯᱚᱱ ᱦᱚᱯᱚᱱᱮ ᱵᱮᱱᱟᱣ ᱠᱟᱫᱟ, ᱟᱨ ᱤᱧ ᱦᱚᱸ ᱦᱚᱯᱚᱱ ᱦᱚᱯᱚᱱ ᱫᱚᱠᱟᱱ, ᱵᱮᱥᱤ ᱢᱟᱨᱟᱝ ᱫᱚ ᱦᱟᱸᱜ ᱵᱟᱝ ᱠᱟᱱᱟ᱾ ᱢᱟ ᱱᱟᱦᱟᱜ ᱠᱚᱢᱮᱱᱴ ᱛᱟᱵᱚᱱ ᱯᱮ ᱟᱨ ᱜᱟᱛᱮ ᱠᱚ᱾ ᱚᱠᱚᱭ ᱡᱮᱱᱚ ᱪᱮᱫ ᱪᱚ ᱠᱚᱢᱮᱱᱴ ᱮᱫ ᱛᱟᱦᱮᱱᱟ, ᱵᱩᱡᱽ ᱠᱮᱫᱟᱢ? ᱧᱮᱞ ᱛᱟᱭ ᱢᱮ ᱦᱟᱸᱜ᱾ ᱡᱟᱛᱨᱟ ᱠᱚᱢ ᱮᱢ ᱠᱚ ᱮᱢ ᱠᱟᱫᱟ ᱛᱚ ᱟᱢᱟᱜ ᱪᱮᱱᱮᱞ ᱨᱮ? ᱡᱟᱛᱨᱟ ᱠᱚᱢ ᱮᱢ ᱠᱟᱫᱟ ᱟᱢᱟᱜ ᱪᱮᱱᱮᱞ ᱨᱮ? ᱚᱱᱟ ᱫᱚ ᱤᱭᱟᱹ ᱞᱮᱫᱟ, ᱠᱚᱢᱮᱱᱴ ᱞᱮᱫᱟ᱾ ᱵᱩᱡᱽ ᱠᱮᱫᱟᱢ ᱥᱮ? ᱰᱤᱞᱤᱴ ᱠᱮᱫᱟᱭ ᱯᱷᱤᱨ᱾ ᱵᱩᱡᱽ ᱫᱟᱲᱮᱭᱟᱫᱟᱢ ᱥᱮ? ᱦᱟᱭᱤᱰ ᱠᱟᱜ ᱢᱮ ᱱᱚᱣᱟ ᱫᱚ᱾ ᱵᱟᱝ ᱦᱩᱭᱩᱜ ᱠᱟᱱᱟ᱾ ᱵᱟᱡᱟᱨ ᱥᱮᱱ ᱟᱵᱚ ᱦᱚᱲ ᱦᱚᱨ ᱫᱤᱥᱚᱢ ᱪᱟᱞᱟᱜ ᱥᱟᱶ ᱚᱲᱟᱜ ᱥᱮᱫ ᱜᱮ ᱵᱤᱡᱽᱱᱮᱥ ᱴᱷᱤᱠᱟ᱾ ᱵᱟᱦᱟᱨ ᱫᱤᱥᱚᱢ ᱪᱟᱞᱟᱣ ᱥᱟᱶ ᱚᱲᱟᱜ ᱨᱮᱜᱮ ᱵᱤᱡᱽᱱᱮᱥ ᱴᱷᱤᱠ ᱜᱮᱭᱟ᱾ ᱦᱮᱸ, ᱴᱷᱤᱠ ᱜᱮᱭᱟ ᱴᱷᱤᱠ ᱫᱚ, ᱢᱮᱱᱠᱷᱟᱡ ᱫᱚ ᱦᱟᱸᱜ ᱟᱵᱚ ᱟᱹᱛᱩ ᱚᱲᱟᱜ ᱨᱮᱫᱚ ᱱᱟᱦᱟᱜ ᱵᱤᱡᱽᱱᱮᱥ ᱡᱚᱛᱚ ᱠᱚᱣᱟᱜ ᱫᱚ ᱥᱚᱢᱟᱱ ᱵᱟᱝ ᱪᱟᱞᱟᱜ ᱛᱟᱵᱚᱱᱟ᱾ ᱪᱮᱫᱟᱜ ᱥᱮ ᱦᱟᱸᱜ ᱡᱟᱦᱟᱸ ᱵᱤᱡᱽᱱᱮᱥ ᱤᱧ ᱵᱮᱱᱟᱣ ᱟᱠᱟᱫ ᱛᱟᱵᱚᱱᱟ ᱥᱮ ᱱᱤᱛᱚᱜ ᱪᱟᱞᱟᱜ ᱠᱟᱱᱟ, ᱛᱚ ᱚᱱᱟ ᱫᱚ ᱱᱟᱦᱟᱜ ᱟᱞᱮ ᱴᱷᱮᱱ ᱢᱤᱫᱴᱮᱱ ᱦᱩᱰᱤᱧ ᱜᱮᱭᱟ ᱟᱹᱛᱩ ᱟᱨ ᱢᱟᱱᱮ ᱞᱳᱠᱮᱞ ᱮᱨᱤᱭᱟ ᱠᱟᱱᱟ ᱯᱩᱨᱟᱹ᱾ ᱛᱚ ᱱᱚᱣᱟ ᱟᱹᱛᱩ ᱨᱮᱜᱮ ᱱᱟᱜ ᱯᱮᱭᱟ ᱩᱛᱟᱹᱨ ᱢᱮᱱᱟᱜᱼᱟ ᱫᱚᱠᱟᱱ, ᱨᱮᱥᱚᱱ ᱫᱚᱠᱟᱱ᱾ ᱛᱚ ᱦᱟᱸᱜ ᱢᱟᱱᱮ ᱚᱱᱠᱟ ᱦᱟᱭ ᱯᱷᱟᱭ ᱫᱚ ᱵᱟᱝ ᱪᱟᱞᱟᱜᱼᱟ, ᱯᱩᱨᱟᱹ ᱢᱟᱱᱮ ᱪᱮᱫ ᱤᱧ ᱢᱮᱱᱟ, ᱢᱟᱱᱮ ᱵᱚᱦᱩᱛ ᱟᱨᱟᱢ ᱥᱮ ᱪᱟᱞᱟᱜ ᱠᱟᱱᱟ᱾ ᱛᱚ ᱡᱟᱦᱟᱸ ᱚᱲᱟᱜ ᱨᱮᱱᱟᱜ ᱥᱩᱱᱩᱢ ᱵᱩᱞᱩᱝ ᱱᱚᱝᱠᱟ ᱜᱮ ᱱᱟᱜ ᱚᱰᱚᱠᱚᱜ ᱠᱟᱱᱟ, ᱡᱮ ᱩᱱᱟᱹᱜ ᱦᱟᱭ ᱯᱷᱟᱭ ᱫᱚ ᱱᱟᱜ ᱵᱟᱝ ᱚᱰᱚᱠᱚᱜ ᱠᱟᱱᱟ᱾ ᱚᱱᱟᱛᱮ ᱵᱟᱦᱟᱨ ᱫᱤᱥᱚᱢ ᱠᱚᱦᱚᱸ ᱪᱟᱞᱟᱣ ᱵᱟᱲᱟ ᱦᱩᱭ ᱠᱟᱱ ᱜᱮᱭᱟ ᱱᱚᱣᱟ ᱢᱟᱲᱟᱝ ᱫᱚ, ᱟᱨ ᱯᱚᱨᱮᱨ ᱫᱤᱱ ᱦᱚᱸ ᱪᱟᱞᱟᱣ ᱦᱩᱭ ᱫᱟᱲᱮᱭᱟᱜ ᱜᱮᱭᱟ᱾ ᱥᱟᱢᱵᱩ, ᱥᱟᱢᱵᱩ, ᱟᱢᱟᱜ ᱠᱚᱢᱮᱱᱴ ᱤᱧ ᱧᱟᱢ ᱠᱟᱫᱟ, ᱨᱤᱯᱞᱟᱭ ᱮᱢᱟᱢ ᱠᱟᱱᱟ ᱦᱟᱸᱜ, ᱟᱨ ᱥᱟᱵᱥᱠᱨᱟᱭᱤᱵ ᱠᱟᱛᱟᱢ ᱠᱟᱹᱱᱟᱹᱧ ᱟᱢᱟᱜ ᱪᱮᱱᱮᱞ ᱦᱚᱸ᱾ ᱚᱠᱟᱨᱮᱢ ᱢᱮᱱᱟ? ᱪᱮᱱᱮᱞ ᱫᱚ ᱵᱟᱹᱱᱩᱜ ᱪᱮᱱᱮᱞ एक सब्सक्राइबर, एक वीडियो। ᱪᱚᱞᱚ, ᱥᱟᱵᱥᱠᱨᱟᱭᱤᱵ ᱠᱟᱛᱟᱢ ᱠᱟᱱᱟ᱾ ᱤᱧ ᱫᱚ ᱫᱟᱫᱟ ᱪᱮᱱᱮᱞ ᱵᱟᱝ ᱠᱟᱱᱟ, ᱵᱟᱝᱠᱷᱟᱱ ᱤᱧ ᱪᱟᱞᱟᱣ ᱫᱚ ᱵᱟᱭ ᱪᱟᱞᱟᱣ ᱫᱟᱲᱮᱭᱟᱜ ᱠᱟᱱᱟ᱾ ᱴᱷᱤᱠ ᱜᱮᱭᱟ, ᱪᱚᱞᱚ᱾ ᱯᱟᱨᱥᱚᱱᱟᱞ ᱴᱟᱜ ᱟᱞᱟᱫᱟ, ᱜᱮᱢᱤᱝ ᱪᱮᱱᱮᱞ ᱢᱟᱨᱟᱝ ᱛᱤᱧ ᱢᱮᱱᱟᱜ ᱛᱟᱭᱟ᱾ ᱛᱤᱧᱟ ᱫᱟᱫᱟ᱾ ᱪᱚᱞᱚ ᱴᱷᱤᱠ ᱜᱮᱭᱟ, ᱚᱱᱟ ᱪᱮᱱᱮᱞ ᱠᱚᱛᱮ ᱠᱚᱢᱮᱱᱴ ᱠᱟᱜ ᱟᱢ, ᱡᱟᱦᱟᱸᱴᱟᱜ ᱦᱮᱱᱟᱜ ᱛᱟᱢᱟ ᱟᱢ ᱪᱟᱞᱟᱣ ᱮᱫᱟᱢ ᱚᱱᱟᱴᱟᱜ ᱜᱮ᱾ ᱡᱟᱦᱟᱸ ᱪᱮᱱᱮᱞ ᱜᱮᱢᱤᱝ ᱪᱮᱱᱮᱞ ᱢᱮᱱᱟᱜ ᱛᱟᱢᱟ, ᱚᱱᱟ ᱜᱮᱢᱤᱝ ᱪᱮᱱᱮᱞ ᱨᱮ ᱪᱟᱞᱟᱜ ᱢᱮ᱾ ᱢᱟᱱᱮ ᱜᱮᱢᱤᱝ ᱪᱮᱱᱮᱞ ᱞᱚᱜᱤᱱ ᱢᱮ ᱤᱭᱩᱴᱤᱭᱩᱵᱽ ᱨᱮ, ᱟᱨ ᱱᱚᱣᱟ ᱪᱮᱱᱮᱞ ᱦᱟᱸᱜ ᱚᱰᱚᱠ ᱢᱮ, ᱛᱚᱵᱮ ᱠᱷᱟᱡ ᱫᱚ ᱚᱱᱟᱛᱮᱢ ᱠᱚᱢᱮᱱᱴ ᱞᱮᱠᱷᱟᱡ ᱫᱚ ᱰᱟᱭᱨᱮᱠᱴ ᱚᱱᱟ ᱪᱮᱱᱮᱞ ᱨᱮᱱᱟᱜ ᱮᱴ ᱫᱤ ᱨᱮᱴ ᱦᱤᱡᱩᱜᱼᱟ ᱥᱮ, ᱛᱚ ᱥᱟᱨᱪ ᱠᱟᱛᱮ ᱯᱟᱸᱡᱟ ᱧᱟᱢᱚᱜ ᱛᱟᱦᱮᱱᱟ ᱰᱟᱭᱨᱮᱠᱴ ᱚᱱᱟ ᱪᱮᱱᱮᱞ ᱴᱟᱜ᱾ 1 ᱜᱷᱚᱱᱴᱟ 5 ᱢᱤᱱᱤᱴ, ᱛᱤᱱᱟᱹᱜ ᱜᱟᱱ? ᱦᱮᱸ᱾ ᱟᱢᱟᱜ ᱢᱳᱵᱟᱭᱤᱞ ᱨᱮ ᱥᱟᱨᱪ ᱢᱮ ᱫᱟᱫᱟ, ᱞᱩᱰᱳ ᱴᱨᱤᱜᱟᱨ᱾ ᱜᱮᱢᱤᱝ, ᱦᱮᱸ ᱥᱮ? ᱪᱮᱫ ᱠᱚ ᱠᱟᱱ ᱟᱫᱚ ᱚᱠᱟ ᱪᱮᱫ ᱞᱮᱠᱟᱱ ᱞᱳᱜᱳ ᱦᱮᱱᱟᱜ, ᱪᱮᱫ ᱞᱳᱜᱳ ᱢᱮᱱᱟᱜ? ᱞᱳᱜᱳ ᱫᱚ ᱱᱟᱦᱟᱜ ᱪᱮᱫ ᱮᱢ ᱮᱢ ᱟᱠᱟᱫ ᱛᱟᱵᱚᱱᱟ ᱥᱩᱢᱩ ᱦᱟᱸᱥᱫᱟ ᱜᱚᱢᱠᱮ, ᱡᱟᱦᱟᱸ ᱜᱮᱢᱤᱝ ᱪᱮᱱᱮᱞ ᱮᱢ ᱢᱮᱱᱮᱫ ᱛᱟᱵᱚᱱᱟ? 147 ᱥᱟᱵᱥᱠᱨᱟᱭᱵᱟᱨ ᱢᱮᱱᱟᱜ ᱠᱚᱣᱟ᱾ ᱟᱪᱪᱷᱟ᱾ ᱥᱟᱨᱪ ᱞᱤᱥᱴ ᱨᱮ ᱵᱟᱝ ᱦᱤᱡᱩᱜ ᱠᱟᱱᱟ, ᱦᱮᱸ ᱥᱮ? ᱟᱨ ᱪᱮᱫ ᱞᱳᱜᱳ ᱦᱮᱱᱟᱜ ᱛᱟᱢᱟ ᱦᱟᱸᱜ? ᱚᱱᱟ ᱫᱚ ᱮᱰ ᱫᱤᱞᱮᱴ ᱠᱷᱟᱡ ᱡᱚᱞᱫᱤ ᱛᱮ᱾ ᱡᱚᱠᱟᱲᱟᱜ, ᱚ᱾ ᱟᱪᱪᱷᱟ, ᱡᱚᱠᱟᱲ᱾ ᱵᱟᱝ ᱦᱤᱡᱩᱜ ᱠᱟᱱᱟ ᱦᱟᱸᱜ, ᱟᱢ ᱫᱚ ᱠᱚᱢᱮᱱᱴ ᱠᱟᱜ ᱟᱢ ᱦᱟᱸᱜ ᱡᱟᱦᱟᱸ ᱛᱤᱨᱮ᱾ ᱵᱟᱝ ᱦᱤᱡᱩᱜ ᱠᱟᱱᱟ ᱥᱟᱨᱪ ᱨᱮ, ᱢᱟᱱᱮ ᱚᱱᱟ ᱫᱚ ᱦᱟᱸᱜ ᱚᱱᱟ ᱤᱢᱮᱞ ᱞᱚᱜᱤᱱ ᱠᱟᱛᱮ ᱜᱮ ᱱᱟᱦᱟᱜ ᱤᱭᱩᱴᱤᱭᱩᱵ ᱠᱷᱚᱱ ᱦᱟᱸᱜ ᱠᱚᱢᱮᱱᱴ ᱢᱮ, ᱤᱱᱟᱹ ᱠᱷᱟᱱ ᱫᱚ ᱱᱟᱦᱟᱜ ᱰᱟᱭᱨᱮᱠᱴ ᱚᱱᱟ ᱨᱮᱱᱟᱜ ᱤᱭᱟᱹ ᱪᱮᱱᱮᱞ ᱨᱮᱱᱟᱜ ᱤᱭᱟᱹ ᱦᱤᱡᱩᱜᱼᱟ, ᱮᱴ ᱫᱤ ᱨᱮᱴ ᱛᱮ᱾ ᱛᱚ ᱤᱱᱟᱹ ᱠᱷᱟᱱ ᱫᱚ ᱚᱱᱟᱛᱮ ᱯᱟᱸᱡᱟ ᱛᱮ ᱟᱥᱟᱱ ᱦᱩᱭᱩᱜᱼᱟ᱾ ᱚᱱᱠᱟ ᱦᱚᱸ ᱥᱟᱨᱪ ᱦᱩᱭᱱᱟ᱾ ᱱᱚᱢᱵᱚᱨ ᱦᱮᱱᱟᱜ ᱛᱟᱢᱟ ᱪᱮ ᱞᱟᱥᱴ ᱠᱚᱨᱮ ᱡᱟᱦᱟᱱᱟᱜ? ᱟᱪᱪᱷᱟ, ᱮᱴ ᱫᱤ ᱨᱮᱴ ᱮᱢ ᱠᱟᱛᱮ ᱜᱮ ᱥᱟᱨᱪ ᱢᱮ, ᱦᱮᱸ ᱥᱮ? ᱮᱴ ᱫᱤ ᱨᱮᱴ ᱞᱩᱰᱳ ᱴᱨᱤᱜᱟᱨ᱾ ᱢᱚᱛᱞᱚᱵ ᱴᱷᱤᱠ ᱵᱟᱝ᱾ ᱧᱩᱛᱩᱢ ᱫᱚ ᱚᱱᱟ ᱜᱮ ᱛᱟᱦᱮᱸ ᱠᱚᱜ ᱠᱮᱭᱟ ᱥᱮ? ᱠᱟᱴ᱾ ᱦᱮᱸ? ᱞᱩᱰᱩ ᱴᱨᱤᱜᱟᱨ᱾ ᱦᱳᱭ, ᱱᱚᱣᱟ ᱫᱚ ᱜᱟᱞᱟᱛ ᱦᱩᱭ ᱠᱟᱱᱟ ᱫᱚ᱾ ᱴᱷᱤᱠ᱾ ᱴᱷᱤᱠ ᱜᱮᱭᱟ ᱛᱚ, ᱦᱮᱸ ᱥᱮ? ᱴᱷᱤᱠ᱾ ᱴᱷᱤᱠ ᱜᱮᱭᱟ ᱛᱚ᱾ ᱴᱷᱤᱠ, ᱥᱤ ᱦᱮᱱᱟᱜᱼᱟ᱾ ᱞᱩᱰᱩ, ᱛᱟᱨᱯᱚᱨᱮ T. R I C. R I C. ᱴᱷᱤᱠ ᱜᱮᱭᱟ ᱛᱚ, ᱦᱮᱸ᱾ ᱦᱮᱸ᱾ ᱴᱷᱤᱠ ᱜᱮ ᱢᱮᱱᱫᱟ᱾ ᱦᱮᱸ, ᱧᱟᱢ ᱠᱮᱫᱟᱞᱤᱧ ᱯᱟᱸᱡᱟ ᱯᱟᱸᱡᱟ ᱛᱮ ᱟᱹᱰᱤ ᱜᱷᱟᱹᱲᱤᱡ ᱨᱮ᱾ ᱥᱚᱨᱴ ᱵᱷᱤᱰᱤᱭᱳ ᱠᱷᱚᱱ ᱥᱚᱨᱴ ᱤᱫᱤ᱾ ᱪᱮᱫ ᱞᱮᱠᱟ ᱜᱮ? ᱱᱚᱜᱼᱚᱭ ᱞᱟᱝ ᱠᱟᱱᱟ ᱥᱮ ᱵᱟᱝ ᱠᱟᱱᱟ? ᱱᱚᱣᱟ ᱵᱷᱤᱰᱤᱭᱳ ᱜᱮᱢ ᱠᱟᱛᱮ ᱦᱚᱸ ᱱᱚᱣᱟ ᱛᱮ ᱠᱟᱡᱽ? ᱱᱚᱣᱟ ᱵᱷᱤᱰᱤᱭᱳ ᱨᱮ ᱤᱱᱠᱟᱢ ᱦᱩᱭ ᱫᱟᱲᱮᱭᱟᱜᱼᱟ? ᱠᱟᱨᱴᱩᱱ ᱛᱮ ᱤᱱᱠᱟᱢ ᱦᱩᱭᱩᱜ ᱠᱟᱱᱟ ᱛᱚ, ᱪᱤᱠᱟᱹ ᱫᱚ ᱵᱟᱝ ᱦᱩᱭᱩᱜᱼᱟ? ᱱᱚᱣᱟ ᱫᱚ ᱠᱟᱨᱴᱩᱱ ᱜᱮ ᱠᱟᱱᱟ ᱥᱮ? ᱦᱮᱸ? ᱠᱟᱨᱴᱩᱱ ᱡᱟᱦᱟᱸᱭ ᱠᱚ ᱟᱲᱟᱜ ᱮᱫᱟ, ᱩᱱᱠᱩ ᱠᱟᱢᱟᱣᱮᱫ ᱜᱮᱭᱟ ᱠᱚ ᱥᱮ? ᱦᱮᱸ, ᱴᱷᱤᱠ ᱜᱮᱭᱟ᱾ ᱟᱢᱟᱜ ᱜᱮ ᱣᱟᱪ ᱦᱩᱭᱩᱜ ᱠᱟᱱᱟ ᱵᱷᱤᱰᱤᱭᱳ᱾ ᱴᱷᱤᱠ ᱜᱮᱭᱟ ᱜᱟᱛᱮ ᱠᱚ, ᱟᱹᱰᱤ ᱜᱷᱟᱹᱲᱤᱡ ᱦᱟᱸᱜ ᱯᱮ, ᱡᱟᱦᱟᱸᱭ ᱠᱚᱯᱮ ᱠᱟᱛᱷᱟ ᱵᱟᱲᱟ ᱠᱮᱫ ᱛᱟᱵᱚᱱ ᱜᱮᱭᱟ, ᱟᱨ ᱡᱟᱦᱟᱸᱭ ᱥᱚᱢᱵᱷᱩ ᱦᱟᱸᱥᱫᱟ ᱜᱚᱢᱠᱮ ᱫᱚ ᱱᱟᱦᱟᱜ ᱟᱢ ᱫᱚ ᱟᱹᱰᱤ ᱟᱹᱰᱤ ᱥᱟᱨᱦᱟᱣ᱾ ᱦᱮᱸ, ᱟᱨ ᱪᱮᱱᱮᱞ ᱪᱮᱠ ᱛᱟᱢ ᱦᱟᱸᱜ, ᱥᱟᱵᱥᱠᱨᱟᱭᱤᱵ ᱦᱩᱭ ᱠᱟᱱᱟ᱾ ᱦᱮᱸ, ᱞᱟᱭᱤᱵᱷ ᱨᱮ ᱟᱹᱰᱤ ᱜᱷᱟᱹᱲᱤᱡ ᱮᱢ ᱡᱚᱲᱟᱣᱮᱱ ᱛᱟᱵᱚᱱᱟ᱾ ᱟᱨ ᱟᱹᱞᱤᱧ ᱦᱚᱸ ᱠᱤᱪᱷᱩ ᱜᱟᱱ ᱵᱞᱚᱜ ᱠᱚᱞᱤᱧ ᱠᱚᱢᱯᱞᱤᱴ ᱠᱟᱜ ᱠᱟᱱᱟ ᱦᱟᱸᱜ, ᱟᱨ ᱦᱮᱸ, ᱟᱨ ᱛᱟᱦᱞᱮ ᱵᱚᱱ ᱵᱟᱹᱠᱤ ᱵᱷᱤᱰᱤᱭᱳ ᱪᱮᱱᱮᱞ ᱨᱮ ᱡᱚᱲᱟᱣ ᱯᱮ ᱛᱟᱦᱮᱱ ᱛᱟᱵᱚᱱᱟ, ᱱᱚᱝᱠᱟ ᱜᱮ ᱱᱟᱯᱟᱭ ᱱᱟᱯᱟᱭ ᱦᱟᱸᱜ ᱟᱞᱮ ᱥᱮᱱᱟᱜ ᱯᱟᱛᱟ ᱮᱱᱮᱡ ᱠᱚ ᱱᱟᱦᱟᱜ ᱧᱮᱞ ᱦᱚᱪᱚ ᱯᱮ ᱛᱟᱵᱚᱱᱟᱞᱤᱧ᱾ ᱟᱨ ᱱᱩᱭ ᱜᱚᱢᱠᱮ ᱟᱨ ᱛᱚ ᱯᱟᱛᱟ ᱮᱱᱮᱡ ᱫᱚ ᱱᱟᱦᱟᱜ ᱢᱮᱱᱟᱜ ᱜᱮᱭᱟ, ᱦᱟᱞᱮ ᱡᱟᱦᱟᱸ ᱡᱟᱛᱨᱟ ᱦᱩᱭᱱᱟ ᱚᱱᱟ, ᱛᱟᱨᱯᱚᱨᱮ ᱤᱧ ᱦᱚᱸᱧ ᱟᱲᱟᱜ ᱛᱟᱵᱚᱱᱟ᱾ ᱟᱪᱪᱷᱟ, ᱵᱟᱭ ᱵᱟᱭ ᱫᱟᱫᱟ, ᱴᱷᱤᱠ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱵᱤᱫᱟᱭ ᱡᱚᱦᱟᱨ, ᱦᱤᱨᱞᱟᱹ ᱢᱟᱨᱟᱝ ᱵᱩᱨᱩ᱾ ᱞᱟᱭᱤᱵᱷ ᱞᱤᱧ ᱮᱱᱰ ᱠᱟᱜ ᱠᱟᱱᱟ᱾ दोस्तों लोग, जितना भी मेरा लाइव में जुड़े हो, तो अभी तक बात करने के लिए बहुत बहुत शुक्रिया, धन्यवाद। तो अभी हम लोग लाइव को एंड कर देते हैं। सभी को गुड आफ्टरनून। ठीक है।